ᱪᱟᱪᱞᱟᱣ ᱞᱟᱹᱜᱤᱫ ᱛᱮ ᱟᱠᱷᱲᱟ ᱨᱮᱱᱟᱝ ᱵᱟᱹᱨᱟᱹᱦᱤ ᱫᱚ ᱵᱟᱹᱵᱩ ᱵᱟᱹᱵᱩᱨᱟᱢᱟᱜ ᱛᱤᱨᱮ ᱪᱟᱞ ᱥᱟᱹᱱᱟᱹᱧᱟ᱾ ठीक है, चेक कर ले रहा हूँ। ᱟᱠᱷᱲᱟ ᱢᱟᱲᱟᱝ ᱥᱮᱫ ᱞᱟᱦᱟ ᱤᱫᱤ ᱞᱟᱹᱜᱤᱫ ᱛᱮ ᱱᱮᱦᱚᱨᱤᱭᱟᱹᱧ ᱵᱟᱹᱵᱩ ᱵᱟᱹᱵᱩᱨᱟᱢ ᱥᱚᱨᱮᱱ᱾ ᱟᱨ ᱡᱚᱛᱚ ᱠᱚᱜᱮ ᱫᱚᱦᱲᱟ ᱛᱮ ᱥᱟᱹᱜᱩᱱ ᱡᱚᱦᱟᱨ᱾ ᱵᱟᱹᱵᱩ ᱵᱟᱹᱵᱩᱨᱟᱢ᱾ ᱫᱚᱦᱲᱟ ᱛᱮ ᱟᱹᱰᱤ ᱟᱹᱰᱤ ᱥᱟᱨᱦᱟᱣ᱾ ᱛᱮᱦᱮᱧᱟᱜ ᱨᱟᱹᱥᱠᱟᱹ ᱢᱟᱦᱟ ᱨᱮ, ᱥᱤᱸᱜᱟᱹᱲ ᱚᱠᱛᱚ ᱨᱮ ᱟᱵᱚ ᱠᱚ ᱥᱟᱢᱟᱝ ᱨᱮ ᱡᱟᱦᱟᱸ ᱱᱟᱣᱟ ᱱᱟᱣᱟ ᱟᱨ ᱢᱟᱨᱮ ᱢᱮᱥᱟ ᱠᱟᱛᱮ ᱚᱱᱚᱲᱦᱤᱭᱟᱹ ᱠᱚ ᱥᱚᱫᱚᱨ ᱟᱵᱚᱱᱟ, ᱥᱟᱱᱟᱢ ᱱᱚᱣᱟ ᱨᱟᱹᱥᱠᱟᱹ ᱵᱮᱲᱟ ᱨᱮ ᱥᱟᱹᱜᱩᱱ ᱫᱟᱨᱟᱢ ᱫᱟᱜ ᱟᱛᱮ ᱤᱧ ᱢᱤᱫᱴᱤᱡ ᱨᱮᱜᱮ ᱛᱚᱵᱤᱱ ᱢᱮᱱᱟ, ᱢᱤᱫᱴᱤᱡ ᱨᱮᱜᱮ ᱛᱚᱵᱤᱱ ᱢᱮᱱᱟ᱾ ᱦᱮᱞᱳ᱾ ᱠᱤᱥᱠᱩ? ᱟᱸᱡᱚᱢᱚᱜ ᱠᱟᱱᱟ? ᱟᱹᱰᱤ ᱟᱹᱰᱤ ᱥᱟᱨᱦᱟᱣ᱾ ᱟᱸᱡᱚᱢᱚᱜ ᱠᱟᱱᱟ᱾ ᱛᱟᱞᱟ ᱴᱩᱰᱩ, ᱛᱮᱦᱮᱧᱟᱜ ᱡᱟᱦᱟᱸ ᱚᱱᱚᱬᱦᱮ ᱟᱠᱷᱲᱟ चालू है तेरा मैं। ठीक है। ᱛᱮᱦᱮᱧᱟᱜ ᱡᱟᱦᱟᱸ ᱚᱱᱚᱬᱦᱮ ᱟᱠᱷᱲᱟ ᱨᱮ ᱥᱮᱴᱮᱨ ᱟᱠᱟᱱ ᱢᱟᱨᱟᱝ ᱯᱮᱲᱟ ᱜᱚᱢᱠᱮ ᱢᱚᱫᱚᱱ ᱢᱳᱦᱚᱱ ᱥᱚᱨᱮᱱ, ᱡᱟᱦᱟᱸᱭ ᱡᱮ ᱜᱚᱢᱠᱮ ᱢᱳᱦᱚᱱ ᱪᱚᱸᱫᱽᱨᱚ ᱵᱟᱥᱠᱮ ᱟᱭᱥᱣᱟ ᱨᱤᱱ ᱯᱟᱨᱥᱮᱛ ᱜᱚᱢᱠᱮ, ᱢᱟ ᱟᱹᱵᱤᱱ ᱦᱚᱸ ᱟᱹᱰᱤ ᱨᱟᱹᱥᱠᱟᱹ ᱥᱟᱛᱞᱟᱜ ᱱᱚᱣᱟ ᱥᱮᱞᱮᱫ ᱟᱠᱟᱱᱟ ᱵᱤᱱ᱾ ᱮᱱᱠᱷᱟᱱ ᱛᱮᱦᱮᱧᱟᱜ ᱞᱟᱦᱟ ᱥᱮᱫᱟᱜ ᱠᱟᱹᱢᱤ ᱦᱚᱨᱟ ᱞᱮᱠᱟᱛᱮ ᱨᱟᱹᱥᱠᱟᱹ ᱵᱮᱲᱟ ᱨᱮ ᱟᱨ ᱱᱟᱣᱟᱱ ᱠᱚ ᱡᱟᱦᱟᱸ ᱜᱮ ᱚᱱᱚᱲᱦᱤᱭᱟᱹ ᱛᱮᱦᱮᱧ ᱟᱵᱚ ᱠᱚ ᱥᱟᱢᱟᱝ ᱨᱮᱠᱚ ᱥᱚᱫᱚᱨ ᱟᱵᱚᱱᱟ, ᱚᱱᱟ ᱞᱟᱦᱟᱨᱮ ᱨᱟᱹᱥᱠᱟᱹ ᱥᱟᱛᱞᱟᱜ ᱚᱱᱚᱬᱦᱮ ᱠᱟᱹᱢᱤ ᱦᱚᱨᱟ ᱠᱚ ᱥᱟᱨ ᱠᱚ ᱟᱵᱚ ᱠᱚ ᱥᱟᱢᱟᱝ ᱨᱮ ᱥᱮᱨᱮᱧ ᱟᱛᱮ ᱠᱚ ᱥᱚᱫᱚᱨ ᱟᱵᱚᱱᱟ ᱢᱟᱹᱱᱤᱡ क्या बोला? वीडियो नहीं चालू करा। ᱞᱮᱫᱮᱢ ᱢᱟᱹᱱᱤᱡ ᱠᱟᱨᱩᱱᱟ ᱢᱩᱨᱢᱩ ᱟᱨ ᱜᱚᱢᱠᱮ ᱞᱮᱫᱮᱢ ᱢᱟᱨᱰᱤ ᱛᱟᱹᱠᱤᱱ ᱟᱵᱚ ᱠᱚ ᱥᱟᱢᱟᱝ ᱨᱮᱠᱤᱱ ᱥᱚᱫᱚᱨ ᱟᱵᱚᱱᱟ᱾ ᱟᱨ ᱚᱱᱟ ᱥᱮᱨᱮᱧ ᱨᱟᱦᱟ ᱨᱟᱹᱲ ᱛᱮ ᱟᱵᱚᱣᱟᱜ ᱛᱮᱦᱮᱧᱟᱜ ᱠᱟᱹᱢᱤ ᱦᱚᱨᱟ ᱫᱚ ᱥᱟᱨ ᱟᱛᱮ ᱥᱟᱹᱜᱩᱱᱚᱜᱼᱟ᱾ ᱢᱟ ᱮᱱᱠᱷᱟᱱ ᱫᱮᱞᱟ ᱵᱚ ᱟᱸᱡᱚᱢ ᱞᱮᱜᱮ ᱛᱮᱦᱮᱧᱟᱜ ᱮᱛᱚᱦᱚᱵ ᱨᱟᱹᱲ ᱟᱛᱮ ᱥᱮᱨᱮᱧ ᱨᱟᱦᱟ᱾ ᱥᱟᱱᱟᱢ ᱠᱚᱜᱮ ᱡᱚᱦᱟᱨ᱾ ᱡᱚᱦᱟᱨ, ᱤᱧ ᱯᱟᱦᱴᱟ ᱠᱷᱚᱱ ᱦᱚᱸ᱾ ᱡᱚᱦᱟᱨ ᱜᱮ᱾ हाँ, ठीक है। ठीक है, देखो, वो नहीं हो, लाइव तो चल रहा है ना। ᱢᱤᱫᱴᱤᱡ ᱜᱮᱠᱤᱱ ᱤᱭᱩᱡᱽ ᱨᱮᱦᱚᱸ ᱜᱟᱱᱚᱜᱼᱟ᱾ ᱱᱚᱝᱠᱟ ᱯᱟᱲᱦᱟᱣ ᱠᱟᱛᱮ ᱯᱟᱲᱦᱟᱣ ᱫᱟᱲᱮᱭᱟᱜᱼᱟ᱾ ᱱᱩᱠᱤᱱ ᱦᱚᱸ ᱴᱮᱲᱦᱟ ᱨᱮᱠᱤᱱ ᱞᱟᱜᱟᱣ ᱟᱠᱟᱫᱟ᱾ ᱚᱠᱚᱭ ᱟᱸᱡᱚᱢᱟ ᱱᱩᱭ ᱢᱟ? ᱥᱚᱡᱷᱮ ᱫᱚ ᱵᱟᱹᱠᱤᱱ ᱥᱚᱡᱷᱮ ᱞᱮᱱᱟ᱾ ᱨᱚᱲ ᱦᱚᱸ ᱱᱟᱜ ᱪᱟᱞᱟᱜᱼᱟ᱾ ᱱᱤᱭᱟᱹ ᱨᱚᱲ ᱪᱟᱞᱟᱜᱼᱟ᱾ ᱢᱟᱭᱤᱠ ᱞᱟᱜᱟᱣ ᱠᱟᱛᱮ ᱵᱟᱭ ᱨᱚᱲᱟ᱾ ᱛᱚᱞ ᱠᱟᱜ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱨ ᱟᱹᱰᱤ ᱟᱹᱰᱤ ᱥᱟᱨᱦᱟᱣ ᱢᱟᱹᱱᱤᱡ ᱠᱟᱨᱱᱟ ᱢᱩᱨᱢᱩ ᱟᱨ ᱞᱮᱫᱮᱢ ᱢᱟᱨᱰᱤ ᱜᱚᱢᱠᱮ, ᱟᱹᱵᱤᱱᱟᱜ ᱢᱤᱛᱷᱩᱨ ᱟᱲᱟᱝ ᱛᱮᱵᱤᱱ ᱟᱸᱡᱚᱢ ᱦᱚᱪᱚ ᱠᱮᱫ ᱞᱮᱭᱟ᱾ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱛᱮᱦᱮᱧᱟᱜ ᱡᱟᱦᱟᱸ ᱢᱟᱨᱟᱝ ᱯᱮᱲᱟ ᱵᱚᱱ ᱧᱟᱢ ᱟᱠᱟᱫᱮᱭᱟ, ᱢᱟᱹᱱ ᱢᱚᱫᱚᱱ ᱢᱳᱦᱚᱱ ᱥᱚᱨᱮᱱ ᱜᱚᱢᱠᱮ, ᱛᱚ ᱛᱮᱦᱮᱧ ᱞᱤᱧ ᱱᱮᱣᱛᱟᱭᱮᱭᱟ ᱟᱵᱚ ᱥᱟᱢᱟᱝ ᱨᱮ᱾ ᱛᱮᱦᱮᱧ ᱱᱚᱣᱟ ᱟᱠᱷᱲᱟ ᱩᱰᱷᱟᱹᱣ ᱥᱟᱶᱛᱮ ᱟᱡᱟᱜ ᱠᱟᱛᱷᱟᱭ ᱟᱵᱚ ᱥᱟᱢᱟᱝ ᱨᱮ ᱫᱚᱦᱚᱭᱟᱭ᱾ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ᱾ ᱥᱟᱱᱟᱢ ᱠᱚᱜᱮ ᱤᱧᱟᱹᱜ ᱜᱚᱰ ᱟᱨ ᱡᱚᱦᱟᱨ᱾ ᱤᱧᱟᱹᱜ ᱨᱚᱲ ᱯᱮ ᱟᱸᱡᱚᱢᱮᱫᱼᱟ ᱛᱚ? ᱦᱚᱸ, ᱟᱸᱡᱚᱢᱮᱫᱼᱟ ᱞᱮ᱾ ᱦᱚᱸ, ᱟᱸᱡᱚᱢᱚᱜ ᱠᱟᱱᱟ᱾ ᱛᱮᱦᱮᱧᱟᱜ ᱱᱚᱣᱟ ᱥᱤᱸᱜᱟᱹᱲ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱢᱟᱱᱚᱛᱟᱱ ᱵᱤᱨ ᱯᱨᱚᱛᱟᱯ ᱢᱩᱨᱢᱩ ᱜᱚᱢᱠᱮ, ᱟᱨ ᱱᱤᱛᱟᱜ ᱱᱚᱣᱟ ᱟᱠᱷᱲᱟ ᱨᱤᱱᱤᱡ ᱢᱟᱹᱱᱟᱱ ᱯᱮᱲᱟ ᱟᱹᱰᱤ ᱢᱟᱱᱚᱛᱟᱱ ᱢᱳᱦᱚᱱ ᱪᱚᱸᱫᱽᱨᱚ ᱵᱟᱥᱠᱮ ᱜᱚᱢᱠᱮ, ᱟᱨ ᱟᱛᱟᱝ ᱫᱟᱨᱟᱢ ᱜᱟᱞᱚᱪ ᱮ ᱫᱚᱦᱚ ᱠᱮᱫ ᱢᱟᱹᱭ ᱛᱟᱞᱟ ᱴᱩᱰᱩ, ᱟᱨ ᱥᱟᱨᱦᱟᱣ ᱪᱟᱞ ᱵᱟᱠᱷᱨᱟ ᱥᱟᱯᱲᱟᱣ ᱨᱮ ᱢᱮᱱᱟᱭ ᱢᱟᱹᱭ ᱥᱟᱞᱜᱮ ᱦᱟᱸᱥᱫᱟ, ᱟᱨ ᱱᱤᱛ ᱟᱛᱟᱝ ᱫᱟᱨᱟᱢ ᱮ ᱥᱮᱨᱮᱧ ᱠᱮᱫ ᱢᱟᱱᱚᱛᱟᱱᱤ ᱠᱟᱨᱱᱟᱹ ᱢᱩᱨᱢᱩ᱾ ᱟᱨ ᱱᱚᱣᱟ ᱟᱠᱷᱲᱟ ᱨᱮ ᱱᱤᱛ ᱡᱚᱲᱟᱣ ᱢᱮᱱᱟᱭ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱᱴᱨᱟᱞ ᱠᱚᱢᱤᱴᱤ ᱨᱤᱱᱤᱡ ᱯᱟᱨᱥᱮᱛ ᱢᱟᱱᱚᱛᱟᱱ ᱞᱚᱠᱷᱢᱚᱬ ᱠᱤᱥᱠᱩ ᱜᱚᱢᱠᱮ, ᱥᱟᱶᱛᱮ ᱟᱨ ᱡᱟᱦᱟᱸᱭ ᱠᱚᱯᱮ ᱡᱚᱲᱟᱣ ᱟᱠᱟᱱ ᱛᱟᱵᱚᱣᱟ ᱱᱚᱣᱟ ᱣᱮᱵ ᱞᱟᱭᱤᱱ ᱦᱚᱛᱮᱛᱮ, ᱟᱨ ᱵᱟᱝ ᱱᱚᱣᱟ ᱯᱨᱳᱜᱨᱟᱢ ᱦᱟᱸᱜ ᱡᱟᱦᱟᱸᱭ ᱜᱮᱯᱮ ᱧᱮᱞ ᱛᱟᱵᱚᱣᱟ ᱦᱟᱸᱜ ᱟᱜᱟᱢ ᱨᱮ, ᱥᱟᱱᱟᱢ ᱠᱚᱜᱮ ᱤᱧ ᱯᱟᱦᱴᱟ ᱠᱷᱚᱱ ᱤᱧᱟᱹᱜ ᱜᱚᱰ ᱟᱨ ᱡᱚᱦᱟᱨᱤᱧ ᱵᱟᱲᱟᱭ ᱦᱚᱪᱚᱭᱮᱫ ᱯᱮ ᱛᱟᱵᱚᱣᱟ᱾ ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱱᱚᱣᱟ ᱥᱤᱸᱜᱟᱹᱲ ᱵᱮᱲᱟ ᱨᱮ ᱡᱟᱦᱟᱸ ᱢᱤᱫᱴᱮᱱ ᱠᱷᱟᱴᱚ ᱥᱟᱶᱦᱮᱫ ᱠᱟᱹᱢᱤ ᱦᱚᱨᱟ ᱥᱟᱯᱲᱟᱣ ᱟᱠᱟᱱᱟ, ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱟᱨ ᱱᱚᱣᱟ ᱥᱟᱯᱲᱟᱣ ᱠᱷᱟᱹᱛᱤᱨ ᱞᱟᱦᱟᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱨᱤᱱ ᱥᱟᱱᱟᱢ ᱥᱚᱦᱮᱫ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱ ᱛᱟᱵᱚᱣᱟ᱾ ᱪᱤᱠᱟᱹᱛᱮ ᱥᱟᱶᱦᱮᱫ ᱞᱟᱲᱟᱣᱱᱟ ᱨᱮ ᱟᱯᱮ ᱢᱤᱫᱴᱟᱝ ᱱᱚᱝᱠᱟᱱ ᱠᱟᱹᱢᱤ ᱦᱚᱨᱟ ᱯᱮ ᱥᱟᱵ ᱟᱠᱟᱫ ᱛᱟᱵᱚᱣᱟ᱾ ᱡᱮᱞᱮᱠᱟ ᱥᱟᱶᱦᱮᱫ ᱞᱟᱲᱟᱣᱱᱟ ᱪᱟᱞᱟᱜ ᱠᱟᱱ ᱜᱮᱭᱟ, ᱥᱟᱦᱤᱛᱛᱚ ᱮᱠᱟᱰᱮᱢᱤ ᱯᱟᱦᱴᱟ ᱛᱮ ᱦᱩᱭᱩᱜ ᱟᱨ ᱵᱟᱝ ᱡᱟᱦᱟᱸᱭ ᱜᱟᱶᱛᱟ ᱯᱟᱦᱴᱟ ᱛᱮ ᱦᱩᱭᱩᱜ, ᱥᱟᱱᱛᱟᱲᱤ ᱥᱟᱶᱦᱮᱫ ᱨᱮᱭᱟᱜ ᱡᱟᱦᱟᱸ ᱞᱟᱲᱟᱣᱱᱟ ᱪᱟᱞᱟᱜ ᱠᱟᱱᱟ, ᱱᱚᱣᱟ ᱫᱚ ᱟᱹᱰᱤ ᱱᱟᱯᱟᱭ ᱜᱮ ᱪᱟᱞᱟᱜ ᱠᱟᱱᱟ᱾ ᱟᱵᱚ ᱥᱟᱱᱟᱢ ᱥᱟᱶᱦᱮᱫ ᱫᱩᱞᱟᱹᱲᱤᱭᱟᱹ ᱠᱚ, ᱯᱟᱹᱨᱥᱤ ᱫᱩᱞᱟᱹᱲᱤᱭᱟᱹ ᱠᱚ, ᱱᱚᱣᱟ ᱨᱮ ᱟᱯᱮ ᱡᱚᱲᱟᱣ ᱯᱮ ᱛᱟᱦᱮᱱ ᱠᱟᱱ ᱛᱟᱵᱚᱣᱟ᱾ ᱫᱤᱱᱟᱹᱢ ᱫᱷᱟᱨᱟ ᱜᱮ ᱥᱟᱱᱛᱟᱲᱤ ᱥᱟᱶᱦᱮᱫ ᱨᱮᱭᱟᱜ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱚᱱᱟ ᱠᱚ ᱟᱯᱮ ᱟᱹᱰᱤ ᱵᱷᱟᱹᱜᱤ ᱯᱮ ᱧᱮᱞ ᱟᱹᱜᱩᱭᱮᱫ ᱛᱟᱵᱚᱣᱟ᱾ ᱠᱷᱟᱹᱞᱤ ᱱᱤᱭᱟᱹ ᱥᱩᱢᱩᱝ ᱫᱚ ᱵᱟᱝᱟ, ᱤᱧᱟᱹᱜ ᱵᱟᱲᱟᱭ ᱛᱮ ᱡᱟᱦᱟᱸᱧ ᱧᱮᱞᱮᱜᱼᱟ, ᱥᱟᱦᱤᱛᱛᱚ ᱮᱠᱟᱰᱮᱢᱤ ᱯᱨᱳᱜᱨᱟᱢ ᱦᱩᱭᱩᱜ, ᱵᱟᱝ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱯᱚᱪᱷᱤᱢ ᱵᱟᱝᱞᱟ ᱪᱟᱸᱜᱟ ᱦᱩᱭᱩᱜ, ᱩᱲᱤᱥᱥᱟ ᱪᱟᱸᱜᱟ ᱦᱩᱭᱩᱜ, ᱡᱷᱟᱲᱠᱷᱚᱸᱰ ᱪᱟᱸᱜᱟ ᱦᱩᱭᱩᱜ, ᱠᱤ ᱵᱟᱝ ᱟᱨ ᱡᱟᱦᱟᱸ ᱜᱟᱶᱛᱟ ᱯᱟᱦᱴᱟ ᱠᱷᱚᱱ ᱥᱟᱯᱲᱟᱜ ᱠᱟᱱᱟ, ᱟᱹᱰᱤ ᱥᱟᱸᱜᱮ ᱜᱮ ᱱᱚᱝᱠᱟᱱᱟᱜ ᱠᱟᱹᱢᱤ ᱦᱚᱨᱟ ᱯᱮ ᱧᱮᱞ ᱟᱹᱜᱩᱭᱮᱫ ᱛᱟᱵᱚᱣᱟ᱾ ᱟᱨ ᱱᱚᱣᱟ ᱛᱮᱦᱮᱧ ᱦᱚᱸ ᱞᱟᱹᱞᱟᱹᱭ ᱥᱟᱱᱟᱧ ᱠᱟᱱ ᱜᱮᱭᱟ, ᱡᱷᱚᱛᱚ ᱥᱟᱶᱦᱮᱫ ᱟᱠᱷᱲᱟ ᱨᱮᱜᱮ, ᱥᱟᱦᱤᱛᱛᱚ ᱮᱠᱟᱰᱮᱢᱤ ᱨᱮᱭᱟᱜ ᱥᱟᱶᱦᱮᱫ ᱟᱠᱷᱲᱟ ᱨᱮᱦᱚᱸ ᱟᱯᱮ ᱠᱚᱣᱟᱜ ᱢᱤᱫᱴᱟᱝ ᱟᱹᱰᱤ ᱜᱚᱱᱚᱝ ᱟᱱᱟᱝ ᱡᱚᱱᱚᱲᱟᱣ ᱛᱟᱦᱮᱱ ᱠᱟᱱᱟ, ᱡᱟᱦᱟᱸ ᱦᱚᱛᱮ ᱛᱮ ᱛᱮᱦᱮᱧ ᱱᱚᱣᱟ ᱥᱤᱧᱚᱛ ᱫᱤᱥᱚᱢ ᱨᱮ, ᱵᱷᱟᱨᱚᱛ ᱫᱤᱥᱚᱢ ᱨᱮ ᱡᱟᱦᱟᱸ ᱜᱮ 84 ᱜᱚᱴᱟᱝ ᱯᱟᱹᱨᱥᱤ ᱨᱮᱭᱟᱜ ᱥᱟᱶᱦᱮᱫ ᱠᱟᱹᱢᱤ ᱦᱚᱨᱟ ᱣᱮᱵᱽᱞᱟᱭᱤᱱ ᱦᱚᱛᱮ ᱛᱮ ᱪᱟᱞᱟᱜ ᱠᱟᱱᱟ, ᱡᱟᱹᱥᱛᱤ ᱠᱷᱚᱱ ᱡᱟᱹᱥᱛᱤ ᱥᱟᱱᱛᱟᱲᱤ, ᱟᱵᱚ ᱥᱟᱱᱛᱟᱲᱤ ᱯᱨᱳᱜᱨᱟᱢ ᱨᱮ ᱡᱟᱹᱥᱛᱤ ᱧᱮᱧᱮᱞ ᱦᱚᱲ ᱢᱮᱱᱟᱜ ᱯᱮ ᱛᱟᱵᱚᱣᱟ᱾ ᱱᱚᱣᱟ ᱠᱷᱟᱹᱛᱤᱨ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱡᱟᱦᱳᱠ, ᱛᱮᱦᱮᱧ ᱱᱚᱝᱠᱟᱱᱟᱜ ᱢᱤᱫᱴᱟᱝ ᱠᱟᱹᱢᱤ ᱦᱚᱨᱟ ᱟᱯᱮ ᱯᱮ ᱥᱟᱯᱲᱟᱣ ᱟᱠᱟᱫ ᱠᱷᱟᱹᱛᱤᱨ, ᱥᱟᱶᱦᱮᱫ ᱨᱮᱭᱟᱜ ᱢᱤᱫᱴᱟᱝ ᱞᱟᱲᱟᱣᱱᱟ ᱨᱮ ᱟᱯᱮ ᱢᱤᱫᱴᱟᱝ ᱮᱱᱮᱢ ᱯᱮ ᱪᱟᱞᱮᱫ ᱛᱟᱵᱚ ᱠᱷᱟᱹᱛᱤᱨ ᱟᱨᱦᱚᱸ ᱟᱯᱮ ᱥᱟᱨᱦᱟᱣ ᱤᱧ ᱪᱟᱞ ᱟᱯᱮ ᱠᱟᱱ ᱛᱟᱵᱚᱣᱟ᱾ ᱛᱚᱵᱮ ᱠᱟᱛᱷᱟ ᱢᱮᱱ ᱜᱟᱱᱚᱜᱼᱟ, ᱛᱮᱦᱮᱧ ᱡᱟᱦᱟᱸ ᱟᱠᱷᱲᱟ ᱯᱮ ᱥᱟᱯᱲᱟᱣ ᱟᱠᱟᱫ ᱛᱟᱵᱚᱣᱟ, ᱱᱚᱣᱟ ᱫᱚ ᱠᱷᱟᱴᱚ ᱚᱠᱛᱚ ᱨᱮ ᱦᱩᱭᱩᱜ ᱞᱮᱠᱟᱱ ᱢᱤᱫᱴᱟᱝ ᱠᱟᱹᱢᱤ ᱦᱚᱨᱟ ᱠᱟᱱᱟ᱾ ᱡᱮᱞᱮᱠᱟ ᱚᱱᱚᱬᱦᱮ ᱠᱟᱛᱷᱟ ᱢᱮᱱ ᱞᱮᱠᱷᱟᱱ ᱫᱚ, ᱟᱨ ᱡᱟᱦᱟᱸ ᱥᱟᱶᱦᱮᱫ ᱨᱮᱭᱟᱜ ᱡᱟᱦᱟᱸ ᱦᱚᱲᱢᱚ ᱦᱟᱹᱴᱤᱧ ᱢᱮᱱᱟᱜᱼᱟ, ᱡᱷᱚᱛᱚ ᱠᱷᱚᱱ ᱪᱮᱫ ᱪᱚᱝ ᱞᱚᱜᱚᱱ ᱛᱮ ᱚᱞᱚᱜᱚᱜ ᱟᱨ ᱟᱹᱰᱤ ᱠᱷᱟᱴᱚ ᱛᱮ ᱚᱞᱚᱜᱚᱜ, ᱚᱱᱠᱟᱱᱟᱜ ᱢᱤᱫᱴᱟᱝ ᱠᱟᱹᱨᱤ ᱫᱚ ᱦᱩᱭᱩᱜ ᱠᱟᱱᱟ ᱚᱱᱚᱬᱦᱮ ᱜᱮ᱾ ᱥᱟᱶᱦᱮᱫ ᱨᱮ ᱟᱹᱰᱤᱜᱟᱱ ᱦᱚᱲᱢᱚ ᱦᱟᱹᱴᱤᱧ ᱢᱮᱱᱟᱜᱼᱟ, ᱜᱟᱢᱟᱢ ᱢᱮᱱᱟᱜᱼᱟ, ᱚᱱᱚᱞ ᱢᱮᱱᱟᱜᱼᱟ, ᱮᱥᱮ ᱚᱠᱟ ᱵᱚᱱ ᱢᱮᱱᱮᱜᱼᱟ, ᱥᱚᱨᱴ ᱥᱴᱳᱨᱤ ᱢᱮᱱᱟᱜᱼᱟ, ᱠᱟᱹᱦᱱᱤ ᱢᱮᱱᱟᱜᱼᱟ, ᱜᱟᱭᱟᱱ ᱠᱚ, ᱜᱟᱭᱟᱱ ᱢᱮᱱᱟᱜᱼᱟ, ᱠᱷᱟᱴᱚ ᱜᱟᱭᱟᱱ ᱢᱮᱱᱟᱜᱼᱟ, ᱟᱨᱦᱚᱸ ᱟᱹᱰᱤ ᱮᱢᱟᱱ ᱛᱮᱢᱟᱱ ᱟᱹᱰᱤᱜᱟᱱ ᱢᱮᱱᱟᱜᱼᱟ᱾ ᱢᱮᱱᱠᱷᱟᱱ ᱡᱷᱚᱛᱚ ᱠᱷᱚᱱ ᱱᱚᱣᱟ ᱜᱮ ᱢᱤᱫᱴᱟᱝ ᱱᱚᱝᱠᱟᱱ ᱦᱚᱲᱢᱚ ᱦᱟᱹᱴᱤᱧ ᱠᱟᱱᱟ, ᱟᱹᱰᱤ ᱠᱚᱢ ᱚᱠᱛᱚ ᱛᱮ ᱢᱤᱫᱴᱟᱝ ᱜᱟᱵᱟᱱ ᱦᱩᱭ ᱫᱟᱲᱮᱭᱟᱜᱼᱟ, ᱚᱱᱚᱬᱦᱮ ᱚᱞ ᱫᱚ ᱦᱩᱭ ᱫᱟᱲᱮᱭᱟᱜᱼᱟ᱾ ᱥᱚᱨᱴ ᱥᱴᱳᱨᱤ ᱢᱮᱱ ᱞᱮᱠᱷᱟᱱ ᱫᱚ ᱢᱤᱫᱴᱟᱝ ᱢᱚᱬᱮ ᱛᱩᱨᱩᱭ ᱯᱟᱹᱥᱴᱟᱹ ᱨᱮᱭᱟᱜ ᱚᱱᱚᱞ ᱦᱩᱭᱩᱜᱼᱟ, ᱟᱹᱰᱤᱜᱟᱱ ᱥᱚᱢᱚᱭᱮ ᱦᱟᱛᱟᱣᱟ᱾ ᱮᱛᱚᱦᱚᱵ ᱨᱮᱢᱟ ᱯᱞᱚᱴ ᱵᱮᱱᱟᱣ ᱨᱮ ᱚᱠᱛᱚᱭ ᱦᱟᱛᱟᱣᱟ, ᱚᱱᱟ ᱥᱟᱶᱛᱮ ᱚᱱᱟ ᱢᱤᱫᱴᱟᱝ ᱥᱟᱡᱟᱣ ᱠᱟᱛᱮ ᱚᱞ, ᱢᱟᱱᱮ ᱢᱤᱫ ᱫᱤᱱ ᱵᱟᱨᱥᱤᱧ, ᱯᱮ ᱫᱤᱱ, ᱯᱩᱱ ᱫᱤᱱ ᱦᱚᱸ ᱞᱟᱜᱟᱜ ᱜᱮᱭᱟ, ᱵᱟᱝᱠᱷᱟᱱ ᱢᱤᱫ ᱦᱟᱯᱛᱟ ᱫᱷᱟᱹᱨᱤᱡ ᱦᱚᱸ ᱞᱟᱜᱟᱜ ᱜᱮᱭᱟ᱾ ᱟᱨ ᱜᱟᱢᱟᱢ ᱠᱟᱛᱷᱟ ᱢᱟ ᱵᱟᱵᱚᱱ ᱢᱮᱱᱟ, ᱚᱱᱟ ᱜᱟᱢᱟᱢ ᱢᱟ ᱢᱤᱫ ᱪᱟᱸᱫᱚ, ᱵᱟᱨ ᱪᱟᱸᱫᱚ, ᱢᱚᱬᱮ ᱛᱩᱨᱩᱭ ᱪᱟᱸᱫᱚ ᱦᱚᱸ ᱦᱩᱭᱩᱜᱼᱟ᱾ ᱱᱚᱣᱟᱧ ᱪᱟᱞᱟᱣ ᱞᱮᱱᱟ, ᱢᱤᱫ ᱥᱮᱨᱢᱟ ᱦᱚᱸ ᱦᱩᱭᱩᱜᱼᱟ᱾ ᱜᱟᱢᱟᱢ ᱨᱮᱭᱟᱜ ᱠᱟᱛᱷᱟ ᱢᱟ ᱚᱱᱠᱟ ᱠᱟᱱᱟ, ᱠᱷᱮᱞᱳᱰ ᱨᱮᱭᱟᱜ ᱠᱟᱛᱷᱟ ᱦᱚᱸ, ᱜᱟᱭᱟᱱ ᱨᱮᱭᱟᱜ ᱠᱟᱛᱷᱟ ᱦᱚᱸ ᱚᱱᱠᱟ ᱠᱟᱱ ᱜᱮᱭᱟ᱾ ᱛᱚᱵᱮ ᱥᱟᱶᱦᱮᱫ ᱨᱮᱭᱟᱜ ᱱᱚᱣᱟ ᱜᱮ ᱢᱤᱫᱴᱟᱝ ᱦᱚᱲᱢᱚ ᱦᱟᱹᱴᱤᱧ, ᱚᱠᱟ ᱠᱤ ᱟᱹᱰᱤ ᱞᱚᱜᱚᱱ ᱛᱮ ᱦᱩᱭ ᱫᱟᱲᱮᱭᱟᱜᱼᱟ᱾ ᱢᱮᱱᱫᱚ ᱚᱱᱟ ᱟᱢ ᱪᱮᱫ ᱞᱮᱠᱟ ᱡᱤᱞᱤᱧ ᱚᱱᱚᱬᱦᱮ ᱚᱞ ᱥᱟᱱᱟᱭᱮᱫ ᱢᱮᱭᱟ ᱥᱮ ᱠᱷᱟᱴᱚ ᱛᱮ ᱚᱱᱚᱬᱦᱮ ᱚᱞ ᱥᱟᱱᱟᱭᱮᱫ ᱢᱮᱭᱟ, ᱱᱤᱛᱚᱜ ᱡᱟᱦᱟᱸ ᱡᱮᱜᱮᱛ ᱨᱮ ᱧᱮᱞᱚᱜ ᱠᱟᱱᱟ, ᱮᱴᱟᱜ ᱯᱟᱹᱨᱥᱤ ᱨᱮ ᱡᱟᱦᱟᱸ ᱧᱮᱞᱚᱜ ᱠᱟᱱᱟ, ᱟᱹᱰᱤ ᱠᱷᱟᱴᱚ ᱠᱷᱟᱴᱚ ᱚᱱᱚᱬᱦᱮ ᱱᱤᱛᱚᱜ ᱫᱚᱠᱚ ᱚᱞᱮᱫᱼᱟ᱾ ᱚᱱᱮ ᱚᱱᱟ ᱞᱮᱠᱟᱛᱮ ᱢᱮᱱ ᱞᱮᱠᱷᱟᱱ ᱫᱚ ᱱᱚᱝᱠᱟ ᱯᱩᱱ ᱞᱟᱭᱤᱱ ᱛᱮᱦᱚᱸ, ᱯᱩᱱ ᱛᱷᱟᱨ ᱛᱮᱦᱚᱸ ᱢᱤᱫᱴᱟᱝ ᱚᱱᱚᱬᱦᱮ ᱦᱩᱭ ᱫᱟᱲᱮᱭᱟᱜ ᱠᱟᱱᱟ, 10 ᱛᱷᱟᱨ ᱛᱮᱦᱚᱸ ᱢᱤᱫᱴᱟᱝ ᱚᱱᱚᱬᱦᱮ ᱦᱩᱭ ᱫᱟᱲᱮᱭᱟᱜ ᱠᱟᱱᱟ, 80 ᱛᱷᱟᱨ ᱛᱮᱦᱚᱸ ᱢᱤᱫᱴᱟᱝ ᱚᱱᱚᱬᱦᱮ ᱦᱩᱭ ᱫᱟᱲᱮᱭᱟᱜ ᱠᱟᱱᱟ᱾ ᱟᱨ ᱢᱮᱱ ᱠᱟᱛᱷᱟ ᱫᱚ ᱦᱩᱭᱩᱜ ᱠᱟᱱᱟ, ᱱᱚᱰᱮ ᱡᱟᱦᱟᱸ ᱯᱞᱚᱴ ᱢᱤᱫᱴᱟᱝ ᱵᱮᱱᱟᱜᱼᱟ, ᱯᱞᱚᱴ ᱵᱮᱱᱟᱣ ᱨᱮᱦᱚᱸ ᱱᱚᱣᱟ ᱱᱚᱵᱷᱮᱞ ᱦᱩᱭᱩᱜ, ᱱᱚᱵᱷᱮᱞ ᱨᱮᱭᱟᱜ ᱯᱞᱚᱴ ᱦᱩᱭᱩᱜ, ᱠᱤ ᱠᱟᱹᱦᱱᱤ ᱨᱮᱭᱟᱜ ᱯᱞᱚᱴ ᱦᱩᱭᱩᱜ, ᱠᱤ ᱜᱟᱭᱟᱱ ᱨᱮᱭᱟᱜ ᱯᱞᱚᱴ ᱦᱩᱭᱩᱜ, ᱚᱱᱟ ᱠᱚᱨᱮ ᱠᱷᱚᱱ ᱫᱚ ᱱᱚᱣᱟ ᱫᱚ ᱟᱹᱰᱤ ᱠᱚᱢ ᱚᱠᱛᱚ ᱨᱮᱜᱮ ᱱᱚᱣᱟ ᱢᱤᱫᱴᱟᱝ ᱯᱞᱚᱴ ᱫᱚ ᱦᱩᱭ ᱫᱟᱲᱮᱭᱟᱜᱼᱟ᱾ ᱱᱚᱰᱮ ᱢᱮᱱ ᱜᱟᱱᱚᱜᱼᱟ, ᱚᱱᱚᱬᱦᱤᱭᱟᱹ ᱵᱟ ᱚᱱᱚᱬᱦᱮ ᱚᱠᱚᱭ ᱚᱞᱮᱫ, ᱩᱱᱤᱭᱟᱜ ᱢᱤᱫᱴᱟᱝ ᱟᱹᱲᱟᱹ ᱪᱮᱛᱟᱱ ᱨᱮ, ᱥᱟᱶᱦᱮᱫ ᱪᱮᱛᱟᱱ ᱨᱮ ᱢᱤᱫᱴᱟᱝ ᱟᱹᱠᱤᱞ ᱛᱟᱦᱮᱱ ᱛᱟᱭ ᱢᱟ᱾ ᱤᱱᱟᱹ ᱠᱷᱟᱱ ᱜᱮ ᱯᱞᱚᱴ ᱮ ᱵᱮᱱᱟᱣ ᱠᱮᱫ ᱠᱷᱟᱱ ᱜᱮ ᱟᱹᱰᱤ ᱠᱚᱢ ᱚᱠᱛᱚ ᱨᱮᱦᱚᱸ ᱢᱤᱫᱴᱟᱝ ᱚᱱᱚᱬᱦᱮ ᱚᱞ ᱫᱟᱲᱮᱭᱟᱜᱼᱟ᱾ ᱛᱚᱵᱮ ᱠᱟᱛᱷᱟ ᱨᱟᱠᱟᱵ ᱠᱟᱱᱟ, ᱱᱤᱛᱚᱜ ᱤᱧᱟᱹᱜ ᱢᱮᱱ ᱛᱮᱫᱚ ᱚᱱᱚᱬᱦᱮ ᱜᱮ ᱢᱤᱫᱴᱟᱝ ᱱᱚᱝᱠᱟᱱ ᱠᱟᱹᱨᱤ ᱠᱟᱱᱟ, ᱡᱷᱚᱛᱚ ᱠᱷᱚᱱ ᱦᱟᱨᱠᱮᱛ, ᱥᱟᱶᱦᱮᱫ ᱨᱮ ᱡᱷᱚᱛᱚ ᱠᱷᱚᱱ ᱦᱟᱨᱠᱮᱛ ᱛᱮ ᱚᱞᱚᱜᱚᱜ ᱜᱮ ᱦᱩᱭᱩᱜ ᱠᱟᱱᱟ ᱚᱱᱚᱬᱦᱮ ᱫᱚ᱾ ᱡᱮᱢᱚᱱ ᱜᱟᱭᱟᱱ ᱠᱚ ᱚᱞᱚᱜᱚᱜᱼᱟ, ᱱᱚᱵᱷᱮᱞ ᱠᱚ, ᱜᱟᱢᱟᱢ ᱠᱚ ᱚᱞᱚᱜᱚᱜᱼᱟ, ᱚᱱᱟ ᱚᱞ ᱨᱮ ᱡᱟᱦᱟᱸ ᱛᱤᱱᱟᱹᱜ ᱦᱟᱨᱠᱮᱛ, ᱚᱱᱟ ᱠᱷᱚᱱ ᱡᱟᱹᱥᱛᱤ ᱦᱟᱨᱠᱮᱛ ᱫᱚ ᱤᱧ ᱢᱤᱫᱴᱮᱱ ᱚᱱᱚᱬᱦᱤᱭᱟᱹ ᱞᱮᱠᱟᱛᱮ ᱱᱚᱣᱟ ᱢᱤᱫᱴᱮᱱ ᱤᱧ ᱟᱴᱠᱟᱹᱨᱟ ᱡᱮ ᱚᱱᱚᱬᱦᱤᱭᱟᱹ ᱚᱞ ᱨᱮᱜᱮ ᱡᱚᱛᱚ ᱠᱷᱚᱱ ᱦᱟᱨᱠᱮᱛ ᱫᱚ ᱟᱴᱠᱟᱹᱨᱚᱜᱼᱟ ᱱᱤᱛᱟᱜ ᱚᱱᱚᱬᱦᱮ ᱫᱚ᱾ ᱱᱤᱛ ᱟᱵᱚ ᱵᱚᱱ ᱧᱮᱞᱟ, ᱢᱮᱱᱠᱷᱟᱱ ᱫᱷᱟᱹᱨᱛᱤ ᱡᱟᱠᱟᱛ ᱨᱮ ᱱᱚᱣᱟ ᱡᱟᱦᱟᱸ ᱜᱮ ᱚᱱᱚᱬᱦᱮ ᱵᱚᱱ ᱧᱮᱞᱮᱜᱼᱟ, ᱱᱚᱣᱟ ᱞᱟᱦᱟ ᱠᱚᱨᱮᱱᱟᱜ ᱚᱱᱚᱬᱦᱮ ᱢᱤᱫ ᱵᱮᱲᱟ ᱨᱮ ᱚᱱᱟ ᱪᱷᱚᱱᱫᱚ ᱯᱚᱴᱟᱣ ᱪᱮᱛᱟᱱ ᱞᱟᱛᱟᱨ ᱟᱹᱲᱟᱹ ᱢᱤᱫᱴᱮᱱ ᱢᱮᱱ ᱞᱮᱱᱠᱷᱟᱱ ᱜᱮ ᱦᱩᱭᱱᱟ ᱢᱤᱫᱴᱮᱱ ᱚᱱᱚᱬᱦᱮ᱾ ᱱᱤᱛᱚᱜ ᱚᱱᱠᱟᱱᱟᱜ ᱚᱱᱚᱬᱦᱮ ᱫᱚ ᱵᱟᱝ ᱚᱞᱚᱜ ᱠᱟᱱᱟ᱾ ᱚᱱᱚᱬᱦᱮ ᱨᱮᱭᱟᱜ ᱵᱚᱦᱚᱨ ᱦᱚᱸ ᱟᱹᱨᱩ ᱠᱟᱱᱟ᱾ ᱱᱟᱦᱟᱜ ᱚᱱᱚᱬᱦᱮ ᱚᱞᱚᱜᱚᱜ ᱠᱟᱱᱟ, ᱟᱹᱰᱤ ᱛᱮᱫ ᱱᱟᱦᱟᱜ ᱚᱱᱚᱬᱦᱮ ᱚᱞᱚᱜᱚᱜ ᱠᱟᱱᱟ᱾ ᱟᱨ ᱱᱟᱦᱟᱜ ᱚᱱᱚᱬᱦᱮ ᱫᱚ ᱱᱚᱝᱠᱟᱱᱟᱜ ᱠᱟᱱᱟ, ᱚᱱᱟ ᱫᱚ ᱵᱷᱟᱵᱽ ᱨᱮᱭᱟᱜ ᱚᱱᱚᱬᱦᱮ ᱵᱚᱱ ᱢᱮᱱᱟ᱾ ᱚᱱᱟᱨᱮ ᱚᱠᱟ ᱟᱹᱲᱟᱹ ᱚᱠᱟ ᱞᱮᱠᱟᱢ ᱵᱮᱵᱷᱟᱨᱟ, ᱚᱠᱟ ᱠᱟᱛᱷᱟ, ᱚᱠᱟ ᱯᱞᱚᱴ, ᱚᱱᱟ ᱚᱠᱟ ᱞᱮᱠᱟᱛᱮ ᱟᱢᱮᱢ ᱯᱷᱚᱴᱮᱞ ᱫᱟᱲᱮᱭᱟᱜᱼᱟ, ᱚᱱᱟ ᱨᱮᱭᱟᱜ ᱥᱴᱟᱭᱤᱞ ᱛᱟᱢ ᱪᱮᱫ, ᱵᱚᱦᱚᱨ ᱛᱟᱢ ᱪᱮᱫ, ᱚᱱᱮ ᱚᱱᱟ ᱦᱩᱭᱩᱜ ᱠᱟᱱᱟ ᱱᱤᱛᱟᱜ ᱚᱱᱚᱬᱦᱮ ᱨᱮᱭᱟᱜ ᱢᱤᱫᱴᱟᱝ ᱢᱟᱨᱟᱝ ᱠᱟᱹᱨᱤ ᱫᱚ, ᱟᱨᱴ ᱫᱚ᱾ ᱥᱮᱫᱟᱭ ᱫᱚ ᱢᱤᱫᱴᱮᱱ ᱪᱮᱛᱟᱱ ᱟᱨ ᱞᱟᱛᱟᱨᱟᱜ ᱚᱱᱟ ᱚᱱᱚᱬᱦᱮ ᱨᱮᱭᱟᱜ ᱟᱹᱲᱟᱹ ᱠᱚᱢ ᱯᱚᱴᱟᱣ ᱤᱫᱤ ᱠᱮᱫ ᱠᱷᱟᱱ ᱜᱮ, ᱟᱢ ᱥᱟᱡᱟᱣ ᱤᱫᱤ ᱠᱮᱫ ᱠᱷᱟᱱ ᱜᱮ ᱟᱹᱲᱟᱹ ᱠᱚ, ᱚᱱᱟ ᱜᱮ ᱦᱩᱭᱱᱟ ᱢᱤᱫᱴᱮᱱ ᱚᱱᱚᱬᱦᱮ᱾ ᱢᱮᱱᱠᱷᱟᱱ ᱚᱱᱟ ᱠᱷᱚᱱ ᱦᱚᱸ ᱱᱤᱛᱚᱜ ᱡᱷᱚᱛᱚ ᱠᱷᱚᱱ ᱦᱟᱨᱠᱮᱛᱟᱜ ᱫᱚ ᱦᱩᱭᱩᱜ ᱠᱟᱱᱟ ᱱᱤᱛ ᱱᱚᱣᱟ ᱱᱟᱦᱟᱜ ᱡᱩᱜᱽ ᱨᱮᱭᱟᱜ ᱡᱟᱦᱟᱸ ᱚᱱᱚᱬᱦᱮ ᱚᱞ᱾ ᱚᱱᱟ ᱞᱮᱠᱟᱛᱮ ᱤᱧᱟᱹᱜ ᱢᱮᱱ ᱠᱟᱛᱷᱟ ᱫᱚ ᱮᱴᱟᱜ ᱯᱟᱹᱨᱥᱤ ᱨᱮᱭᱟᱜ ᱥᱟᱶᱦᱮᱫ ᱠᱚᱵᱚᱱ ᱢᱮᱱᱟ, ᱢᱮᱱᱠᱷᱟᱱ ᱩᱱᱠᱩ ᱫᱚ ᱟᱹᱰᱤ ᱥᱮᱫᱟᱭ ᱠᱷᱚᱱ ᱟᱠᱚᱣᱟᱜ ᱱᱚᱝᱠᱟ ᱚᱞ ᱵᱮᱞ ᱨᱮ ᱡᱚᱲᱟᱣ ᱢᱮᱱᱟᱜ ᱠᱚᱣᱟ᱾ ᱟᱵᱚ ᱫᱚ ᱱᱚᱝᱠᱟ ᱢᱮᱱ ᱞᱮᱠᱷᱟᱱ ᱫᱚ 1936 ᱠᱷᱚᱱ ᱯᱩᱭᱞᱩ ᱠᱟᱛᱮ ᱡᱚᱠᱷᱚᱱ ᱯᱟᱹᱨᱩᱞ ᱡᱩᱦᱮᱨ ᱥᱚᱨᱮᱱᱟᱜ ᱚᱱᱚᱬᱦᱮ ᱯᱚᱛᱚᱵ ᱩᱪᱷᱟᱹᱱ ᱮᱱᱟ, ᱚᱱᱚᱬᱦᱮ ᱵᱟᱦᱟ ᱰᱟᱞᱣᱟᱜ, ᱚᱸᱰᱮ ᱠᱷᱚᱱ ᱜᱮ ᱢᱮᱱ ᱞᱮᱠᱷᱟᱱ ᱫᱚ ᱮᱛᱚᱦᱚᱵ ᱮᱱᱟ ᱚᱞ ᱵᱮᱞ ᱨᱮ ᱱᱚᱣᱟ ᱚᱱᱚᱬᱦᱮ ᱪᱮᱛᱟᱱ ᱨᱮᱫᱚ᱾ ᱟᱨ ᱱᱚᱝᱠᱟ ᱧᱮᱞ ᱞᱮᱠᱷᱟᱱ ᱫᱚ 1980-90 ᱠᱚᱨᱮ ᱠᱷᱚᱱ ᱤᱱᱠᱟᱹ ᱠᱟᱹᱴᱤᱡ ᱚᱞ ᱮᱛᱚᱦᱚᱵ ᱮᱱᱟ᱾ ᱟᱨ 2000 ᱛᱟᱭᱚᱢ ᱮᱱᱟ ᱱᱚᱝᱠᱟ ᱟᱹᱰᱤ ᱡᱳᱨᱥᱳᱨ ᱫᱚ ᱥᱟᱱᱛᱟᱲᱤ ᱚᱱᱚᱬᱦᱮ ᱫᱚ ᱚᱞ ᱫᱚ ᱮᱛᱚᱦᱚᱵ ᱟᱠᱟᱱᱟ᱾ ᱛᱚᱵᱮ ᱱᱚᱣᱟ ᱦᱚᱸ ᱱᱤᱛ ᱧᱮᱞ ᱜᱟᱱᱚᱜᱼᱟ, ᱡᱟᱦᱟᱸ 2000 ᱵᱷᱤᱛᱤᱨ ᱨᱮ ᱡᱟᱦᱟᱸ ᱚᱱᱚᱬᱦᱮ ᱠᱚ ᱚᱞ ᱟᱠᱟᱫ ᱛᱟᱵᱚᱱᱟ, ᱚᱱᱟ ᱦᱚᱸ ᱟᱹᱰᱤ ᱥᱚᱨᱮᱥ ᱚᱱᱚᱬᱦᱮ ᱠᱟᱱ ᱜᱮᱭᱟ᱾ ᱡᱮᱨᱚᱠᱚᱢ ᱠᱟᱛᱷᱟ ᱵᱚᱱ ᱢᱮᱱᱟ, ᱜᱩᱨᱩ ᱜᱚᱢᱠᱮᱭᱟᱜ ᱦᱤᱛᱟᱹᱞ ᱢᱮᱱᱢᱟ, ᱱᱚᱝᱠᱟ ᱞᱤᱴᱟᱹ ᱜᱚᱰᱮᱛ ᱢᱮᱱᱢᱟ, ᱥᱟᱹᱫᱷᱩ ᱨᱟᱢᱪᱟᱸᱫᱽ ᱢᱩᱨᱢᱩᱣᱟᱜ, ᱚᱱᱟ ᱛᱟᱭᱚᱢ ᱵᱤᱫᱟᱹᱞ ᱨᱮ ᱚᱱᱚᱬᱦᱤᱭᱟᱹ ᱠᱟᱛᱷᱟ ᱢᱮᱱ ᱞᱮᱠᱷᱟᱱ ᱫᱚ ᱥᱟᱨᱚᱫᱟ ᱯᱨᱚᱥᱟᱫᱽ ᱠᱤᱥᱠᱩᱣᱟᱜ ᱠᱩᱦᱩ ᱵᱟᱹᱦᱩ ᱦᱩᱭᱩᱜ, ᱜᱟᱢ ᱜᱟᱸᱫᱷᱟᱨ ᱦᱩᱭᱩᱜ, ᱜᱷᱩᱨᱠᱟᱹ ᱤᱯᱤᱞ ᱦᱩᱭᱩᱜ, ᱵᱤᱫᱟᱹᱭ ᱵᱮᱲᱟ ᱨᱮ ᱦᱩᱭᱩᱜ, ᱱᱚᱝᱠᱟᱱᱟᱜ ᱟᱹᱰᱤ ᱜᱚᱱᱚᱝ ᱟᱱᱟᱝ ᱚᱱᱚᱬᱦᱮ ᱯᱚᱛᱚᱵ ᱟᱵᱚ ᱵᱚᱱ ᱧᱮᱞ ᱧᱟᱢᱟ᱾ ᱟᱹᱰᱤ ᱜᱚᱱᱚᱝ ᱟᱱᱟᱝ ᱚᱱᱚᱬᱦᱮ ᱥᱤᱨᱡᱚᱱ ᱠᱟᱱᱟ ᱱᱚᱣᱟ ᱠᱚᱫᱚ᱾ ᱚᱱᱟ ᱥᱟᱶᱛᱮ ᱪᱟᱸᱫᱽ ᱢᱟᱞᱟ ᱵᱚᱱ ᱧᱮᱞ ᱫᱟᱲᱮᱭᱟᱜᱼᱟ, ᱜᱳᱨᱟᱪᱟᱸᱫᱽ ᱴᱩᱰᱩᱣᱟᱜ᱾ ᱟᱨ ᱚᱱᱠᱟᱛᱮ ᱱᱟᱨᱟᱭᱚᱱ ᱥᱚᱨᱮᱱᱟᱜ ᱟᱥᱟᱲ ᱵᱤᱱᱛᱤ, ᱱᱚᱜᱼᱚ ᱱᱚᱝᱠᱟᱱᱟᱜ ᱠᱤᱨᱛᱚᱱ ᱠᱟᱹᱞᱤ, ᱱᱚᱜᱼᱚ ᱱᱚᱝᱠᱟᱱᱟᱜ ᱟᱹᱰᱤ ᱜᱚᱱᱚᱝ ᱟᱱᱟᱝ ᱚᱱᱚᱬᱦᱮ ᱯᱚᱛᱚᱵ ᱟᱵᱚ ᱱᱤᱛ ᱟᱵᱚ ᱥᱟᱢᱟᱝ ᱨᱮ ᱵᱚᱱ ᱧᱟᱢ ᱫᱟᱲᱮᱭᱟᱜ ᱠᱟᱱᱟ᱾ ᱟᱵᱚᱨᱮᱱ ᱟᱹᱰᱤ ᱜᱟᱹᱠᱷᱩᱲ ᱚᱱᱚᱬᱦᱤᱭᱟᱹ ᱠᱚ ᱱᱚᱝᱠᱟᱱᱟᱜ ᱚᱱᱚᱬᱦᱮ ᱯᱚᱛᱚᱵ ᱠᱚ ᱪᱟᱞ ᱦᱚᱴᱚ ᱟᱠᱟᱫ ᱵᱚᱱᱟ᱾ ᱥᱟᱱᱛᱟᱲᱤ ᱚᱱᱚᱬᱦᱮ ᱛᱮᱦᱮᱧ ᱡᱟᱦᱟᱸ ᱪᱮᱛᱟᱱ ᱨᱮ ᱛᱮᱦᱮᱧ ᱛᱤᱸᱜᱩ ᱠᱮᱴᱮᱡᱚᱜ ᱠᱟᱱᱟ, ᱚᱱᱟ ᱫᱚ ᱦᱩᱭᱩᱜ ᱠᱟᱱᱟ ᱱᱚᱜᱼᱚ ᱱᱚᱣᱟ ᱠᱚᱜᱮ᱾ ᱱᱚᱣᱟ ᱠᱚ ᱚᱱᱚᱬᱦᱮ ᱪᱮᱛᱟᱱ ᱨᱮᱜᱮ ᱛᱮᱦᱮᱧ ᱱᱤᱛ ᱫᱷᱟᱹᱨᱤᱡ ᱡᱟᱦᱟᱸ ᱥᱟᱱᱛᱟᱲᱤ ᱚᱱᱚᱬᱦᱮ ᱨᱮᱭᱟᱜ ᱡᱟᱦᱟᱸ ᱚᱲᱚᱝ ᱵᱚᱱ ᱧᱮᱞ ᱧᱟᱢᱮᱜᱼᱟ, ᱡᱟᱦᱟᱸ ᱨᱩᱯ ᱵᱚᱱ ᱧᱮᱞ ᱧᱟᱢᱮᱜᱼᱟ, ᱚᱱᱟ ᱫᱚ ᱱᱚᱜᱼᱚ ᱱᱚᱣᱟ ᱠᱚᱨᱮ ᱠᱷᱚᱱ ᱜᱮ ᱛᱮᱦᱮᱧ ᱛᱤᱸᱜᱩ ᱠᱮᱴᱮᱡ ᱟᱠᱟᱱᱟ᱾ ᱟᱨ ᱛᱮᱦᱮᱧ ᱱᱚᱣᱟ ᱱᱟᱦᱟᱜ ᱡᱩᱜᱽ ᱨᱮᱭᱟᱜ ᱡᱟᱦᱟᱸ ᱚᱱᱚᱬᱦᱮ ᱚᱞᱚᱜᱚᱜ ᱠᱟᱱᱟ, ᱱᱟᱦᱟᱜ ᱚᱱᱚᱬᱦᱮ ᱡᱟᱦᱟᱸ ᱚᱞᱚᱜᱚᱜ ᱠᱟᱱᱟ, ᱚᱱᱟ ᱨᱮᱦᱚᱸ ᱟᱵᱚ ᱱᱤᱛ ᱵᱚᱱ ᱵᱚᱞᱚ ᱟᱠᱟᱱᱟ᱾ ᱡᱮᱞᱮᱠᱟ ᱟᱵᱚ ᱱᱚᱰᱮ ᱚᱨᱡᱩᱱ ᱪᱚᱨᱚᱬ ᱦᱮᱢᱵᱨᱚᱢ ᱠᱟᱛᱷᱟ ᱵᱚᱱ ᱢᱮᱱᱟ, ᱱᱟᱦᱟᱜ ᱚᱱᱚᱬᱦᱮ ᱨᱤᱱᱤᱡ ᱩᱱᱤ ᱫᱚ ᱢᱤᱫᱴᱟᱝ ᱡᱟᱱᱟᱢ ᱟᱯᱟᱛ ᱢᱮᱱ ᱞᱮᱠᱷᱟᱱ ᱫᱚ ᱵᱟᱝ ᱵᱟᱹᱲᱤᱡᱚᱜᱼᱟ, ᱪᱮᱫ ᱦᱚᱸ ᱦᱤᱲᱤᱡ ᱵᱟᱝ ᱠᱟᱱᱟ᱾ ᱪᱤᱠᱟᱹᱛᱮ ᱩᱱᱤ ᱱᱟᱦᱟᱜ ᱨᱮᱭᱟᱜ ᱢᱤᱫᱴᱟᱝ ᱵᱚᱦᱚᱨᱮ ᱟᱹᱜᱩ ᱠᱮᱜᱼᱟ, ᱱᱟᱦᱟᱜ ᱚᱱᱚᱬᱦᱮ ᱨᱮᱭᱟᱜ ᱢᱤᱫᱴᱟᱝ ᱵᱚᱦᱚᱨᱮ ᱟᱹᱜᱩ ᱠᱮᱜᱼᱟ ᱥᱟᱱᱛᱟᱲᱤ ᱚᱱᱚᱬᱦᱮ ᱨᱮ᱾ ᱚᱱᱟ ᱫᱚ ᱟᱡᱟᱜ ᱞᱟᱲᱮ ᱥᱟᱨᱡᱚᱢ ᱦᱩᱭᱩᱜ, ᱪᱟᱸᱫᱚ ᱵᱚᱸᱜᱟ ᱦᱩᱭᱩᱜ, ᱟᱨ ᱚᱱᱟ ᱥᱟᱶᱛᱮ ᱱᱟᱦᱟᱜ ᱚᱱᱚᱬᱦᱮ ᱡᱟᱦᱟᱸ ᱠᱚ ᱚᱞᱮᱫ ᱛᱟᱵᱚᱱ, ᱚᱱᱠᱟ ᱟᱹᱰᱤ ᱜᱟᱹᱠᱷᱩᱲ ᱚᱱᱚᱬᱦᱤᱭᱟᱹ ᱠᱚ ᱟᱵᱚ ᱵᱚᱱ ᱧᱟᱢ ᱟᱠᱟᱫ ᱠᱚᱣᱟ᱾ ᱡᱮᱢᱚᱱ ᱡᱚᱫᱩᱢᱩᱱᱤ ᱵᱮᱥᱨᱟ ᱦᱚᱸ ᱢᱤᱫᱴᱟᱝ ᱢᱮᱱᱟᱭᱟ, ᱪᱟᱸᱫ ᱦᱟᱸᱥᱫᱟ ᱦᱚᱸ ᱢᱮᱱᱟᱭᱟ, ᱚᱠᱚᱭ ᱦᱚᱞᱟ ᱢᱟᱦᱫᱮᱨ ᱨᱮᱜᱮ 2000 ᱤᱥᱤ ᱨᱮᱭᱟᱜ ᱚᱠᱟ ᱠᱮᱱᱫᱨᱚ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱠᱮᱜᱼᱟ ᱜᱩᱲ ᱫᱟᱜ ᱠᱟᱸᱥᱟ ᱫᱟᱜ ᱠᱷᱟᱹᱛᱤᱨ, ᱩᱱᱤ ᱦᱚᱸ ᱱᱟᱦᱟᱜ ᱵᱚᱦᱚᱨ ᱛᱮ ᱚᱱᱚᱬᱦᱮ ᱚᱞᱟᱭ᱾ ᱟᱨ ᱫᱟᱥᱚᱨᱚᱛᱷᱤ ᱢᱟᱹᱡᱷᱤ ᱥᱮᱸᱜᱮᱞ ᱢᱟᱨᱢᱟᱨ, ᱩᱱᱤ ᱦᱚᱸ ᱱᱟᱦᱟᱜ ᱚᱱᱚᱬᱦᱮ ᱨᱤᱱᱤᱡ ᱢᱤᱫᱴᱟᱝ ᱚᱱᱚᱬᱦᱤᱭᱟᱹ ᱠᱟᱱᱟᱭ᱾ ᱚᱱᱠᱟᱜᱮ ᱟᱹᱰᱤ ᱜᱟᱹᱠᱷᱩᱲ ᱚᱱᱚᱬᱦᱤᱭᱟᱹ ᱢᱮᱱᱟᱜ ᱠᱚ ᱛᱟᱵᱚᱣᱟ᱾ ᱟᱨ ᱡᱩᱣᱟᱹᱱ ᱠᱚ ᱯᱟᱦᱴᱟ ᱠᱷᱚᱱ ᱡᱟᱦᱟᱸ ᱚᱞᱚᱜᱚᱜ ᱠᱟᱱᱟ, ᱚᱱᱟ ᱦᱚᱸ ᱢᱤᱫᱴᱟᱝ ᱟᱹᱰᱤ ᱥᱟᱨᱦᱟᱣ ᱟᱱᱟᱜ ᱠᱟᱱ ᱜᱮᱭᱟ, ᱡᱟᱦᱟᱸ ᱢᱮᱫ ᱨᱮᱠᱚ ᱧᱮᱞᱚᱜ ᱠᱟᱱ ᱛᱟᱵᱚᱣᱟ᱾ ᱠᱩᱦᱤᱨᱟᱢ ᱠᱤᱥᱠᱩ ᱦᱩᱭᱩᱜ, ᱥᱩᱵᱨᱚᱛ ᱵᱟᱥᱠᱮ ᱦᱩᱭᱩᱜ, ᱟᱨ ᱜᱚᱬᱮᱥ ᱢᱟᱨᱰᱤ ᱦᱩᱭᱩᱜ, ᱪᱟᱢᱥᱤ ᱴᱩᱰᱩ ᱦᱩᱭᱩᱜ, ᱟᱨ ᱱᱚᱝᱠᱟ ᱢᱟ ᱧᱮᱞ ᱜᱟᱱᱚᱜᱼᱟ ᱟᱨᱦᱚᱸ ᱟᱹᱰᱤ ᱜᱟᱱ ᱢᱮᱱᱟᱜ ᱠᱚ ᱛᱟᱵᱚᱣᱟ᱾ ᱡᱟᱭᱦᱳᱠ, ᱱᱟᱦᱟᱜ ᱨᱮᱭᱟᱜ ᱚᱲᱚᱝ ᱟᱵᱚ ᱥᱟᱱᱛᱟᱲᱤ ᱥᱟᱶᱦᱮᱫ ᱨᱮᱵᱚᱱ ᱧᱮᱞ ᱫᱟᱲᱮᱭᱟᱜ ᱠᱟᱱᱟ᱾ ᱛᱚᱵᱮ ᱱᱤᱛ ᱢᱮᱱ ᱜᱟᱱᱚᱜᱼᱟ, ᱡᱟᱦᱟᱸ ᱱᱤᱛ ᱟᱵᱚ ᱵᱚᱱ ᱧᱮᱞᱮᱜᱼᱟ, ᱞᱮᱠᱷᱟ ᱚᱱᱩᱥᱟᱨ ᱛᱮᱵᱚᱱ ᱧᱮᱞᱟ, ᱢᱮᱱᱠᱷᱟᱱ ᱫᱚ ᱢᱟᱦᱨᱚᱠ ᱫᱷᱟᱨᱟ ᱜᱮ ᱧᱮᱞᱚᱜ ᱠᱟᱱᱟ᱾ ᱱᱤᱛ ᱨᱤᱱ ᱡᱟᱦᱟᱸ ᱟᱵᱚ ᱚᱱᱚᱬᱦᱤᱭᱟᱹ ᱠᱚ ᱢᱮᱱᱟᱜ ᱠᱚ ᱛᱟᱵᱚᱣᱟ, ᱤᱧᱟᱹᱜ ᱢᱮᱱ, ᱱᱤᱛᱟᱜ ᱢᱤᱫᱴᱟᱝ ᱡᱮᱨᱚᱠᱚᱢ ᱵᱚᱦᱚᱨ ᱪᱟᱞᱟᱜ ᱠᱟᱱᱟ, ᱥᱟᱶᱦᱮᱫ ᱨᱮᱭᱟᱜ ᱚᱱᱚᱬᱦᱮ ᱨᱮᱭᱟᱜ ᱡᱮᱨᱚᱠᱚᱢ ᱢᱤᱫᱴᱟᱝ ᱞᱟᱲᱟᱣᱱᱟ ᱪᱟᱞᱟᱜ ᱠᱟᱱᱟ, ᱢᱤᱫᱴᱟᱝ ᱪᱮᱛᱱᱟ ᱨᱮᱭᱟᱜ ᱢᱤᱫᱴᱟᱝ ᱡᱩᱜᱽ ᱪᱟᱞᱟᱜ ᱠᱟᱱᱟ᱾ ᱱᱚᱣᱟ ᱫᱚ ᱢᱮᱱ ᱞᱮᱠᱷᱟᱱ ᱪᱮᱛᱱᱟ ᱢᱤᱫᱴᱟᱝ ᱚᱠᱟ ᱠᱚ ᱢᱮᱱᱮᱜᱼᱟ ᱥᱮᱱᱥᱤᱵᱤᱞᱤᱴᱤ, ᱚᱠᱟ ᱢᱤᱫᱴᱟᱝ ᱞᱤᱸᱜᱤᱱ ᱪᱟᱞᱟᱜ ᱠᱟᱱᱟ ᱟᱹᱰᱤ ᱨᱮ ᱦᱟᱱᱟ ᱱᱟᱣᱟ ᱢᱤᱫᱴᱟᱝ ᱪᱮᱛᱱᱟ ᱛᱟᱞᱟᱛᱮ, ᱚᱱᱟ ᱪᱮᱛᱱᱟ ᱱᱩᱠᱩ ᱠᱚ ᱥᱟᱵ ᱧᱟᱢ ᱢᱟ᱾ ᱟᱨ ᱱᱟᱦᱟᱜ ᱚᱠᱟ ᱵᱚᱦᱚᱨ ᱛᱮ ᱚᱱᱚᱬᱦᱮ ᱚᱞᱚᱜᱚᱜ ᱠᱟᱱᱟ, ᱚᱱᱟ ᱵᱚᱦᱚᱨ ᱠᱚ ᱩᱱᱠᱩ ᱠᱚ ᱯᱟᱸᱡᱟᱭ ᱢᱟ᱾ ᱤᱧᱟᱹᱜ ᱢᱮᱱ ᱠᱟᱛᱷᱟ ᱫᱚ ᱦᱩᱭᱩᱜ ᱠᱟᱱᱟ, ᱥᱟᱱᱛᱟᱲᱤ ᱚᱱᱚᱬᱦᱮ ᱢᱟᱠᱚ ᱯᱟᱲᱦᱟᱣ ᱜᱮ, ᱚᱱᱟ ᱥᱟᱶᱛᱮ ᱡᱟᱦᱟᱸ ᱜᱮ ᱱᱚᱣᱟ ᱟᱠᱚ ᱡᱟᱦᱟᱸ ᱯᱟᱹᱨᱥᱤ ᱠᱚ ᱵᱟᱲᱟᱭᱟ, ᱚᱱᱟ ᱯᱟᱹᱨᱥᱤ ᱨᱮᱭᱟᱜ ᱱᱟᱦᱟᱜ ᱚᱱᱚᱬᱦᱮ ᱩᱱᱠᱩ ᱠᱚ ᱯᱟᱲᱦᱟᱣ ᱞᱮᱠᱷᱟᱱ ᱟᱠᱚᱣᱟᱜ ᱚᱱᱚᱬᱦᱮ ᱚᱞ ᱨᱮᱭᱟᱜ ᱵᱚᱦᱚᱨ ᱦᱚᱸ ᱢᱤᱫᱴᱟᱝ ᱠᱚ ᱧᱟᱢ ᱫᱟᱲᱮᱭᱟᱜᱼᱟ᱾ ᱟᱨ ᱚᱱᱚᱬᱦᱮ ᱤᱫᱤ ᱠᱟᱛᱮ ᱟᱠᱚᱣᱟᱜ ᱡᱟᱦᱟᱸ ᱢᱤᱫᱴᱟᱝ ᱵᱷᱟᱹᱵᱤᱛ ᱥᱮ ᱡᱟᱦᱟᱸ ᱛᱷᱤᱢ, ᱡᱟᱦᱟᱸ ᱢᱤᱫᱴᱟᱝ ᱯᱞᱚᱴ, ᱚᱱᱟ ᱠᱚ ᱪᱮᱛᱟᱱ ᱨᱮᱦᱚᱸ ᱟᱠᱚᱣᱟᱜ ᱢᱤᱫᱴᱟᱝ ᱟᱹᱱᱟᱹᱭᱠᱟᱹᱣ, ᱢᱤᱫᱴᱟᱝ ᱛᱮᱵᱟᱜ ᱦᱮᱡ ᱟᱠᱚᱣᱟ᱾ ᱚᱱᱟ ᱞᱮᱠᱟᱛᱮ ᱤᱧᱟᱹᱜ ᱢᱮᱱ ᱫᱚ ᱦᱩᱭᱩᱜ ᱠᱟᱱᱟ, ᱱᱚᱣᱟ ᱫᱚ ᱥᱤᱱᱤᱭᱚᱨ ᱚᱱᱚᱞᱤᱭᱟᱹ, ᱚᱱᱚᱬᱦᱤᱭᱟᱹ ᱞᱟᱹᱜᱤᱫ ᱫᱚ ᱱᱚᱣᱟ ᱤᱧᱟᱹᱜ ᱨᱚᱲ ᱫᱚ ᱵᱟᱝ ᱠᱟᱱᱟ᱾ ᱚᱠᱚᱭ ᱠᱚ ᱚᱱᱚᱬᱦᱮ ᱯᱮ ᱚᱞᱮᱫ ᱛᱟᱵᱚᱣᱟ, ᱡᱩᱣᱟᱹᱱ ᱠᱚ ᱡᱟᱹᱥᱛᱤ ᱠᱟᱭᱛᱮ, ᱟᱨ ᱱᱟᱦᱟᱜ ᱚᱠᱚᱭ ᱚᱱᱚᱬᱦᱮ ᱚᱞ ᱞᱟᱹᱜᱤᱫ ᱟᱯᱮ ᱥᱟᱯᱲᱟᱜ ᱠᱟᱱᱟ ᱯᱮ, ᱛᱮᱦᱮᱧ ᱞᱮᱠᱟᱱᱟᱜ ᱡᱟᱦᱟᱸ ᱯᱨᱳᱜᱨᱟᱢ ᱦᱟᱸᱜ ᱦᱩᱭᱩᱜ ᱠᱟᱱᱟ, ᱡᱟᱦᱟᱸᱧ ᱟᱸᱡᱚᱢᱮᱜᱼᱟ, ᱟᱹᱰᱤᱜᱟᱱ ᱱᱟᱣᱟ ᱚᱱᱚᱬᱦᱤᱭᱟᱹ ᱠᱚ ᱦᱟᱸᱜ ᱟᱯᱮ ᱚᱱᱚᱬᱦᱮ ᱯᱮ ᱯᱟᱲᱦᱟᱣ ᱛᱟᱵᱚᱣᱟ᱾ ᱤᱧᱟᱹᱜ ᱢᱮᱱ ᱫᱚ ᱱᱚᱣᱟ ᱠᱟᱱᱟ, ᱟᱯᱮ ᱱᱤᱛᱟᱜ ᱡᱩᱜᱽ ᱨᱮᱭᱟᱜ ᱚᱠᱟ ᱚᱱᱚᱬᱦᱮ ᱪᱟᱞᱟᱜ ᱠᱟᱱᱟ, ᱡᱚᱠᱷᱚᱱ ᱠᱚᱞᱮᱡᱽ ᱠᱚᱨᱮ ᱯᱮ ᱯᱟᱲᱦᱟᱜ ᱠᱟᱱ ᱜᱮᱭᱟ, ᱚᱸᱰᱮ ᱚᱠᱟ ᱞᱮᱠᱟ ᱥᱴᱟᱭᱤᱞ ᱛᱮ, ᱚᱠᱟ ᱞᱮᱠᱟ ᱵᱚᱦᱚᱨ ᱛᱮ ᱚᱱᱚᱬᱦᱮ ᱚᱞᱚᱜ ᱠᱟᱱᱟ ᱱᱟᱦᱟᱜ ᱥᱟᱶᱦᱮᱫ ᱨᱮᱭᱟᱜ, ᱚᱱᱟ ᱯᱮ ᱯᱟᱲᱦᱟᱣᱮᱫ ᱜᱮᱭᱟ᱾ ᱚᱱᱟ ᱯᱟᱲᱦᱟᱣ ᱯᱟᱲᱦᱟᱣ ᱥᱟᱶ ᱥᱟᱶᱛᱮ ᱟᱨ ᱮᱴᱟᱜᱟᱜ ᱚᱱᱚᱬᱦᱮ ᱠᱚᱠᱚ ᱯᱟᱲᱦᱟᱣ ᱯᱮ᱾ ᱥᱟᱱᱛᱟᱲᱤ ᱨᱮᱭᱟᱜ ᱢᱟ ᱯᱟᱲᱦᱟᱣ ᱯᱮ, ᱡᱟᱦᱟᱸ ᱜᱮ ᱱᱟᱦᱟᱜ ᱵᱚᱦᱚᱨ ᱛᱮᱠᱚ ᱚᱞ ᱟᱠᱟᱫ ᱛᱟᱵᱚᱣᱟ, ᱡᱟᱦᱟᱸᱧ ᱞᱟᱹᱭ ᱠᱮᱜᱼᱟ, ᱚᱱᱟ ᱯᱟᱲᱦᱟᱣ ᱥᱟᱶ ᱥᱟᱶᱛᱮ ᱮᱴᱟᱜ ᱯᱟᱹᱨᱥᱤ ᱨᱮᱱ ᱡᱟᱦᱟᱸ ᱤᱧᱟᱹᱜ ᱵᱟᱲᱟᱭ ᱛᱮᱢᱟ ᱡᱷᱚᱛᱚ ᱜᱮ ᱮᱴᱟᱜ ᱮᱴᱟᱜ ᱯᱟᱹᱨᱥᱤ ᱥᱟᱶ ᱨᱮᱜᱮ ᱟᱵᱚ ᱵᱚᱱ ᱚᱞ ᱯᱟᱲᱦᱟᱣ ᱢᱟ ᱦᱩᱭᱩᱜ ᱠᱟᱱ ᱜᱮᱭᱟ᱾ ᱩᱲᱤᱥᱥᱟ ᱨᱮᱱ ᱦᱚᱲ ᱠᱚ ᱠᱚᱞᱮᱡᱽ ᱠᱚᱨᱮ ᱠᱚ ᱚᱞᱚᱜ ᱠᱟᱱᱟ ᱩᱰᱤᱭᱟᱹ ᱛᱮ, ᱱᱚᱰᱮ ᱫᱮᱵᱽᱱᱟᱜᱽᱨᱤ ᱛᱮᱠᱚ ᱚᱞᱚᱜ ᱠᱟᱱᱟ, ᱦᱤᱱᱫᱤ ᱛᱮᱠᱚ ᱚᱞᱚᱜ ᱠᱟᱱᱟ, ᱵᱮᱝᱜᱚᱞᱤ, ᱵᱟᱝᱞᱟ ᱛᱮᱠᱚ ᱚᱞᱚᱜ ᱠᱟᱱᱟ᱾ ᱤᱧᱟᱹᱜ ᱢᱮᱱ ᱠᱟᱛᱷᱟ ᱫᱚ ᱦᱩᱭᱩᱜ ᱠᱟᱱᱟ, ᱮᱴᱟᱜ ᱥᱟᱶᱦᱮᱫ ᱨᱮ ᱡᱟᱦᱟᱸ ᱜᱮ ᱚᱱᱚᱬᱦᱮ, ᱢᱤᱫᱴᱮᱱ ᱱᱟᱦᱟᱜ ᱥᱟᱶᱦᱮᱫ ᱨᱮᱭᱟᱜ ᱡᱟᱦᱟᱸ ᱚᱱᱚᱬᱦᱮ ᱢᱮᱱᱟᱜᱼᱟ, ᱱᱟᱦᱟᱜ ᱵᱚᱦᱚᱨ ᱛᱮ ᱡᱟᱦᱟᱸ ᱚᱱᱚᱬᱦᱮ ᱢᱮᱱᱟᱜᱼᱟ, ᱠᱚᱞᱮᱡᱽ ᱠᱚ ᱢᱟ ᱱᱤᱛ ᱯᱟᱲᱦᱟᱜ ᱠᱟᱱᱟ, ᱚᱱᱟ ᱠᱚ ᱟᱹᱰᱤ ᱵᱮᱥ ᱴᱷᱤᱠ ᱠᱚ ᱯᱟᱲᱦᱟᱣ ᱢᱟ᱾ ᱤᱱᱟᱹ ᱠᱷᱟᱱ ᱫᱚ ᱱᱚᱰᱮ ᱢᱤᱫᱴᱮᱱ ᱛᱮᱵᱟᱜ ᱦᱮᱡ ᱫᱟᱲᱮᱭᱟᱜᱼᱟ᱾ ᱤᱱᱟᱹ ᱠᱷᱟᱱ ᱫᱚ ᱪᱮᱫ ᱦᱩᱭ ᱫᱟᱲᱮᱭᱟᱜᱼᱟ, ᱟᱵᱚ ᱥᱟᱱᱛᱟᱲᱤ ᱚᱱᱚᱬᱦᱮ ᱨᱮᱦᱚᱸ ᱢᱤᱫᱴᱮᱱ ᱱᱟᱣᱟ ᱚᱱᱚᱬᱦᱮ ᱨᱮᱭᱟᱜ ᱢᱤᱫᱴᱮᱱ ᱡᱷᱚᱞᱚᱠ ᱡᱟᱹᱥᱛᱤ ᱠᱷᱚᱱ ᱡᱟᱹᱥᱛᱤ ᱟᱵᱚ ᱵᱚᱱ ᱧᱮᱞ ᱧᱟᱢ ᱫᱟᱲᱮᱭᱟᱜᱼᱟ᱾ ᱚᱱᱠᱟᱱᱟᱜ ᱢᱤᱫᱴᱮᱱ ᱚᱱᱚᱬᱦᱮ ᱥᱤᱨᱡᱚᱱ ᱦᱩᱭ ᱫᱟᱲᱮᱭᱟᱜᱼᱟ᱾ ᱟᱨ ᱥᱟᱱᱛᱟᱲᱤ ᱨᱮ ᱱᱟᱦᱟᱜ ᱚᱱᱚᱬᱦᱮ ᱨᱮᱭᱟᱜ ᱢᱤᱫᱴᱟᱝ ᱰᱷᱩᱞᱟᱹ ᱦᱚᱸ ᱟᱵᱚ ᱵᱚᱱ ᱯᱮᱨᱮᱡ ᱫᱟᱲᱮᱭᱟᱜᱼᱟ᱾ ᱛᱚᱵᱮ ᱢᱮᱱ ᱜᱟᱱᱚᱜᱼᱟ, ᱢᱤᱫᱴᱟᱝ ᱪᱮᱛᱱᱟ ᱠᱟᱛᱷᱟ ᱚᱠᱟᱧ ᱢᱮᱱᱮᱜᱼᱟ, ᱛᱤᱱᱟᱹᱜ ᱜᱟᱱ ᱪᱮᱛᱱᱟ ᱠᱟᱛᱷᱟ ᱟᱵᱚ ᱡᱟᱹᱥᱛᱤ ᱠᱟᱭᱛᱮ ᱨᱳᱢᱟᱱᱴᱤᱠ ᱪᱮᱛᱱᱟ ᱪᱮᱛᱟᱱ ᱨᱮᱠᱚ ᱚᱞᱮᱫ ᱛᱟᱵᱚᱣᱟ, ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱮᱦᱚᱵ ᱛᱮᱢᱟ ᱟᱵᱚ ᱢᱟ ᱥᱟᱱᱛᱟᱲ ᱢᱟ ᱢᱮᱱ ᱞᱮᱠᱷᱟᱱ ᱢᱟ ᱨᱳᱢᱟᱱᱴᱤᱠ ᱪᱮᱛᱱᱟ ᱥᱟᱞᱟᱜ ᱢᱟ ᱟᱹᱰᱤ ᱥᱮᱫᱟᱭ ᱠᱷᱚᱱ ᱜᱮ ᱟᱵᱚ ᱡᱚᱲᱟᱣ ᱢᱮᱱᱟᱜ ᱟᱠᱟᱫ ᱵᱚᱱᱟ, ᱯᱨᱚᱠᱨᱤᱛᱤ ᱥᱟᱞᱟᱜ ᱡᱚᱲᱟᱣ ᱢᱮᱱᱟᱜ ᱵᱚᱱᱟ, ᱫᱷᱟᱹᱨᱛᱤ ᱥᱟᱞᱟᱜ, ᱱᱮᱪᱟᱨ ᱥᱟᱞᱟᱜ᱾ ᱡᱟᱹᱥᱛᱤ ᱠᱟᱭᱛᱮ ᱚᱱᱟᱛᱮ ᱥᱟᱱᱛᱟᱲᱤ ᱚᱱᱚᱬᱦᱮ ᱫᱚ ᱡᱟᱦᱟᱸ ᱧᱮᱞᱚᱜᱚᱜ ᱠᱟᱱᱟ, ᱱᱚᱣᱟ ᱨᱳᱢᱟᱱᱴᱤᱠ ᱪᱮᱛᱱᱟ ᱪᱮᱛᱟᱱ ᱨᱮ, ᱯᱨᱚᱠᱨᱤᱛᱤ ᱪᱮᱛᱱᱟ ᱪᱮᱛᱟᱱ ᱨᱮ, ᱱᱚᱣᱟ ᱫᱷᱟᱹᱨᱛᱤ ᱪᱮᱛᱱᱟ ᱚᱠᱟ ᱢᱮᱱᱚᱜᱚᱜ ᱠᱟᱱᱟ, ᱱᱮᱪᱟᱨ, ᱚᱱᱟ ᱠᱚ ᱪᱮᱛᱟᱱ ᱨᱮ, ᱚᱱᱟ ᱥᱟᱶᱛᱮ ᱥᱟᱢᱟᱡᱤᱠ ᱪᱮᱛᱱᱟ ᱪᱮᱛᱟᱱ ᱨᱮ, ᱟᱨ ᱵᱟᱥᱛᱚᱵᱵᱟᱫᱤ ᱪᱮᱛᱱᱟ ᱚᱱᱟ ᱧᱮᱞᱚᱜᱚᱜ ᱠᱟᱱᱟ᱾ ᱟᱨ ᱱᱚᱣᱟ ᱥᱟᱶᱛᱮ ᱟᱨᱦᱚᱸ ᱡᱟᱦᱟᱸ ᱛᱤᱱᱟᱹᱜ ᱪᱮᱛᱱᱟ, ᱟᱹᱰᱤ ᱜᱟᱱ ᱜᱮ ᱪᱮᱛᱱᱟ ᱢᱮᱱᱟᱜᱼᱟ, ᱚᱱᱟ ᱠᱚ ᱪᱮᱛᱟᱱ ᱨᱮ ᱟᱵᱚ ᱱᱤᱛ ᱫᱷᱟᱹᱵᱤᱡ ᱵᱟᱵᱚᱱ ᱥᱟᱵ ᱥᱮᱴᱮᱨ ᱟᱠᱟᱫᱼᱟ᱾ ᱡᱮᱞᱮᱠᱟ ᱢᱤᱫᱴᱟᱝ ᱤᱧ ᱢᱮᱱᱟ, ᱱᱟᱨᱤ ᱪᱮᱛᱱᱟ᱾ ᱱᱟᱨᱤ ᱪᱮᱛᱟᱱ ᱫᱚ ᱦᱩᱭᱩᱜ ᱠᱟᱱᱟ ᱯᱷᱮᱢᱤᱱᱤᱡᱚᱢ ᱪᱮᱛᱟᱱ ᱨᱮ ᱡᱟᱦᱟᱸ ᱢᱮᱱᱟᱜᱼᱟ, ᱠᱩᱲᱤ ᱦᱚᱯᱚᱱ ᱠᱚ ᱪᱮᱛᱟᱱ ᱨᱮ ᱩᱱᱠᱩᱣᱟᱜ ᱟᱹᱭᱫᱟᱹᱨᱤ ᱦᱩᱭᱩᱜ, ᱩᱱᱠᱩᱣᱟᱜ ᱟᱹᱱᱟᱹᱭᱠᱟᱹᱣ ᱦᱩᱭᱩᱜ, ᱩᱱᱠᱩᱣᱟᱜ ᱩᱭᱦᱟᱹᱨ ᱦᱩᱭᱩᱜ, ᱵᱟ ᱩᱱᱠᱩ ᱪᱮᱛᱟᱱ ᱨᱮ ᱡᱟᱦᱟᱸ ᱮᱴᱠᱮᱴᱚᱬᱮ ᱦᱤᱡᱩᱜ ᱠᱟᱱᱟ, ᱚᱱᱠᱟᱱᱟᱜ ᱪᱮᱛᱟᱱ ᱨᱮ ᱢᱤᱫᱴᱟᱝ ᱚᱱᱚᱬᱦᱮ ᱥᱤᱨᱡᱚᱱ, ᱱᱚᱝᱠᱟᱱ ᱠᱟᱛᱷᱟ ᱦᱩᱭᱩᱜ᱾ ᱢᱮᱱᱫᱚ ᱱᱚᱣᱟ ᱫᱚ ᱠᱩᱲᱤ ᱦᱚᱯᱚᱱ ᱠᱚ ᱡᱟᱹᱥᱛᱤ ᱚᱞ ᱨᱮᱭᱟᱜ ᱫᱚ ᱡᱟᱹᱨᱩᱲ ᱢᱮᱱᱟᱜ ᱜᱮᱭᱟ, ᱢᱮᱱᱠᱷᱟᱱ ᱱᱤᱛ ᱡᱟᱦᱟᱸ ᱧᱮᱞᱚᱜ ᱠᱟᱱᱟ, ᱚᱱᱟ ᱦᱚᱸ ᱥᱟᱱᱛᱟᱲᱤ ᱥᱟᱶᱦᱮᱫ ᱨᱮ ᱠᱚᱢ ᱫᱷᱟᱨᱟ ᱜᱮ ᱧᱮᱞᱚᱜ ᱠᱟᱱᱟ᱾ ᱱᱚᱜᱼᱚ ᱱᱚᱣᱟ ᱠᱚ ᱟᱵᱚ ᱥᱟᱵ ᱩᱨᱤᱡ ᱦᱩᱭ ᱟᱵᱚᱣᱟ, ᱱᱚᱜᱼᱚ ᱱᱚᱣᱟ ᱠᱚ ᱪᱮᱛᱟᱱ ᱨᱮᱦᱚᱸ ᱟᱵᱚ ᱵᱮᱸᱜᱮᱫ ᱦᱩᱭ ᱟᱵᱚᱣᱟ᱾ ᱚᱱᱟ ᱪᱮᱛᱱᱟ ᱠᱚ ᱥᱟᱵ ᱠᱟᱛᱮ ᱟᱵᱚ ᱦᱚᱸ ᱚᱱᱚᱬᱦᱮ ᱚᱞ ᱨᱮᱭᱟᱜ ᱞᱟᱹᱠᱛᱤ ᱢᱮᱱᱟᱜᱼᱟ᱾ ᱚᱱᱟ ᱪᱮᱛᱟᱱ ᱨᱮ ᱡᱮᱢᱚᱱ ᱵᱟᱥᱛᱚᱵᱵᱟᱫᱤ ᱪᱮᱛᱱᱟ, ᱡᱟᱦᱟᱸ ᱜᱮ ᱢᱤᱫᱴᱟᱝ ᱚᱱᱠᱟ ᱥᱟᱹᱨᱤ ᱜᱷᱚᱴᱚᱱ ᱦᱩᱭᱩᱜ, ᱥᱟᱹᱨᱤ ᱪᱤᱛᱟᱹᱨ ᱦᱩᱭᱩᱜ, ᱥᱟᱶᱛᱟ ᱨᱮᱭᱟᱜ ᱥᱟᱹᱨᱤ ᱠᱟᱛᱷᱟ ᱦᱩᱭᱩᱜ, ᱚᱱᱠᱟᱱ ᱪᱮᱛᱟᱱ ᱨᱮ ᱥᱟᱵ ᱨᱟᱠᱟᱵ ᱠᱟᱛᱮ ᱦᱚᱸ, ᱚᱱᱠᱟᱱ ᱪᱮᱛᱱᱟ ᱜᱮ ᱢᱤᱫᱴᱮᱱ ᱫᱚᱦᱚ ᱠᱟᱛᱮ ᱦᱚᱸ, ᱚᱱᱠᱟᱱ ᱚᱱᱚᱬᱦᱮ ᱨᱮᱭᱟᱜ ᱞᱟᱹᱠᱛᱤ ᱦᱚᱸ ᱟᱵᱚ ᱢᱮᱱᱟᱜᱼᱟ᱾ ᱛᱚᱵᱮ ᱱᱤᱛ ᱡᱟᱦᱟᱸ ᱚᱱᱚᱬᱦᱮ ᱚᱞ ᱟᱠᱟᱱᱟ, ᱚᱱᱟ ᱠᱚ ᱪᱮᱛᱟᱱ ᱨᱮ, ᱚᱱᱟ ᱫᱚ ᱟᱹᱰᱤ ᱞᱮᱠᱷᱟ ᱛᱮᱫᱚ ᱢᱮᱱ ᱞᱮᱠᱷᱟᱱ ᱫᱚ ᱩᱱᱟᱹᱝ ᱡᱟᱹᱥᱛᱤ ᱫᱚ ᱵᱟᱝ ᱦᱩᱭ ᱟᱠᱟᱱᱟ᱾ ᱛᱚᱵᱮ ᱱᱚᱣᱟ ᱠᱚ ᱮᱴᱟᱜ ᱥᱟᱶᱦᱮᱫ ᱠᱚᱨᱮ ᱡᱮᱞᱮᱠᱟ ᱢᱤᱫᱴᱟᱝ ᱱᱚᱣᱟ ᱠᱚᱨᱮᱱᱟᱜ ᱢᱤᱫᱴᱟᱝ ᱟᱹᱰᱤ ᱛᱮᱫ ᱢᱤᱫᱴᱟᱝ ᱚᱱᱚᱞ ᱪᱟᱞᱟᱜ ᱠᱟᱱᱟ, ᱚᱱᱟ ᱟᱵᱚ ᱥᱟᱱᱛᱟᱲᱤ ᱥᱟᱶᱦᱮᱫ ᱨᱮ ᱦᱩᱭᱩᱜ ᱞᱟᱹᱠᱛᱤ ᱠᱟᱱᱟ᱾ ᱟᱨ ᱱᱚᱝᱠᱟ ᱛᱤᱱᱟᱹᱜ ᱜᱟᱱ ᱟᱨᱦᱚᱸᱧ ᱢᱮᱱᱟ, ᱚᱱᱟ ᱫᱚᱨᱤᱫ ᱪᱮᱛᱱᱟ ᱠᱟᱛᱷᱟ ᱢᱤᱫᱴᱮᱱ᱾ ᱫᱚᱨᱤᱫ ᱪᱮᱛᱱᱟ ᱫᱚ ᱦᱩᱭᱩᱜ ᱠᱟᱱᱟ ᱥᱟᱶᱛᱟ ᱨᱮ ᱚᱠᱚᱭ ᱞᱟᱛᱟᱨ ᱜᱟᱶᱛᱟ ᱨᱮᱱ ᱦᱚᱲ ᱢᱮᱱᱟᱜ ᱠᱚᱣᱟ᱾ ᱟᱵᱚ ᱥᱟᱱᱛᱟᱲ ᱨᱮᱦᱚᱸ ᱟᱵᱚ ᱢᱤᱫᱴᱮᱱ ᱟᱹᱰᱤ ᱞᱟᱛᱟᱨ ᱠᱷᱚᱱ ᱞᱟᱛᱟᱨ ᱩᱛᱟᱹᱨ ᱨᱮ ᱚᱠᱚᱭ ᱢᱮᱱᱟᱜ ᱠᱚᱣᱟ, ᱡᱚᱦᱟᱨ ᱜᱮ ᱥᱟᱨ᱾ ᱪᱮᱛᱟᱱ ᱨᱮᱦᱚᱸ ᱢᱤᱫᱴᱮᱱ ᱚᱱᱠᱟᱱᱟᱜ ᱢᱤᱫᱴᱮᱱ ᱟᱠᱚ ᱦᱩᱭᱩᱜ ᱫᱚᱨᱠᱟᱨ ᱠᱟᱱᱟ᱾ ᱚᱱᱟ ᱪᱮᱛᱟᱱ ᱨᱮᱦᱚᱸ, ᱚᱱᱟ ᱪᱮᱛᱟᱣᱱᱟ ᱪᱮᱛᱟᱱ ᱨᱮᱦᱚᱸ, ᱚᱱᱟ ᱥᱮᱱᱥᱤᱵᱤᱞᱤᱴᱤ ᱪᱮᱛᱟᱱ ᱨᱮᱦᱚᱸ ᱦᱩᱭᱩᱜ ᱫᱚᱨᱠᱟᱨ ᱠᱟᱱᱟ᱾ ᱟᱹᱰᱤᱜᱟᱱ ᱪᱮᱛᱱᱟ ᱢᱮᱱᱟᱜᱼᱟ᱾ ᱟᱹᱰᱤᱜᱟᱱ ᱪᱮᱛᱱᱟ ᱦᱚᱸ ᱟᱵᱚ ᱵᱚᱱ ᱱᱤᱛ ᱵᱚᱱ ᱮᱨᱮᱲ ᱟᱠᱟᱜᱼᱟ, ᱵᱟᱵᱚᱱ ᱥᱟᱵ ᱛᱤᱭᱳᱜ ᱟᱠᱟᱫᱼᱟ ᱴᱷᱤᱠ ᱫᱷᱟᱹᱨᱤᱡ᱾ ᱡᱟᱦᱟᱸ ᱵᱚᱱ ᱥᱟᱵ ᱛᱤᱭᱳᱜ ᱠᱟᱜ ᱠᱷᱟᱱ ᱞᱮᱠᱷᱟ ᱚᱱᱩᱥᱟᱨ ᱛᱮ ᱚᱱᱟ ᱠᱚᱦᱚᱸ ᱩᱱᱟᱹᱝ ᱡᱟᱹᱥᱛᱤ ᱫᱚ ᱵᱟᱝ ᱠᱟᱱ ᱛᱟᱵᱚᱣᱟ᱾ ᱚᱱᱟᱛᱮ ᱤᱧ ᱡᱟᱦᱟᱸ ᱚᱱᱚᱬᱦᱤᱭᱟᱹ ᱠᱚ ᱛᱮᱦᱮᱧ ᱯᱮ ᱡᱚᱲᱟᱜ ᱠᱟᱱ ᱛᱟᱵᱚᱣᱟ, ᱱᱚᱝᱠᱟᱱᱟᱜ ᱢᱤᱫᱴᱟᱝ ᱩᱭᱦᱟᱹᱨ ᱫᱚᱦᱚ ᱠᱟᱛᱮ ᱟᱯᱮ ᱢᱤᱫᱴᱟᱝ ᱚᱱᱚᱬᱦᱮ ᱚᱞ ᱞᱟᱹᱜᱤᱫ ᱟᱯᱮ ᱨᱤᱠᱟᱹᱭ ᱛᱟᱵᱚ ᱯᱮ᱾ ᱠᱷᱟᱱ ᱫᱚ ᱥᱟᱱᱛᱟᱲᱤ ᱥᱟᱶᱦᱮᱫ ᱟᱯᱮ ᱴᱷᱮᱱ ᱢᱤᱫᱴᱟᱝ ᱟᱹᱰᱤ ᱟᱹᱰᱤ ᱟᱸᱥ ᱮ ᱫᱚᱦᱚᱭᱟ ᱟᱨ ᱟᱜᱟᱢ ᱨᱮ ᱥᱟᱱᱛᱟᱲᱤ ᱥᱟᱶᱦᱮᱫ ᱞᱟᱦᱟ ᱠᱷᱚᱱ ᱞᱟᱦᱟ ᱦᱚᱨ ᱨᱮ ᱛᱟᱲᱟᱢᱟᱭ, ᱱᱚᱜᱼᱚ ᱱᱚᱝᱠᱟᱱᱟᱜ ᱤᱧ ᱟᱸᱥ ᱤᱧ ᱫᱚᱦᱚᱭᱮᱫᱼᱟ᱾ ᱛᱚᱵᱮ ᱨᱚᱲ ᱨᱚᱲᱛᱮ ᱟᱹᱰᱤ ᱡᱟᱹᱥᱛᱤᱧ ᱨᱚᱲ ᱠᱮᱫᱼᱟ᱾ ᱥᱟᱶᱦᱮᱫ ᱟᱨ ᱱᱚᱣᱟ ᱚᱱᱚᱬᱦᱮ ᱟᱠᱷᱲᱟ ᱪᱮᱛᱟᱱ ᱨᱮ ᱟᱹᱰᱤ ᱜᱟᱱ ᱠᱟᱛᱷᱟ ᱦᱚᱸ ᱚᱱᱠᱟ ᱨᱚᱲᱚᱜᱚᱜ ᱜᱮᱭᱟ, ᱵᱟᱝᱟ, ᱠᱟᱛᱷᱟ ᱢᱟ ᱵᱟᱝ ᱠᱟᱱᱟ᱾ ᱛᱚᱵᱮ ᱡᱟᱭᱦᱳᱠ, ᱟᱯᱮᱭᱟᱜ ᱚᱠᱛᱚ ᱤᱧ ᱵᱟᱹᱧ ᱦᱟᱛᱟᱣᱮᱫᱼᱟ᱾ ᱟᱥᱚᱜ ᱟᱹᱧ ᱟᱯᱮ ᱴᱷᱮᱱ ᱠᱷᱚᱱ ᱟᱹᱰᱤ ᱜᱚᱱᱚᱝ ᱟᱱᱟᱜ ᱚᱱᱚᱬᱦᱮ ᱛᱮᱦᱮᱧ ᱟᱸᱡᱚᱢᱟᱵᱚ ᱥᱟᱱᱟᱢ ᱠᱚ᱾ ᱱᱚᱣᱟ ᱟᱸᱥ ᱜᱮ ᱫᱚᱦᱚ ᱠᱟᱛᱮ ᱤᱧᱟᱹᱜ ᱨᱚᱲ ᱱᱚᱰᱮ ᱜᱤᱧ ᱛᱷᱩᱠᱟᱹᱢ ᱠᱮᱜᱼᱟ᱾ ᱟᱯᱮ ᱠᱚ ᱥᱟᱱᱟᱢ ᱠᱚ ᱟᱨ ᱢᱤᱫ ᱫᱷᱟᱣ ᱥᱟᱨᱦᱟᱣ ᱤᱧ ᱪᱟᱞ ᱟᱯᱮ ᱠᱟᱱᱟ᱾ ᱥᱟᱱᱟᱢ ᱠᱚᱜᱮ ᱟᱨ ᱢᱤᱫ ᱫᱷᱟᱣ ᱤᱧᱟᱹᱜ ᱜᱚᱰ ᱟᱨ ᱡᱚᱦᱟᱨ᱾ ᱱᱤᱭᱟᱹ ᱢᱮᱱ ᱠᱟᱛᱮ ᱜᱮ ᱛᱮᱦᱮᱧ ᱱᱚᱣᱟ ᱥᱤᱸᱜᱟᱹᱲ ᱟᱠᱷᱲᱟ ᱨᱮᱭᱟᱜ ᱚᱱᱚᱬᱦᱮ ᱟᱠᱷᱲᱟ ᱫᱚ ᱤᱧ ᱩᱰᱷᱟᱹᱣ ᱠᱮᱜᱼᱟ᱾ ᱢᱟ ᱛᱚᱵᱮ ᱥᱟᱱᱟᱢ ᱠᱚᱜᱮ ᱤᱧᱟᱹᱜ ᱜᱚᱰ ᱟᱨ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱛᱮᱦᱮᱧ ᱟᱹᱵᱤᱱ ᱱᱚᱣᱟ ᱟᱠᱷᱲᱟ ᱩᱰᱷᱟᱹᱣ ᱠᱟᱛᱮ ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱣᱟ ᱟᱠᱷᱲᱟ ᱦᱚᱛᱮᱛᱮ ᱟᱹᱵᱤᱱ ᱟᱹᱰᱤ ᱢᱟᱨᱮ ᱚᱱᱚᱬᱦᱮ ᱠᱚᱨᱟᱜ ᱠᱟᱛᱷᱟ ᱥᱟᱶᱛᱮ ᱱᱤᱛᱟᱜ ᱚᱱᱚᱬᱦᱮ, ᱱᱚᱣᱟ ᱠᱚ ᱤᱫᱤ ᱠᱟᱛᱮ ᱦᱚᱸᱵᱤᱱ ᱞᱟᱹᱭ ᱥᱚᱫᱚᱨᱟᱫ ᱞᱮᱭᱟ᱾ ᱟᱨ ᱥᱟᱶᱛᱮ ᱟᱥᱟ ᱵᱤᱱ ᱫᱚᱦᱚᱭᱮᱫᱼᱟ ᱵᱷᱚᱵᱤᱥᱥᱚᱛ ᱨᱮ ᱟᱵᱚ ᱱᱚᱣᱟ ᱱᱟᱣᱟ ᱚᱱᱚᱬᱦᱮ, ᱱᱤᱛᱚᱜᱟᱜ ᱚᱱᱚᱬᱦᱮ, ᱟᱫᱷᱩᱱᱤᱠ ᱚᱱᱚᱬᱦᱮ ᱨᱮ ᱵᱚᱱ ᱟᱨᱦᱚᱸ ᱵᱚᱱ ᱠᱮᱴᱮᱡ ᱢᱟ, ᱟᱨᱦᱚᱸ ᱵᱚᱱ ᱱᱚᱣᱟ ᱨᱮ ᱡᱟᱹᱥᱛᱤ ᱵᱚ ᱠᱟᱹᱢᱤ ᱢᱟ ᱢᱮᱱᱛᱮ ᱟᱹᱵᱤᱱ ᱟᱥᱟ ᱵᱤᱱ ᱫᱚᱦᱚᱭᱮᱫᱼᱟ᱾ ᱥᱟᱶᱛᱮ ᱢᱤᱫ ᱠᱟᱛᱷᱟ ᱟᱹᱰᱤ ᱜᱚᱱᱚᱱᱟᱜ ᱵᱤᱱ ᱞᱟᱹᱭ ᱠᱮᱜᱼᱟ ᱡᱮ ᱛᱤᱨᱞᱟᱹ ᱦᱚᱯᱚᱱᱟᱜ ᱤᱫᱤ ᱠᱟᱛᱮ ᱡᱟᱦᱟᱸ ᱟᱵᱚᱣᱟᱜ ᱪᱮᱛᱱᱟ ᱦᱩᱭᱩᱜ ᱫᱚᱨᱠᱟᱨ, ᱚᱱᱟ ᱪᱮᱛᱟᱱ ᱨᱮ ᱡᱟᱦᱟᱸ ᱚᱱᱚᱬᱦᱮ ᱦᱩᱭᱩᱜ ᱫᱚᱨᱠᱟᱨ, ᱱᱚᱣᱟ ᱨᱮ ᱱᱟᱦᱟᱜ ᱛᱟᱵᱚᱱ ᱚᱵᱷᱟᱵᱽ ᱢᱮᱱᱟᱜᱼᱟ, ᱚᱱᱟ ᱦᱚᱸ ᱯᱩᱨᱟᱹᱣ ᱨᱮᱭᱟᱜ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱚᱱᱟᱛᱮ ᱜᱚᱢᱠᱮ, ᱟᱹᱰᱤ ᱟᱹᱰᱤ ᱞᱮ ᱥᱟᱨᱦᱟᱣᱮᱫ ᱵᱤᱱᱟ ᱫᱚᱦᱲᱟ ᱛᱮ᱾ ᱟᱫᱚ ᱱᱤᱛᱚᱝ ᱱᱚᱣᱟ ᱟᱠᱷᱲᱟ ᱨᱮ ᱡᱟᱦᱟᱸᱭ ᱢᱟᱹᱱᱟᱱ ᱯᱮᱲᱟ ᱞᱮᱠᱟᱛᱮ ᱵᱚᱱ ᱧᱟᱢ ᱟᱠᱟᱫᱮᱭᱟ, ᱢᱟᱹᱱ ᱢᱳᱦᱚᱱ ᱪᱚᱸᱫᱽᱨᱚ ᱵᱟᱥᱠᱮ ᱜᱚᱢᱠᱮ, ᱟᱨ ᱱᱩᱠᱤᱱ ᱦᱚᱸ ᱡᱟᱦᱟᱸᱭ ᱫᱚ ᱦᱚᱞᱚᱝ ᱜᱟᱰᱟ ᱯᱟᱛᱷᱟᱢ ᱨᱤᱱ ᱥᱟᱯᱲᱮᱫ ᱞᱮᱠᱟᱛᱮ ᱵᱚᱱ ᱵᱟᱲᱟᱭ ᱧᱟᱢ ᱟᱠᱟᱫ ᱠᱤᱱᱟ᱾ ᱥᱟᱶᱛᱮ ᱱᱩᱠᱤᱱ ᱫᱚ ᱡᱟᱦᱟᱸ ᱟᱭᱥᱣᱟ ᱥᱮᱱᱴᱨᱟᱞ ᱠᱚᱢᱤᱴᱤ ᱨᱤᱱᱤᱡ ᱡᱟᱭᱨᱮᱛ ᱞᱮᱠᱟ ᱛᱮᱦᱚᱸ ᱱᱤᱛᱚᱝ ᱢᱮᱱᱟᱜ ᱟᱠᱟᱫ ᱠᱤᱱᱟ᱾ ᱟᱫᱚ ᱱᱩᱠᱤᱱ ᱴᱷᱮᱱ ᱦᱚᱸᱞᱤᱧ ᱱᱮᱦᱚᱨᱚᱜᱼᱟ, ᱟᱹᱠᱤᱱ ᱱᱚᱣᱟ ᱟᱠᱷᱲᱟ ᱨᱮ ᱟᱹᱠᱤᱱᱟᱜ ᱫᱟᱢᱟᱱ ᱠᱟᱛᱷᱟ ᱠᱤᱱ ᱥᱚᱫᱚᱨ ᱧᱚᱜᱟ᱾ ᱟᱨ ᱚᱱᱟ ᱛᱟᱭᱚᱢ ᱜᱮ ᱱᱟᱦᱟᱜ ᱡᱟᱦᱟᱸ ᱞᱟᱦᱟ ᱟᱠᱷᱲᱟ ᱥᱮᱫ ᱫᱚᱵᱚᱱ ᱢᱟᱲᱟᱝᱚᱜᱼᱟ ᱱᱟᱦᱟᱜ᱾ ᱢᱟᱹᱱ ᱢᱳᱦᱚᱱ ᱪᱚᱸᱫᱽᱨᱚ ᱵᱟᱥᱠᱮ ᱜᱚᱢᱠᱮ᱾ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱩᱵ ᱥᱤᱝᱵᱷᱩᱢ ᱪᱟᱸᱜᱟ ᱚᱱᱟ ᱥᱟᱶᱛᱮ ᱛᱮᱦᱮᱧᱟᱜ ᱱᱚᱣᱟ ᱚᱱᱚᱬᱦᱮ ᱟᱠᱷᱲᱟ ᱨᱮ ᱥᱮᱞᱮᱫ ᱟᱠᱟᱱ ᱢᱟᱱᱚᱛᱟᱱ ᱢᱚᱫᱚᱱ ᱢᱳᱦᱚᱱ ᱥᱚᱨᱮᱱ, ᱟᱹᱰᱤ ᱧᱩᱛᱩᱢᱟᱱ ᱚᱱᱚᱬᱦᱤᱭᱟᱹ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱟᱨ ᱢᱤᱫ ᱚᱱᱚᱬᱦᱤᱭᱟᱹ ᱜᱚᱢᱠᱮ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱥᱮᱱᱴᱨᱟᱞ ᱠᱚᱢᱤᱴᱤ ᱯᱟᱨᱥᱮᱛ ᱞᱚᱪᱷᱢᱚᱱ ᱠᱤᱥᱠᱩ ᱜᱚᱢᱠᱮ, ᱩᱱᱤ ᱫᱚ ᱵᱟᱝᱞᱟ ᱟᱨ ᱥᱟᱱᱛᱟᱲᱤ ᱵᱟᱱᱟᱨ ᱛᱮᱜᱮ ᱚᱱᱚᱬᱦᱮ ᱚᱞᱟ᱾ ᱚᱱᱚᱞ ᱥᱮ ᱚᱱᱚᱬᱦᱮ ᱨᱮᱱᱟᱜ ᱦᱟᱹᱴᱤᱧ ᱢᱚᱫᱚᱱ ᱢᱳᱦᱚᱱ ᱜᱚᱢᱠᱮ ᱟᱹᱰᱤ ᱯᱩᱥᱴᱟᱹᱣ ᱛᱮᱜᱮ ᱞᱟᱹᱭ ᱟᱠᱟᱫᱟ᱾ ᱥᱟᱶᱦᱮᱫ ᱨᱮᱫᱚ ᱟᱭᱢᱟ ᱦᱟᱹᱴᱤᱧ ᱜᱮ ᱢᱮᱱᱟᱜ ᱟᱠᱟᱫᱟ, ᱚᱱᱟ ᱢᱩᱫᱽᱨᱮ ᱚᱱᱚᱞ, ᱚᱱᱚᱞ ᱥᱟᱶᱦᱮᱫ, ᱚᱱᱚᱬᱦᱮ ᱥᱟᱶᱦᱮᱫ᱾ ᱚᱱᱚᱞ ᱥᱟᱶᱦᱮᱫ ᱟᱨ ᱚᱱᱚᱬᱦᱮ ᱥᱟᱶᱦᱮᱫ, ᱱᱚᱣᱟ ᱠᱤᱱ ᱵᱟᱱᱟᱨ ᱜᱮ ᱡᱩᱫᱟᱹ ᱜᱮᱭᱟ᱾ ᱚᱱᱚᱬᱦᱮ ᱥᱟᱶᱦᱮᱫ ᱨᱮᱫᱚ ᱜᱨᱟᱢᱟᱴᱤᱠᱮᱞ ᱨᱮᱱᱟᱜ ᱥᱮ ᱨᱚᱱᱚᱲ ᱨᱮᱱᱟᱜ ᱚᱱᱟ ᱫᱚ ᱩᱱᱟᱹᱜ ᱢᱟᱱᱚᱛ ᱵᱟᱝ ᱛᱟᱦᱮᱱᱟ, ᱢᱮᱱᱠᱷᱟᱱ ᱚᱱᱚᱞ ᱥᱟᱶᱦᱮᱫ ᱨᱮᱫᱚ ᱚᱱᱟ ᱨᱚᱱᱚᱲ ᱨᱮᱱᱟᱜ ᱚᱱᱟ ᱦᱚᱸ ᱢᱟᱱᱚᱛ ᱠᱟᱛᱮ, ᱟᱹᱨᱤ ᱢᱟᱱᱚᱛ ᱠᱟᱛᱮ ᱚᱱᱟ ᱦᱚᱸ ᱚᱞ ᱦᱩᱭᱩᱜᱼᱟ᱾ ᱛᱟᱭᱚᱢᱟᱜ ᱢᱟᱲᱟᱝ ᱞᱮᱠᱷᱟᱱ ᱚᱱᱟ ᱟᱹᱲᱟᱹ ᱛᱮᱫ ᱵᱷᱮᱜᱟᱨᱚᱜᱼᱟ, ᱟᱨ ᱟᱹᱲᱟᱹ ᱵᱷᱮᱜᱟᱨ ᱞᱮᱱᱠᱷᱟᱱ ᱜᱮ ᱢᱮᱱᱮᱛ ᱴᱷᱤᱠ ᱦᱚᱸ ᱵᱟᱭ ᱦᱤᱡᱩᱜᱼᱟ, ᱯᱩᱥᱴᱟᱹᱣ ᱛᱮ ᱵᱟᱭ ᱦᱤᱡᱩᱜᱼᱟ᱾ ᱚᱱᱚᱬᱦᱤᱭᱟᱹ ᱡᱟᱦᱟᱸ ᱠᱚ ᱚᱞᱟ, ᱱᱚᱣᱟ ᱚᱱᱚᱬᱦᱤᱭᱟᱹ ᱡᱟᱦᱟᱸ ᱜᱮ ᱚᱞᱟ, ᱡᱟᱦᱟᱱ ᱚᱱᱚᱬᱦᱮ ᱜᱮᱭ ᱚᱞᱟ, ᱚᱱᱟ ᱚᱱᱚᱬᱦᱮ ᱢᱤᱫ ᱰᱚᱸᱰᱮᱠ ᱛᱮ ᱵᱩᱡᱷᱟᱹᱣ ᱦᱚᱪᱚ, ᱚᱱᱟ ᱨᱮᱱᱟᱜ ᱵᱷᱟᱵᱽ ᱥᱮ ᱟᱹᱭᱠᱟᱹᱣ, ᱱᱚᱣᱟ ᱫᱚ ᱚᱱᱚᱬᱦᱮ ᱨᱮᱜᱮ ᱢᱮᱱᱟᱜᱼᱟ᱾ ᱚᱱᱟ ᱠᱟᱹᱴᱤᱡ ᱠᱟᱛᱷᱟ ᱛᱮ ᱟᱹᱰᱤ ᱢᱟᱨᱟᱝ ᱠᱟᱛᱷᱟ ᱵᱩᱡᱷᱟᱹᱣ ᱦᱚᱪᱚ, ᱱᱚᱣᱟ ᱫᱚ ᱚᱱᱚᱬᱦᱮ ᱨᱮ ᱢᱮᱱᱟᱜᱼᱟ᱾ ᱚᱱᱚᱞ ᱨᱮᱫᱚ ᱵᱩᱴᱟᱹ ᱛᱮᱢ ᱵᱩᱴᱟᱹᱭᱟ, ᱰᱮᱥᱠᱨᱤᱯᱥᱚᱱᱟᱢ, ᱚᱱᱟᱛᱮ ᱚᱱᱟ ᱫᱚ ᱚᱱᱚᱞᱚᱜᱼᱟ᱾ ᱚᱱᱚᱞ ᱥᱟᱶᱦᱮᱫ ᱫᱚ ᱟᱹᱰᱤ ᱡᱤᱞᱤᱧᱚᱜᱼᱟ᱾ ᱚᱱᱚᱞ ᱥᱟᱶᱦᱮᱫ ᱨᱮᱱᱟᱜ ᱦᱚᱸ ᱟᱭᱢᱟ ᱦᱟᱹᱴᱤᱧ ᱦᱮᱱᱟᱜᱼᱟ᱾ ᱢᱚᱫᱚᱱ ᱢᱳᱦᱚᱱ ᱥᱚᱨᱮᱱ ᱜᱚᱢᱠᱮ ᱞᱟᱦᱟ ᱨᱮᱜᱮ ᱞᱟᱹᱭ ᱟᱠᱟᱫ ᱛᱟᱵᱚᱱᱟ᱾ ᱱᱤᱛᱚᱜ ᱫᱚ ᱚᱱᱚᱬᱦᱮ ᱨᱮ, ᱚᱱᱚᱬᱦᱮ ᱫᱚ ᱫᱷᱟᱹᱨᱛᱤ ᱥᱤᱨᱡᱚᱱ ᱨᱮᱱᱟᱜ ᱠᱟᱛᱷᱟ ᱠᱷᱚᱱ ᱮᱦᱚᱵ ᱠᱟᱛᱮ ᱱᱤᱛᱚᱜ ᱢᱟᱱᱣᱟ ᱡᱤᱭᱚᱱ ᱨᱮᱱᱟᱜ ᱠᱟᱛᱷᱟ ᱠᱚ ᱮᱦᱚᱵ ᱠᱟᱛᱮ, ᱟᱹᱛᱩ ᱚᱲᱟᱜ ᱨᱮᱱᱟᱜ ᱠᱟᱛᱷᱟ ᱠᱚ ᱮᱦᱚᱵ ᱠᱟᱛᱮ, ᱟᱵᱚᱣᱟᱜ ᱥᱟᱶᱛᱟ ᱨᱮᱱᱟᱜ ᱠᱟᱛᱷᱟ ᱠᱚ ᱮᱦᱚᱵ ᱠᱟᱛᱮ, ᱱᱚᱜᱼᱚᱭ ᱚᱞ ᱪᱤᱠᱤ ᱥᱟᱶᱦᱮᱫ ᱨᱮᱱᱟᱜ ᱮᱦᱚᱵ ᱠᱟᱛᱮ ᱟᱭᱢᱟ ᱠᱟᱛᱷᱟ ᱜᱮ ᱜᱟᱜ ᱜᱟᱵᱟᱱ ᱠᱟᱛᱮ ᱚᱱᱟ ᱠᱷᱟᱴᱚ ᱛᱮ ᱵᱩᱡᱷᱟᱹᱣ ᱦᱚᱪᱚ ᱜᱟᱱᱚᱜᱼᱟ᱾ ᱟᱵᱚ ᱮᱴᱟᱜ ᱥᱟᱶᱦᱮᱫ ᱨᱮᱵᱚᱱ ᱧᱮᱞ ᱟᱠᱟᱫ ᱠᱚᱣᱟ, ᱢᱤᱢᱤᱫᱴᱟᱝ ᱱᱚᱝᱠᱟᱱ ᱚᱱᱚᱬᱦᱤᱭᱟᱹ ᱦᱮᱱᱟᱜ ᱠᱚᱣᱟ, ᱡᱟᱦᱟᱸᱭ ᱫᱚ ᱟᱠᱚᱣᱟᱜ ᱚᱱᱚᱬᱦᱮ ᱛᱟᱞᱟᱛᱮ ᱫᱤᱥᱚᱢ ᱦᱚᱲ ᱠᱚ ᱞᱚᱞᱚ ᱦᱚᱪᱚ ᱟᱠᱟᱫ ᱠᱚᱣᱟ, ᱢᱟᱭᱟᱢ ᱠᱚ ᱞᱚᱞᱚ ᱦᱚᱪᱚ ᱟᱠᱟᱫ ᱠᱚᱣᱟ᱾ ᱚᱱᱠᱟᱱ ᱠᱚ ᱢᱩᱫᱽᱨᱮ ᱧᱩᱢ ᱧᱟᱢ ᱜᱟᱱᱚᱜᱼᱟ ᱦᱮᱢᱪᱚᱸᱫᱽᱨᱚ ᱵᱚᱱᱫᱳᱯᱟᱫᱽᱫᱷᱟᱭ, ᱵᱟᱝᱞᱟ ᱥᱟᱶᱦᱮᱫ ᱨᱤᱱᱤᱡ, ᱡᱟᱦᱟᱸᱭ ᱫᱚ ᱵᱨᱤᱴᱤᱥ ᱵᱤᱨᱳᱫᱷ ᱨᱮ ᱟᱭᱢᱟ ᱞᱮᱠᱟᱱ ᱚᱱᱚᱬᱦᱮᱭ ᱚᱞ ᱛᱟᱦᱮᱸ ᱠᱟᱱᱟ᱾ ᱛᱟᱭᱚᱢ ᱵᱨᱤᱴᱤᱥ ᱥᱚᱨᱠᱟᱨ ᱚᱱᱟ ᱠᱚ ᱵᱩᱡᱽ ᱧᱟᱢ ᱠᱮᱫ ᱠᱷᱟᱱ ᱟᱡᱟᱜ ᱢᱮᱫ ᱜᱮᱠᱚ ᱠᱟᱬᱟ ᱠᱮᱫ ᱛᱟᱭᱟ᱾ ᱚᱱᱟ ᱵᱮᱜᱚᱨ ᱟᱨᱦᱚᱸ ᱢᱤᱫ ᱚᱱᱚᱬᱦᱤᱭᱟᱹ ᱠᱟᱡᱤ ᱱᱚᱡᱚᱨᱩᱞ ᱤᱥᱞᱟᱢ, ᱩᱱᱤ ᱦᱚᱸ ᱦᱩᱞᱜᱟᱹᱨᱤᱭᱟᱹ ᱚᱱᱚᱞᱤᱭᱟᱹ ᱥᱮ ᱵᱤᱫᱽᱨᱳᱦᱤ ᱠᱚᱵᱤ ᱜᱮᱠᱚ ᱢᱮᱛᱟᱭᱟ᱾ ᱚᱱᱠᱟᱱ ᱚᱱᱚᱬᱦᱮ ᱚᱱᱠᱟ ᱚᱞ ᱠᱟᱛᱮ ᱢᱟᱹᱱᱢᱤᱭᱟᱜ ᱢᱟᱭᱟᱢ ᱠᱚ ᱞᱚᱞᱚ ᱞᱮᱫ ᱛᱟᱠᱚᱣᱟ, ᱢᱟᱹᱱᱢᱤ ᱠᱚ ᱪᱮᱸᱜᱷᱟᱣᱱᱟ ᱞᱮᱫ ᱠᱚᱣᱟ᱾ ᱟᱵᱚ ᱥᱟᱱᱛᱟᱲᱤ ᱥᱟᱶᱦᱮᱫ ᱨᱮᱦᱚᱸ ᱚᱱᱠᱟᱱ ᱦᱩᱞᱜᱟᱹᱨᱤᱭᱟᱹ ᱥᱮ ᱦᱩᱞ ᱚᱱᱚᱞ, ᱦᱩᱞᱥᱟᱹᱭ ᱚᱱᱚᱞ, ᱡᱟᱦᱟᱸᱛᱮ ᱵᱟᱧᱪᱟᱜ ᱨᱮᱱᱟᱜ ᱟᱵᱚᱣᱟᱜ ᱚᱠᱟ ᱴᱷᱮᱱ ᱟᱱᱟᱴ ᱮᱴᱠᱮᱴᱚᱬᱮ ᱦᱮᱱᱟᱜᱼᱟ, ᱪᱮᱫ ᱟᱵᱚ ᱠᱷᱚᱡᱽ ᱠᱟᱱᱟ ᱵᱚᱱ, ᱪᱮᱫ ᱵᱚᱱ ᱧᱟᱢ ᱟᱠᱟᱫᱼᱟ, ᱚᱱᱟ ᱠᱚ ᱚᱱᱚᱬᱦᱤᱭᱟᱹ ᱠᱚ ᱟᱹᱰᱤ ᱯᱩᱥᱴᱟᱹᱣ ᱛᱮᱠᱚ ᱥᱚᱫᱚᱨ ᱫᱟᱲᱮᱭᱟᱜᱼᱟ᱾ ᱚᱱᱠᱟᱱ ᱠᱚ ᱚᱱᱚᱬᱦᱤᱭᱟᱹ ᱠᱚ ᱢᱩᱫᱽᱨᱮ ᱟᱫᱤᱛ ᱠᱩᱢᱟᱨ ᱢᱟᱱᱰᱤ ᱡᱟᱦᱟᱸ ᱵᱟᱧᱪᱟᱜ ᱞᱟᱹᱲᱦᱟᱹᱭ ᱮ ᱚᱞ ᱟᱠᱟᱫᱼᱟ, ᱚᱱᱟ ᱨᱮᱫᱚ ᱢᱟᱹᱱᱢᱤ ᱠᱚ ᱪᱮᱸᱜᱷᱟᱣᱱᱟ ᱨᱮᱱᱟᱜ, ᱡᱟᱹᱛ ᱨᱮᱱᱟᱜ ᱟᱱᱟᱴ, ᱟᱵᱚᱣᱟᱜ ᱵᱟᱧᱪᱟᱣ ᱨᱮᱱᱟᱜ ᱟᱱᱟᱴ, ᱦᱚᱠ ᱨᱮᱱᱟᱜ ᱟᱱᱟᱴ, ᱥᱮ ᱯᱟᱹᱨᱥᱤ ᱨᱮᱱᱟᱜ ᱟᱱᱟᱴ, ᱚᱱᱟ ᱠᱚ ᱟᱹᱰᱤ ᱯᱩᱥᱴᱟᱹᱣ ᱛᱮᱭ ᱚᱞ ᱥᱚᱫᱚᱨ ᱟᱠᱟᱫᱼᱟ᱾ ᱚᱱᱟ ᱵᱮᱜᱚᱨ ᱱᱚᱛᱮ ᱵᱳᱭᱫᱚᱱᱟᱛᱷ ᱦᱟᱸᱥᱫᱟ, ᱦᱩᱞᱜᱟᱹᱨᱤᱭᱟᱹ ᱚᱱᱚᱞᱤᱭᱟᱹ ᱠᱚ ᱢᱮᱛᱟᱭᱟ, ᱩᱱᱤ ᱦᱚᱸ ᱟᱭᱢᱟ ᱚᱱᱠᱟᱱ ᱚᱱᱚᱬᱦᱮ ᱚᱞ ᱟᱠᱟᱫᱼᱟ, ᱟᱨᱦᱚᱸ ᱟᱭᱢᱟ ᱠᱚ ᱚᱞᱮᱫ ᱜᱮᱭᱟ᱾ ᱚᱱᱚᱞ ᱫᱚ ᱫᱷᱟᱹᱨᱛᱤ ᱥᱤᱨᱡᱚᱱ ᱨᱮᱱᱟᱜ ᱟᱭᱢᱟ ᱚᱱᱚᱬᱦᱤᱭᱟᱹ ᱟᱭᱢᱟ ᱞᱮᱠᱟ ᱠᱚ ᱚᱞ ᱫᱟᱲᱮᱭᱟᱜᱼᱟ᱾ ᱡᱮᱢᱚᱱ ᱱᱚᱣᱟ ᱢᱟᱱᱣᱟ ᱡᱤᱭᱚᱱ ᱨᱮ ᱟᱵᱚ ᱛᱤᱱᱟᱹᱜ ᱞᱮᱠᱟᱱ ᱢᱩᱴᱷᱟᱹᱱ ᱦᱮᱱᱟᱜᱼᱟ, ᱛᱤᱱᱟᱹᱜ ᱞᱮᱠᱟᱱ ᱟᱲᱟᱝ ᱦᱮᱱᱟᱜᱼᱟ, ᱢᱮᱱᱠᱷᱟᱱ ᱚᱠᱚᱭᱟᱜ ᱢᱩᱴᱷᱟᱹᱱ ᱥᱮ ᱚᱠᱚᱭᱟᱜ ᱟᱲᱟᱝ ᱦᱚᱸ ᱚᱠᱚᱭ ᱥᱟᱞᱟᱜ ᱫᱚ ᱵᱟᱝ ᱢᱤᱫᱚᱜᱼᱟ᱾ ᱮᱱᱦᱚᱸ ᱥᱟᱱᱟᱢ ᱜᱮ ᱵᱟᱹᱲᱤᱡ ᱫᱚ ᱵᱟᱵᱚᱱ ᱧᱮᱞᱚᱜᱼᱟ, ᱪᱮᱨᱦᱟ ᱜᱮᱵᱚᱱ ᱧᱮᱞᱚᱜᱼᱟ᱾ ᱚᱱᱚᱬᱦᱮ ᱨᱮᱦᱚᱸ ᱚᱱᱠᱟ ᱜᱮ ᱚᱸᱰᱮ ᱵᱷᱟᱵᱽ ᱯᱩᱥᱴᱟᱹᱣ ᱠᱟᱛᱮ, ᱢᱮᱱᱮᱛ ᱯᱩᱥᱴᱟᱹᱣ ᱠᱟᱛᱮ, ᱟᱹᱰᱤ ᱠᱷᱟᱴᱚ ᱛᱮᱜᱮ ᱚᱱᱟ ᱯᱩᱥᱴᱟᱹᱣ, ᱚᱱᱟ ᱨᱮᱱᱟᱜ ᱵᱷᱟᱵᱽ ᱥᱮ ᱟᱹᱭᱠᱟᱹᱣ ᱛᱮᱫ ᱥᱚᱫᱚᱨ ᱜᱟᱱᱚᱜᱼᱟ᱾ ᱱᱚᱝᱠᱟ ᱜᱮ ᱚᱱᱚᱬᱦᱮ ᱨᱮ ᱞᱟᱦᱟ ᱛᱮᱱᱟᱜ ᱟᱵᱚ ᱠᱚ ᱡᱟᱦᱟᱸ ᱠᱚ ᱵᱤᱱᱛᱤ ᱠᱚ ᱦᱮᱱᱟᱜ ᱟᱠᱟᱫᱼᱟ, ᱚᱱᱟ ᱦᱚᱸ ᱢᱤᱫ ᱨᱚᱠᱚᱢ ᱚᱱᱚᱬᱦᱮ ᱥᱮ ᱨᱟᱹᱦᱱᱤ ᱜᱮᱠᱚ ᱢᱮᱛᱟ ᱟᱠᱟᱫᱼᱟ᱾ ᱠᱟᱨᱟᱢ ᱵᱤᱱᱛᱤ, ᱵᱷᱟᱸᱰᱟᱱ ᱵᱤᱱᱛᱤ, ᱚᱱᱟ ᱫᱚ ᱚᱞ ᱛᱚᱞ ᱵᱟᱝ ᱛᱟᱦᱮᱸ ᱠᱟᱱᱟ᱾ ᱚᱱᱟ ᱛᱟᱭᱚᱢ ᱥᱟᱹᱫᱷᱩ ᱨᱟᱢᱪᱟᱸᱫᱽ ᱢᱩᱨᱢᱩᱣᱟᱜ ᱱᱚᱣᱟ ᱞᱤᱴᱟᱹ ᱜᱚᱰᱮᱛ ᱯᱩᱛᱷᱤ ᱨᱮ ᱪᱟᱸᱫᱚ ᱵᱚᱸᱜᱟ ᱥᱟᱞᱟᱜ ᱩᱱᱤ ᱫᱚ ᱚᱱᱟ ᱪᱷᱚᱱᱫᱚ ᱢᱤᱞᱟᱹᱣ ᱠᱟᱛᱮ ᱚᱱᱟ ᱠᱚᱭ ᱚᱞ ᱟᱠᱟᱫᱟ᱾ ᱟᱨᱦᱚᱸ ᱱᱚᱝᱠᱟ ᱵᱚᱱ ᱧᱮᱞᱟ, ᱢᱚᱡᱽ ᱛᱮ ᱡᱟᱦᱟᱸ ᱠᱚ ᱯᱩᱥᱴᱟᱹᱣ ᱠᱟᱫᱟ ᱟᱵᱚᱣᱟᱜ ᱥᱟᱶᱛᱟ ᱨᱮᱱᱟᱜ ᱠᱟᱛᱷᱟ, ᱟᱵᱚᱣᱟᱜ ᱡᱤᱭᱚᱱ ᱨᱮᱱᱟᱜ ᱠᱟᱛᱷᱟ, ᱡᱟᱦᱟᱸᱭ ᱚᱱᱚᱬᱦᱤᱭᱟᱹ ᱯᱩᱥᱴᱟᱹᱣ ᱠᱟᱫᱟ, ᱠᱚᱭᱮᱞ ᱯᱚᱧᱪᱟᱱᱚᱱ ᱢᱟᱨᱰᱤ ᱟᱡᱟᱜ ᱯᱩᱱ ᱢᱚᱬᱮ ᱠᱷᱚᱸᱫ ᱨᱮᱱᱟᱜ ᱚᱱᱚᱬᱦᱮ ᱨᱮ ᱚᱱᱟ ᱜᱚᱴᱟᱞ ᱛᱮ ᱢᱮᱱᱮᱛ ᱮ ᱯᱩᱥᱴᱟᱹᱣ ᱠᱟᱫᱟ᱾ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱞᱟᱠᱪᱟᱨ ᱥᱮᱨᱮᱧ ᱥᱮ ᱦᱤᱛᱟᱹᱞ ᱨᱮᱱᱟᱜ ᱵᱟᱨ ᱞᱟᱭᱤᱱ ᱯᱮ ᱞᱟᱭᱤᱱ ᱠᱟᱛᱮ ᱠᱟᱹᱦᱱᱤ ᱞᱮᱠᱟ ᱤᱫᱤ ᱠᱟᱛᱮ ᱚᱱᱟ ᱨᱮᱱᱟᱜ ᱢᱤᱢᱤᱫᱴᱟᱝ ᱟᱹᱲᱟᱹ ᱨᱮ ᱥᱮ ᱢᱤᱢᱤᱫᱴᱟᱝ ᱯᱚᱫ ᱨᱮ ᱢᱤᱢᱤᱫᱴᱟᱝ ᱢᱮᱱᱮᱛ ᱢᱮᱱᱟᱜ ᱟᱠᱟᱫᱟ᱾ ᱱᱤᱛᱚᱜ ᱡᱟᱦᱟᱸ ᱱᱤᱛ ᱨᱤᱱ ᱚᱱᱚᱬᱦᱤᱭᱟᱹ ᱡᱟᱦᱟᱸ ᱚᱱᱚᱬ ᱠᱚᱠᱚ ᱚᱞᱮᱫᱼᱟ ᱥᱮ ᱚᱱᱚᱬᱦᱮ ᱠᱚ ᱚᱞᱮᱫᱼᱟ, ᱱᱚᱣᱟ ᱨᱮ ᱟᱭᱢᱟ ᱞᱮᱠᱟ ᱧᱮᱞᱚᱜ ᱠᱟᱱᱟ᱾ ᱱᱤᱛᱚᱜ ᱱᱚᱣᱟ ᱫᱚ ᱥᱟᱶᱛᱟ ᱨᱮᱱᱟᱜ ᱪᱤᱛᱟᱹᱨ, ᱯᱟᱛᱟ ᱨᱮᱱᱟᱜ ᱪᱤᱛᱟᱹᱨ, ᱫᱩᱞᱟᱹᱲ ᱫᱩᱯᱩᱞᱟᱹᱲ ᱨᱮᱱᱟᱜ ᱪᱤᱛᱟᱹᱨ, ᱚᱱᱟ ᱠᱚ ᱵᱟᱹᱲᱛᱤ ᱠᱚ ᱡᱷᱟᱞᱠᱟᱣ ᱦᱚᱪᱚᱭᱮᱫᱼᱟ᱾ ᱟᱨ ᱟᱹᱰᱤ ᱱᱚᱣᱟ ᱫᱚ ᱪᱚᱢᱯᱚᱨᱚᱡ ᱥᱟᱺᱦᱤᱡ ᱜᱮ ᱯᱟᱲᱦᱟᱣ ᱡᱚᱝ ᱛᱮᱫᱚ ᱢᱚᱡᱽ ᱜᱮ ᱵᱩᱡᱷᱟᱹᱜᱼᱟ, ᱢᱮᱱᱠᱷᱟᱱ ᱡᱟᱹᱛᱤ ᱟᱨ ᱥᱟᱶᱛᱟ ᱞᱟᱹᱜᱤᱫ ᱛᱮᱫᱚ ᱩᱱᱟᱹᱜ ᱛᱤᱱᱟᱹᱜ ᱮ ᱠᱟᱹᱢᱤᱭᱟ ᱥᱮ ᱵᱩᱡᱷᱟᱹᱣ ᱦᱚᱪᱚ ᱵᱚᱱᱟ, ᱱᱚᱣᱟ ᱫᱚ ᱧᱮᱞ ᱦᱚᱪᱚ ᱵᱚᱱᱟ᱾ ᱡᱟᱦᱟᱸ ᱚᱱᱚᱬᱦᱮ ᱨᱮ ᱚᱸᱰᱮᱱᱟᱜ ᱩᱠᱩ ᱠᱟᱛᱷᱟ ᱛᱟᱦᱮᱱᱟ, ᱚᱱᱮ ᱚᱱᱟ ᱚᱱᱚᱬᱦᱮ, ᱚᱱᱠᱟᱱ ᱚᱱᱚᱬᱦᱤᱭᱟᱹ ᱚᱱᱠᱟ ᱦᱚᱸ ᱢᱮᱱᱟᱜ ᱟᱠᱟᱫ ᱠᱚ ᱛᱟᱵᱚᱱᱟ᱾ ᱠᱷᱟᱴᱚ ᱠᱟᱛᱷᱟ ᱛᱮ, ᱠᱚᱢ ᱟᱹᱲᱟᱹ ᱛᱮ ᱢᱚᱡᱽ ᱜᱟᱵᱟᱱ ᱛᱮ ᱚᱱᱟ ᱜᱟᱵᱟᱱ ᱠᱟᱛᱮ ᱚᱱᱟ ᱯᱷᱩᱴᱟᱹᱣ ᱦᱚᱪᱚ ᱞᱮᱠᱷᱟᱱ, ᱚᱱᱟ ᱢᱮᱱᱮᱛ ᱥᱚᱫᱚᱨ ᱦᱚᱪᱚ, ᱚᱱᱟᱜᱮ ᱚᱱᱚᱬᱦᱮ᱾ ᱟᱵᱚᱨᱮᱱ ᱱᱤᱛᱚᱜ ᱚᱱᱚᱬᱦᱮ ᱡᱟᱦᱟᱸ ᱠᱚ ᱚᱞᱮᱫᱼᱟ, ᱚᱱᱚᱞᱤᱭᱟᱹ ᱠᱷᱚᱱᱟᱜ ᱚᱱᱚᱬᱦᱤᱭᱟᱹ ᱜᱮ ᱱᱤᱛᱚᱜ ᱫᱚ ᱵᱟᱹᱲᱛᱤ ᱠᱟᱭᱛᱮ ᱢᱮᱱᱟᱜ ᱟᱠᱟᱫ ᱠᱚᱣᱟ᱾ ᱚᱱᱚᱬᱦᱮ ᱯᱩᱛᱷᱤ ᱫᱚ ᱟᱭᱢᱟ ᱜᱮ ᱚᱱᱚᱞ ᱠᱷᱚᱱᱟᱜ ᱵᱟᱹᱲᱛᱤ ᱪᱷᱟᱯᱟ ᱟᱠᱟᱱᱟ᱾ ᱚᱱᱚᱞ ᱨᱮᱦᱚᱸ ᱚᱵᱚᱥᱥᱚ ᱱᱚᱣᱟ ᱠᱚ ᱦᱟᱹᱴᱤᱧ ᱠᱚ ᱧᱮᱞ ᱞᱮᱠᱷᱟᱱ, ᱡᱮᱢᱚᱱ ᱜᱟᱢᱟᱢ ᱠᱚ, ᱜᱟᱭᱟᱱ ᱠᱚ, ᱠᱟᱹᱦᱱᱤ ᱠᱚ, ᱥᱟᱸᱜᱷᱟᱨ ᱥᱟᱶᱦᱮᱫ ᱠᱚ, ᱚᱱᱠᱟ ᱛᱮᱫᱚ ᱰᱷᱮᱨ ᱜᱮ ᱦᱩᱭᱩᱜ ᱠᱟᱱᱟ᱾ ᱛᱚᱵᱮ ᱚᱱᱚᱬᱦᱮ ᱨᱮᱫᱚ ᱤᱧᱟᱹᱜ ᱫᱤᱥᱟᱹᱛᱮ ᱟᱹᱰᱤ ᱵᱟᱹᱲᱛᱤ ᱜᱮ ᱚᱞ ᱠᱚ ᱫᱷᱩᱨᱟᱹᱣ ᱟᱠᱟᱱ ᱛᱟᱵᱚᱱᱟ᱾ ᱱᱚᱣᱟ ᱫᱚ ᱟᱜᱟᱢ ᱨᱮᱱᱟᱜ ᱱᱟᱯᱟᱭ ᱱᱤᱥᱟᱹᱱ ᱜᱮ᱾ ᱱᱚᱣᱟ ᱚᱱᱚᱬᱦᱮ ᱟᱠᱷᱲᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱩᱵ ᱥᱤᱝᱵᱷᱩᱢ ᱪᱟᱸᱜᱟ ᱱᱚᱣᱟ ᱠᱚ ᱥᱟᱯᱲᱟᱣ ᱟᱠᱟᱫᱟ᱾ ᱱᱤᱛᱚᱜ ᱱᱟᱣᱟ ᱠᱚ ᱡᱟᱦᱟᱸᱭ ᱚᱱᱚᱬᱦᱮ ᱠᱚ ᱚᱞᱮᱫᱟ, ᱚᱱᱚᱬᱦᱮ ᱚᱞ ᱠᱚ ᱮᱦᱚᱵ ᱟᱠᱟᱫᱟ, ᱚᱱᱚᱬᱦᱮ ᱚᱞ ᱞᱟᱹᱜᱤᱫ ᱱᱚᱣᱟ ᱩᱫᱽᱜᱟᱹᱣ ᱫᱤᱥᱟᱹ ᱠᱟᱛᱮ ᱡᱟᱦᱟᱸ ᱟᱠᱷᱲᱟ ᱥᱟᱯᱲᱟᱣ ᱟᱠᱟᱱᱟ, ᱱᱚᱣᱟ ᱫᱚ ᱟᱹᱰᱤ ᱥᱟᱨᱦᱟᱣ ᱟᱱᱟᱜ ᱠᱟᱱᱟ᱾ ᱚᱱᱚᱬᱦᱮ ᱟᱠᱷᱲᱟ ᱨᱮ ᱱᱚᱣᱟ, ᱟᱫᱚ ᱤᱧᱟᱹᱜ ᱵᱟᱹᱲᱛᱤ ᱚᱠᱛᱚ ᱵᱟᱹᱧ ᱦᱟᱛᱟᱣᱟ᱾ ᱱᱤᱛᱚᱜ ᱫᱚ ᱡᱟᱦᱟᱸ ᱛᱤᱱᱟᱹᱜ ᱚᱱᱚᱬᱦᱤᱭᱟᱹ ᱠᱚ ᱥᱮᱴᱮᱨ ᱟᱠᱟᱱᱟ, ᱩᱱᱠᱩ ᱥᱟᱱᱟᱢ ᱠᱚ ᱱᱚᱣᱟ ᱟᱠᱷᱲᱟ ᱨᱤᱱ ᱥᱮ ᱱᱚᱣᱟ ᱜᱟᱶᱛᱟ ᱨᱤᱱ ᱥᱟᱱᱟᱢ ᱥᱚᱦᱮᱫ ᱠᱚ, ᱢᱟᱹᱱᱟᱱ ᱠᱚ, ᱤᱧ ᱯᱟᱦᱴᱟ ᱠᱷᱚᱱ ᱢᱟ ᱡᱤᱣᱤ ᱜᱟᱹᱦᱤᱨ ᱢᱟᱹᱦᱤᱨ ᱢᱟᱪᱷᱟ ᱢᱟᱱᱚᱛ, ᱞᱟᱥᱟᱬᱦᱮᱫ, ᱩᱢᱟᱹᱨ, ᱜᱚᱰ ᱟᱨ ᱡᱚᱦᱟᱨ ᱱᱚᱰᱮ ᱜᱤᱧ ᱢᱩᱪᱟᱹᱫ ᱮᱫᱟ᱾ ᱢᱟ ᱡᱚᱦᱟᱨ ᱜᱮ᱾ ᱜᱚᱢᱠᱮ, ᱟᱹᱵᱤᱱ ᱦᱚᱸ ᱟᱹᱰᱤ ᱟᱹᱰᱤ ᱥᱟᱨᱦᱟᱣ ᱟᱨ ᱟᱹᱰᱤ ᱟᱹᱰᱤ ᱢᱟᱱᱚᱛ ᱡᱚᱦᱟᱨ᱾ ᱟᱨ ᱛᱮᱦᱮᱧ ᱱᱚᱣᱟ ᱦᱩᱰᱤᱧ ᱫᱷᱟᱨᱟ ᱟᱠᱷᱲᱟ ᱨᱮ ᱟᱹᱵᱤᱱᱟᱜ ᱟᱹᱰᱤ ᱱᱟᱯᱟᱭ ᱱᱟᱯᱟᱭ ᱠᱟᱛᱷᱟ ᱠᱚ ᱫᱚᱦᱚ ᱠᱟᱛᱮ ᱟᱞᱮ ᱟᱹᱰᱤ ᱜᱚᱨᱚᱵᱽ ᱞᱮ ᱟᱹᱭᱠᱟᱹᱣ ᱠᱮᱜᱼᱟ ᱡᱮ ᱛᱮᱦᱮᱧ ᱚᱱᱚᱬᱦᱮ ᱨᱮᱭᱟᱜ ᱛᱮᱦᱮᱧ ᱪᱮᱫ ᱫᱟᱲᱮ ᱢᱮᱱᱟᱜᱼᱟ, ᱡᱟᱦᱟᱸ ᱫᱟᱲᱮ ᱛᱮ ᱦᱚᱲ ᱵᱤᱱ ᱩᱫᱽᱜᱟᱹᱣ ᱫᱟᱲᱮᱭᱟᱭᱟ, ᱚᱱᱠᱟᱱ ᱚᱱᱚᱬᱦᱮ ᱦᱚᱸ ᱢᱮᱱᱟᱜᱼᱟ, ᱵᱤᱱ ᱞᱟᱹᱭ ᱥᱚᱫᱚᱨ ᱠᱮᱫᱟ᱾ ᱥᱟᱶᱛᱮ ᱚᱱᱚᱬᱦᱮ ᱫᱚ ᱟᱹᱰᱤ ᱠᱷᱟᱴᱚ ᱛᱮᱦᱚᱸ ᱥᱟᱡᱟᱣ ᱜᱟᱱᱚᱜᱼᱟ, ᱚᱱᱠᱟᱱ ᱫᱟᱲᱮ ᱦᱚᱸ ᱚᱱᱚᱬᱦᱮ ᱢᱮᱱᱟᱜᱼᱟ᱾ ᱥᱟᱶᱛᱮ ᱛᱮᱦᱮᱧ ᱵᱤᱱ ᱞᱟᱹᱭ ᱥᱚᱫᱚᱨ ᱠᱮᱫ ᱠᱚᱣᱟ, ᱡᱟᱦᱟᱸᱭ ᱢᱟᱱᱮ ᱢᱟᱦᱮ ᱚᱱᱚᱬᱦᱤᱭᱟᱹ ᱠᱚ, ᱡᱟᱦᱟᱸᱭ ᱠᱚᱣᱟᱜ ᱫᱚᱵᱚ ᱢᱮᱱ ᱫᱟᱲᱮᱭᱟᱜᱼᱟ ᱛᱮᱦᱮᱧ ᱠᱚᱵᱤ ᱜᱩᱨᱩ ᱢᱮᱱᱛᱮ ᱥᱟᱹᱫᱷᱩ ᱨᱟᱢᱪᱟᱸᱫᱟᱜ, ᱡᱟᱦᱟᱸ ᱥᱟᱱᱟᱢ ᱜᱮᱵᱚ ᱵᱟᱰᱟᱭ ᱟᱠᱟᱫ ᱜᱮᱭᱟ, ᱩᱱᱠᱤᱱᱟᱜ ᱡᱟᱦᱟᱸ ᱚᱱᱚᱬᱦᱮ ᱟᱹᱰᱤ ᱜᱟᱜ ᱜᱟᱵᱟᱱ ᱪᱷᱚᱱᱫ ᱛᱮ ᱢᱮᱱᱟᱜᱼᱟ᱾ ᱟᱨ ᱩᱱᱠᱤᱱᱟᱜ ᱠᱟᱛᱷᱟ ᱦᱚᱸᱵᱤᱱ ᱞᱟᱹᱭ ᱥᱚᱫᱚᱨ ᱠᱮᱜᱼᱟ᱾ ᱥᱟᱶᱛᱮ ᱡᱟᱦᱟᱸ ᱜᱮ ᱚᱱᱠᱟᱱ ᱢᱟᱨᱮ ᱜᱟᱹᱠᱷᱩᱲᱤᱭᱟᱹ ᱚᱱᱚᱞᱤᱭᱟᱹ ᱠᱚᱣᱟᱜ ᱠᱟᱛᱷᱟ, ᱥᱟᱶᱛᱮ ᱚᱱᱚᱬᱦᱮ ᱨᱮᱭᱟᱜ ᱪᱮᱫ ᱞᱮᱠᱟ ᱦᱩᱭᱩᱜ ᱫᱚᱨᱠᱟᱨ ᱟᱨ ᱚᱱᱟᱛᱮ ᱥᱚᱢᱟᱡᱽ ᱨᱮ ᱪᱮᱫ ᱞᱮᱠᱟ ᱚᱱᱟ ᱨᱮᱭᱟᱜ ᱚᱥᱚᱨ ᱦᱩᱭᱩᱜ ᱫᱚᱨᱠᱟᱨ, ᱱᱚᱣᱟ ᱠᱟᱛᱷᱟ ᱠᱚᱵᱤᱱ ᱞᱟᱹᱭ ᱠᱮᱜᱼᱟ᱾ ᱥᱟᱶᱛᱮ ᱟᱥᱟ ᱵᱤᱱ ᱫᱚᱦᱚ ᱠᱮᱜᱼᱟ ᱛᱮᱦᱮᱧ ᱦᱤᱡᱩᱜ ᱠᱟᱱ ᱯᱤᱲᱦᱤ ᱡᱟᱦᱟᱸᱭ ᱱᱟᱯᱟᱭ ᱱᱟᱯᱟᱭ ᱚᱱᱚᱬᱦᱮ ᱵᱚ ᱚᱞ ᱢᱟ ᱟᱨ ᱱᱚᱣᱟ ᱨᱮ ᱡᱟᱹᱥᱛᱤ ᱠᱷᱚᱱ ᱡᱟᱹᱥᱛᱤ ᱜᱚᱲᱚ ᱵᱚ ᱮᱢᱟ ᱢᱮᱱᱛᱮ ᱟᱹᱵᱤᱱᱟᱜ ᱟᱥᱟ ᱵᱤᱱ ᱫᱚᱦᱚ ᱠᱮᱜᱼᱟ᱾ ᱚᱱᱟ ᱞᱟᱹᱜᱤᱫ ᱛᱮ ᱟᱹᱰᱤ ᱫᱚᱦᱲᱟ ᱛᱮ ᱟᱨᱦᱚᱸ ᱞᱤᱧ ᱥᱟᱨᱦᱟᱣᱮᱫ ᱵᱤᱱᱟ᱾ ᱢᱟ ᱡᱚᱦᱟᱨ᱾ ᱟᱫᱚ ᱡᱚᱦᱟᱨ ᱜᱮ᱾ ᱱᱤᱛᱚᱜᱟᱜ ᱟᱠᱷᱲᱟ ᱡᱟᱦᱟᱸ ᱡᱮ ᱟᱵᱚᱣᱟᱜ ᱚᱱᱚᱬᱦᱮ ᱟᱠᱷᱲᱟ, ᱚᱱᱟ ᱢᱟᱲᱟᱝ ᱥᱮᱫ ᱞᱟᱦᱟᱭ ᱞᱟᱹᱜᱤᱫ ᱛᱮᱫᱚ ᱱᱤᱛᱚᱝ ᱱᱮᱦᱚᱨ ᱠᱤᱱᱟᱞᱤᱧ ᱢᱟᱱ ᱵᱟᱹᱵᱩᱨᱟᱢ ᱥᱚᱨᱮᱱ, ᱡᱟᱦᱟᱸᱭ ᱫᱚ ᱡᱚᱜᱚ ᱯᱟᱨᱥᱮᱛ ᱟᱭᱥᱣᱟ ᱯᱩᱨᱵᱤ ᱥᱤᱝᱵᱷᱩᱢ ᱡᱟᱢᱥᱮᱫᱽᱯᱩᱨ ᱨᱤᱱᱤᱡ ᱠᱟᱱᱟᱭ᱾ ᱢᱟᱱ ᱵᱟᱹᱵᱩᱨᱟᱢ ᱥᱚᱨᱮᱱ ᱟᱠᱷᱲᱟ ᱢᱟᱲᱟᱝ ᱥᱮᱫ ᱮ ᱞᱟᱦᱟᱭᱟ᱾ ᱢᱟᱭᱤᱠ ᱛᱟᱭ ᱵᱚᱱᱫᱚ ᱜᱮᱭᱟ ᱥᱮ? ᱦᱮᱸ? ᱢᱟᱭᱤᱠ ᱛᱟᱢ ᱵᱚᱱᱫᱚ ᱜᱮᱭᱟ ᱵᱟᱵᱩᱨᱟᱢ, ᱢᱟᱭᱤᱠ ᱵᱚᱱᱫᱚ ᱜᱮᱭᱟ᱾ ᱢᱟᱭᱤᱠ ᱛᱟᱢ ᱵᱚᱱᱫᱚ ᱜᱮᱭᱟ᱾ ᱢᱟᱭᱤᱠ ᱛᱟᱢ, ᱵᱟᱵᱩᱨᱟᱢ᱾ ᱦᱮᱸ, ᱡᱚᱦᱟᱨ᱾ ᱢᱤᱫ ᱠᱟᱛᱷᱟ, ᱱᱚᱣᱟ ᱜᱩᱜᱚᱞ ᱢᱤᱴ ᱨᱮ ᱡᱟᱦᱟᱸᱭ ᱠᱚ ᱡᱩᱫᱤ ᱵᱟᱦᱨᱮ ᱠᱚ, ᱮᱱᱠᱷᱟᱱ ᱤᱭᱩᱴᱤᱭᱩᱵ ᱨᱮ ᱠᱚ ᱡᱚᱭᱮᱱ ᱫᱟᱲᱮᱭᱟᱜᱼᱟ᱾ ᱱᱚᱣᱟ ᱢᱤᱴ ᱫᱚ ᱱᱟᱦᱟᱜ ᱥᱩᱨᱩ ᱟᱠᱟᱱ ᱛᱟᱵᱚᱱᱟ᱾ ᱤᱭᱩᱴᱤᱭᱩᱵ ᱨᱮ ᱵᱚᱱ ᱡᱚᱭᱮᱱ ᱫᱟᱲᱮᱭᱟᱜᱼᱟ᱾ ᱱᱚᱣᱟ ᱡᱟᱦᱟᱸ ᱜᱩᱜᱚᱞ ᱢᱤᱴ ᱫᱚ ᱛᱩᱲᱩᱢ ᱠᱟᱱᱟ, ᱛᱟᱦᱞᱮ ᱧᱚᱜ ᱢᱟ ᱠᱟᱹᱡ ᱫᱷᱟᱨᱟ᱾ ᱚᱱᱟ ᱵᱟᱠᱷᱨᱟ ᱦᱚᱸ ᱞᱤᱝᱠ ᱱᱟᱦᱟᱜ ᱥᱟᱶ ᱥᱟᱶ ᱛᱮᱜᱮ ᱮᱢ ᱟᱠᱟᱱᱟ᱾ ᱟᱫᱚ ᱟᱹᱰᱤ ᱟᱹᱰᱤ ᱥᱟᱨᱦᱟᱣ ᱜᱚᱢᱠᱮ, ᱯᱟᱨᱥᱮᱛ ᱜᱚᱢᱠᱮ ᱵᱤᱨ ᱯᱨᱚᱛᱟᱯ ᱢᱩᱨᱢᱩ, ᱟᱹᱵᱤᱱ ᱫᱟᱣ ᱵᱤᱱ ᱮᱢᱟᱫ ᱞᱤᱧᱟ, ᱫᱚᱦᱲᱟ ᱛᱮ ᱟᱨᱚ ᱥᱟᱭ ᱥᱟᱭ ᱥᱟᱨᱦᱟᱣ᱾ ᱛᱮᱦᱮᱧᱟᱜ ᱡᱟᱦᱟᱸ ᱚᱱᱚᱬᱦᱮ ᱟᱠᱷᱲᱟ ᱠᱟᱱᱟ᱾ ᱱᱚᱣᱟ ᱥᱤᱸᱜᱟᱹᱲ ᱟᱠᱷᱲᱟ ᱨᱮ ᱱᱟᱣᱟ ᱡᱩᱣᱟᱹᱱ ᱠᱚᱲᱟ ᱠᱩᱲᱤ ᱠᱚ ᱩᱫᱽᱜᱟᱹᱣ ᱞᱟᱹᱜᱤᱫ ᱛᱮ, ᱱᱟᱣᱟ ᱚᱱᱚᱬᱦᱮ ᱥᱤᱨᱡᱟᱹᱣ ᱦᱚᱪᱚ ᱞᱟᱹᱜᱤᱫ ᱛᱮ, ᱥᱟᱶᱦᱮᱫ ᱥᱟᱨᱥᱟᱣ ᱦᱚᱪᱚ ᱞᱟᱹᱜᱤᱫ ᱛᱮ ᱱᱚᱝᱠᱟᱱᱟᱜ ᱠᱩᱠᱢᱩ ᱫᱚᱦᱚ ᱟᱠᱟᱱᱟ᱾ ᱟᱨ ᱚᱱᱟ ᱠᱩᱠᱢᱩ ᱥᱟᱨ ᱥᱟᱹᱜᱩᱱ ᱟᱛᱮ ᱟᱹᱰᱤ ᱟᱭᱢᱟ ᱚᱱᱚᱬᱦᱤᱭᱟᱹ ᱛᱮᱦᱮᱧ ᱟᱵᱚ ᱠᱚ ᱥᱟᱢᱟᱝ ᱨᱮ ᱟᱠᱚᱣᱟᱜ ᱚᱱᱛᱚᱨ ᱢᱚᱱᱮ ᱠᱷᱚᱱ ᱡᱟᱦᱟᱸ ᱯᱷᱩᱴᱟᱹᱣ ᱚᱰᱚᱠᱚᱜ ᱠᱟᱱ ᱚᱱᱛᱚᱨ ᱠᱟᱛᱷᱟ ᱛᱮᱦᱮᱧ ᱠᱚ ᱥᱚᱫᱚᱨᱟ᱾ ᱪᱮᱫ ᱞᱮᱠᱟ ᱠᱚ ᱜᱟᱵᱟᱱ ᱟᱠᱟᱫᱟ, ᱚᱱᱟ ᱜᱮᱵᱚ ᱟᱸᱡᱚᱢ ᱥᱚᱫᱚᱨᱟ, ᱟᱸᱡᱚᱢ ᱥᱟᱸᱜᱮᱭᱟ᱾ ᱩᱱᱠᱩᱣᱟᱜ ᱜᱟᱜ ᱜᱟᱵᱟᱱ ᱨᱟᱹᱥᱠᱟᱹ ᱨᱟᱥᱟ, ᱚᱱᱟ ᱜᱮᱵᱚ ᱪᱮᱯᱮᱡ ᱦᱟᱹᱴᱤᱧᱟ᱾ ᱢᱟ ᱮᱱᱠᱷᱟᱱ ᱛᱮᱦᱮᱧᱟᱜ ᱥᱤᱸᱜᱟᱹᱲ ᱟᱠᱷᱲᱟ ᱨᱮ, ᱚᱱᱚᱬᱦᱮ ᱟᱠᱷᱲᱟ ᱨᱮ ᱢᱟ ᱛᱮᱦᱮᱧ ᱫᱚᱵᱚᱱ ᱟᱸᱡᱚᱢᱮᱫᱟ᱾ ᱟᱫᱚ ᱞᱟᱦᱟᱨᱮᱧ ᱦᱚᱦᱚᱣᱟᱭ ᱠᱟᱱᱟ ᱯᱟᱨᱜᱟᱱᱟ ᱢᱟᱨᱰᱤ᱾ ᱵᱟᱹᱵᱩ ᱯᱟᱨᱜᱟᱱᱟ ᱢᱟᱨᱰᱤ, ᱟᱢ᱾ ᱦᱮᱸ ᱜᱚᱢᱠᱮ, ᱡᱚᱦᱟᱨ ᱜᱮ, ᱢᱤᱱᱟᱹᱧ ᱜᱮᱭᱟ᱾ ᱠᱷᱟᱱ ᱢᱟᱥᱮ ᱥᱚᱫᱚᱨᱚᱜ ᱢᱮ ᱟᱨ ᱟᱢᱟᱜ ᱚᱱᱚᱬᱦᱮ ᱟᱵᱚ ᱠᱚ ᱥᱟᱢᱟᱝ ᱨᱮ ᱥᱚᱫᱚᱨ ᱢᱮ᱾ ᱢᱟᱹᱱ ᱯᱟᱨᱜᱟᱱᱟ ᱢᱟᱨᱰᱤ᱾ ᱥᱟᱱᱟᱢ ᱠᱚᱜᱮ ᱡᱚᱦᱟᱨ ᱤᱧ ᱯᱟᱦᱴᱟ ᱥᱮᱫ ᱠᱷᱚᱱ᱾ ᱡᱟᱦᱟᱸᱭ ᱜᱮ ᱢᱮᱱᱟᱜ ᱵᱚᱱ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱯᱟᱦᱴᱟ ᱠᱷᱚᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱤᱧ ᱯᱟᱨᱜᱟᱱᱟ ᱢᱟᱨᱰᱤ ᱟᱯᱮ ᱠᱚ ᱛᱟᱞᱟᱛᱮ ᱚᱱᱚᱬᱦᱮᱧ ᱞᱟᱹᱭ ᱟᱸᱡᱚᱢ ᱟᱵᱚᱱᱟ᱾ ᱟᱨ ᱚᱱᱚᱬᱦᱮ ᱧᱩᱛᱩᱢ ᱫᱚ ᱠᱟᱱᱟ, ᱢᱤᱫ ᱫᱚ ᱠᱟᱱᱟ ᱚᱞ ᱪᱤᱠᱤ ᱵᱟᱝᱠᱷᱟᱱ ᱤᱧ ᱜᱮ ᱵᱟᱝᱟ, ᱟᱨ ᱢᱤᱫ ᱫᱚ ᱠᱟᱱᱟ ᱮ ᱟᱹᱫᱤᱢ ᱠᱷᱮᱨᱣᱟᱲ ᱡᱟᱹᱛᱤ᱾ ᱟᱫᱚ ᱞᱟᱦᱟᱛᱤᱧ ᱞᱟᱹᱭ ᱟᱵᱚᱱᱟ, ᱚᱞ ᱪᱤᱠᱤ ᱵᱟᱝᱠᱷᱟᱱ ᱤᱧ ᱜᱮ ᱵᱟᱝᱟ᱾ ᱮ ᱚᱞ ᱪᱤᱠᱤ ᱥᱟᱨᱟ ᱜᱷᱟᱱᱮ ᱜᱚᱨᱚᱡᱟᱢᱟᱹᱧ ᱟᱢᱜᱮ, ᱥᱟᱱᱛᱟᱲ ᱡᱟᱹᱛᱤ ᱢᱟᱨᱥᱟᱞ ᱞᱟᱹᱜᱤᱫ ᱠᱷᱚᱡᱟᱨ ᱢᱤᱭᱟᱹᱧ ᱟᱢᱜᱮ᱾ ᱚᱱᱛᱚᱨ ᱢᱚᱱᱮ ᱨᱤᱧ ᱵᱟᱥᱟ ᱟᱠᱟᱫ ᱢᱮ, ᱥᱟᱹᱨᱤ ᱢᱚᱱᱮ ᱛᱤᱧ ᱟᱯᱱᱟᱨ ᱟᱠᱟᱫ ᱢᱮ, ᱵᱤᱫᱩ ᱵᱟᱝᱠᱷᱟᱱ ᱪᱟᱸᱫᱟᱢ ᱵᱟᱝᱟ, ᱚᱞ ᱪᱤᱠᱤ ᱵᱟᱝᱠᱷᱟᱱ ᱤᱧ ᱜᱮ ᱵᱟᱝᱟ᱾ ᱟᱹᱛᱩ ᱦᱚᱲ ᱠᱚ ᱨᱚᱲ ᱢᱟᱜᱟᱞᱤᱧ, ᱜᱟᱛᱮ ᱠᱚᱠᱚ ᱴᱷᱮᱞᱟᱣ ᱥᱟᱦᱟᱣᱤᱧ, ᱚᱠᱚᱭᱟᱜ ᱜᱚᱨᱚᱡᱽ ᱫᱚ ᱚᱠᱚᱭ ᱴᱷᱮᱱ, ᱤᱧᱟᱜ ᱜᱚᱨᱚᱡᱽ ᱫᱚ ᱚᱞ ᱪᱤᱠᱤ ᱴᱷᱮᱱ᱾ ᱡᱷᱟᱴᱟ ᱵᱟᱝᱠᱷᱟᱱ ᱱᱟᱹᱲᱤ ᱵᱟᱝᱟ, ᱚᱞ ᱪᱤᱠᱤ ᱵᱟᱝ᱾ ᱚᱞ ᱪᱤᱠᱤ ᱛᱮ ᱦᱚᱲᱮᱢ ᱥᱮᱭᱟᱱᱚᱜ, ᱚᱞ ᱪᱤᱠᱤ ᱛᱮ ᱦᱚᱲᱮᱢ ᱜᱮᱭᱟᱱᱚᱜ, ᱥᱟᱱᱛᱟᱲ ᱯᱟᱹᱨᱥᱤ ᱥᱟᱱᱛᱟᱲ ᱪᱤᱠᱤ, ᱨᱟᱹᱲ ᱜᱤᱭᱟᱹᱧ ᱚᱞ ᱪᱤᱠᱤ᱾ ᱚᱞ ᱜᱩᱨᱩ ᱵᱟᱝᱠᱷᱟᱱ ᱚᱞ ᱪᱤᱠᱤ ᱵᱟᱝᱟ, ᱚᱞ ᱪᱤᱠᱤ ᱵᱟᱝᱠᱷᱟᱱ ᱤᱧ ᱜᱮ ᱵᱟᱝᱟ᱾ ᱜᱚᱴᱟ ᱫᱤᱥᱚᱢ ᱨᱮ, ᱜᱚᱴᱟ ᱯᱚᱱᱚᱛ ᱨᱮ ᱢᱟᱹᱱᱢᱤ ᱜᱮᱵᱚᱱ ᱯᱮᱨᱮᱡ ᱟᱠᱟᱱᱟ᱾ ᱱᱤᱡᱮᱨᱟᱜ ᱯᱟᱹᱨᱥᱤ, ᱱᱤᱡᱮᱨᱟᱜ ᱪᱤᱠᱤ, ᱱᱤᱡᱮᱨ ᱛᱮᱜᱤᱧ ᱵᱟᱧᱪᱟᱣ ᱫᱚᱦᱚᱭᱟ᱾ ᱦᱳᱭ, ᱵᱟᱝᱠᱷᱟᱱ ᱡᱤᱣᱤ ᱵᱟᱝᱟ, ᱚᱞ ᱪᱤᱠᱤ ᱵᱟᱝᱠᱷᱟᱱ ᱤᱧ ᱜᱮ ᱵᱟᱝᱟ᱾ ᱱᱚᱣᱟ ᱫᱚ ᱠᱟᱱᱟ ᱚᱞ ᱪᱤᱠᱤ ᱵᱟᱝᱠᱷᱟᱱ ᱤᱧ ᱜᱮ ᱵᱟᱝᱟ, ᱚᱱᱚᱬᱦᱮ ᱧᱩᱛᱩᱢ ᱠᱟᱱᱟ᱾ ᱟᱨ ᱫᱚᱥᱟᱨᱟᱜ ᱚᱱᱚᱬᱦᱮ ᱫᱚ ᱮ ᱟᱹᱫᱤᱢ ᱠᱷᱮᱨᱣᱟᱲ ᱡᱟᱹᱛᱤ᱾ ᱮ ᱟᱹᱫᱤᱢ ᱠᱷᱮᱨᱣᱟᱲ ᱡᱟᱹᱛᱤ, ᱡᱮᱨᱮᱫ ᱢᱮᱥᱮ ᱰᱤᱵᱨᱤ ᱵᱟᱹᱛᱤ, ᱥᱤᱢ ᱠᱚ ᱨᱟᱜᱮᱫ ᱠᱟᱱ ᱮᱵᱷᱮᱱᱚᱜ ᱢᱮ, ᱪᱮᱛᱟᱱ ᱢᱮ᱾ ᱪᱮ ᱠᱟᱹᱢᱤ ᱡᱚᱝᱟᱹᱧ, ᱟᱞᱚᱢ ᱦᱟᱯᱮ ᱠᱟᱜᱼᱟ᱾ ᱛᱤᱱᱟᱹᱜ ᱫᱤᱱᱮᱢ ᱡᱟᱹᱯᱤᱫ ᱠᱟᱜᱼᱟ, ᱱᱟᱥᱮ ᱵᱟᱪᱮᱢ ᱩᱭᱦᱟᱹᱨ, ᱨᱟᱹᱯᱩᱫᱚᱜ ᱠᱟᱱ ᱮᱥᱤ ᱪᱟᱹᱞᱩ ᱠᱟᱱᱟ? ᱟᱢᱟᱜ ᱯᱩᱱᱟᱹᱭ ᱠᱟᱱᱟ᱾ ᱟᱢᱟᱜ ᱥᱟᱶᱛᱟ ᱞᱟᱦᱟ ᱞᱟᱹᱜᱤᱫ ᱛᱮ ᱩᱠᱩᱨᱤᱡ ᱛᱟᱢ ᱡᱟᱹᱨᱤ? ᱢᱟᱨᱥᱟᱞ ᱟᱠᱟᱱ ᱨᱮᱦᱚᱸ ᱟᱢ ᱫᱚ ᱧᱩᱛ ᱨᱮ ᱢᱮᱱᱟᱜ ᱢᱮᱭᱟ᱾ ᱟᱵᱚ ᱥᱟᱶᱛᱟᱢ ᱠᱚᱭᱚᱜ ᱨᱮᱫᱚ ᱫᱷᱩᱸᱫ ᱜᱮᱢ ᱧᱮᱧᱟᱢᱮᱜᱼᱟ᱾ ᱮ ᱟᱹᱫᱤᱢ ᱠᱷᱮᱨᱣᱟᱲ ᱡᱟᱹᱛᱤ, ᱡᱮᱨᱮᱫ ᱢᱮᱥᱮ ᱰᱤᱵᱨᱤ ᱵᱟᱹᱛᱤ, ᱧᱩᱛᱟᱹᱛ ᱟᱠᱟᱱ ᱥᱟᱶᱛᱟ ᱛᱟᱵᱚ ᱫᱮᱦᱚ ᱢᱟᱨᱥᱟᱞ ᱢᱮ᱾ ᱢᱟ ᱛᱚᱵᱮ ᱥᱟᱱᱟᱢ ᱠᱚ ᱡᱚᱦᱟᱨ, ᱤᱧ ᱯᱟᱨᱜᱟᱱᱟ ᱢᱟᱨᱰᱤ, ᱱᱤᱡᱮᱨ ᱛᱮ ᱜᱟᱵᱟᱱ ᱟᱠᱟᱱ ᱵᱟᱨᱭᱟ ᱚᱱᱚᱬᱦᱮᱧ ᱞᱟᱹᱭ ᱟᱸᱡᱚᱢᱟᱫ ᱵᱚᱱᱟ᱾ ᱵᱷᱩᱞ ᱨᱮᱫᱚ ᱤᱠᱟᱹᱧ ᱠᱷᱚᱡᱚᱜ ᱠᱟᱱᱟ᱾ ᱥᱟᱱᱟᱢ ᱠᱚᱜᱮ ᱥᱟᱨᱦᱟᱣ, ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ ᱯᱟᱨᱜᱟᱱᱟ ᱢᱟᱨᱰᱤ, ᱟᱵᱚ ᱠᱚ ᱥᱟᱢᱟᱝ ᱨᱮ ᱵᱟᱨᱭᱟ ᱚᱱᱚᱬᱦᱮ, ᱟᱹᱰᱤ ᱱᱟᱯᱟᱭ ᱱᱟᱯᱟᱭ ᱚᱱᱚᱬᱦᱮ ᱟᱸᱡᱚᱢᱟᱫ ᱵᱚᱱᱟᱭ, ᱡᱟᱦᱟᱸ ᱡᱮ ᱚᱱᱛᱚᱨ ᱢᱚᱱᱮ ᱠᱷᱚᱱ ᱜᱟᱵᱟᱣ ᱟᱠᱟᱫ ᱟᱨ ᱜᱟᱜ ᱜᱟᱵᱟᱱ ᱟᱠᱟᱫ ᱮ ᱞᱟᱹᱭ ᱥᱚᱫᱚᱨᱟᱫ ᱵᱚᱱᱟ ᱡᱮ ᱚᱞ ᱪᱤᱠᱤ ᱵᱟᱝᱠᱷᱟᱱ ᱤᱧ ᱜᱮ ᱵᱟᱝᱟ᱾ ᱟᱡᱟᱜ ᱚᱱᱛᱚᱨ ᱢᱚᱱᱮ ᱨᱮ ᱡᱟᱦᱟᱸ ᱜᱟᱜ ᱜᱟᱵᱟᱱ ᱠᱟᱛᱷᱟᱭ ᱞᱟᱹᱭᱫᱟ, ᱥᱟᱹᱨᱤᱜᱮ ᱟᱡᱟᱜ ᱚᱱᱛᱚᱨ ᱢᱚᱱᱮ ᱨᱮ ᱱᱚᱣᱟ ᱜᱮ ᱯᱟᱞᱮᱱ ᱯᱚᱨᱮᱫ ᱟᱠᱟᱱᱟ, ᱚᱞᱪᱤᱠᱤ ᱵᱟᱝᱠᱷᱟᱱ ᱤᱧ ᱜᱮ ᱵᱟᱝ᱾ ᱫᱚᱥᱟᱨ ᱚᱱᱚᱬᱦᱮ ᱡᱟᱦᱟᱸᱭ ᱞᱟᱹᱭᱟᱫ ᱵᱚᱱᱟ, ᱦᱮᱸ, ᱚᱱᱟ ᱨᱮᱫᱚ ᱞᱟᱹᱭᱟᱫ ᱵᱚᱱᱟᱭ ᱥᱤᱢ ᱠᱚ ᱡᱟᱦᱟᱸ ᱟᱠᱚᱣᱟᱜ ᱚᱠᱛᱚ ᱠᱚ ᱴᱷᱤᱠᱟᱹ ᱫᱟᱲᱮᱭᱟᱜ ᱠᱟᱱᱟ, ᱚᱱᱟ ᱥᱤᱢᱨᱟᱜ ᱠᱷᱚᱱ ᱩᱱᱠᱩ ᱠᱚ ᱠᱩᱠᱩᱨ ᱦᱚᱪᱚᱭᱮᱫᱟ ᱵᱮᱨᱮᱫᱚᱜ ᱞᱟᱹᱜᱤᱫ᱾ ᱚᱱᱟ ᱚᱠᱛᱚ ᱠᱚ ᱴᱷᱤᱠᱟᱹ ᱟᱠᱟᱫᱟ, ᱵᱟᱝ ᱩᱱᱠᱩ ᱴᱷᱮᱱ ᱜᱷᱩᱲᱤ ᱢᱮᱱᱟᱜᱼᱟ, ᱵᱟᱝ ᱪᱮᱫ ᱢᱮᱱᱟᱜᱼᱟ, ᱢᱮᱱᱠᱷᱟᱱ ᱮᱱ ᱨᱮᱦᱚᱸ ᱩᱱᱠᱩ ᱥᱤᱢ ᱚᱠᱛᱚ ᱨᱮᱜᱮ ᱠᱚ ᱵᱮᱨᱮᱫᱼᱟ᱾ ᱚᱱᱟ ᱢᱟᱱᱣᱟ ᱠᱚ ᱪᱤᱨᱜᱟᱹᱞ ᱦᱚᱪᱚ ᱞᱟᱹᱜᱤᱫ ᱢᱤᱫ ᱚᱱᱚᱬᱦᱮ ᱞᱟᱹᱭ ᱠᱮᱫᱟᱭ ᱟᱹᱫᱤᱢ ᱡᱟᱹᱛᱤ ᱠᱷᱮᱨᱣᱟᱲ᱾ ᱤᱱᱟᱹ ᱛᱟᱭᱚᱢ ᱱᱤᱛᱚᱜ ᱟᱵᱚ ᱠᱚ ᱥᱟᱢᱟᱝ ᱨᱮ ᱞᱟᱹᱭ ᱥᱚᱫᱚᱨ ᱟᱵᱚᱱᱟᱭ ᱛᱤᱨᱞᱟᱹ ᱚᱱᱚᱬᱦᱤᱭᱟᱹ ᱥᱤᱵᱟᱱᱤ ᱢᱩᱨᱢᱩ᱾ ᱢᱟ ᱮᱱᱠᱷᱟᱱ ᱟᱢᱟᱜ ᱚᱱᱚᱬᱦᱮ ᱟᱵᱚ ᱠᱚ ᱥᱟᱢᱟᱝ ᱨᱮ ᱥᱟᱢᱟᱝ ᱥᱚᱫᱚᱨ ᱢᱮ᱾ ᱱᱩᱭ ᱫᱚ ᱴᱟᱴᱟᱱᱚᱜᱚᱨ ᱨᱤᱱᱤᱡ ᱠᱟᱱᱟᱭ᱾ ᱢᱟ ᱥᱤᱵᱟᱱᱤ ᱢᱩᱨᱢᱩ, ᱢᱟᱥᱮ᱾ ᱥᱟᱱᱟᱢ ᱠᱚ ᱞᱟᱥᱟᱲᱦᱮᱫ ᱡᱚᱦᱟᱨ᱾ ᱤᱧ ᱥᱤᱵᱟᱱᱤ ᱢᱩᱨᱢᱩ ᱛᱮᱦᱮᱧ ᱟᱯᱮ ᱠᱚ ᱥᱟᱢᱟᱝ ᱨᱮ ᱵᱟᱨᱭᱟ ᱚᱱᱚᱬᱦᱮᱧ ᱢᱮᱱ ᱥᱚᱫᱚᱨ ᱟᱯᱮ ᱠᱟᱱᱟ᱾ ᱟᱨ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱠᱟᱱᱟ, ᱢᱤᱫᱴᱟᱝ ᱫᱚ ᱫᱩᱞᱟᱹᱲ ᱜᱟᱛᱮ ᱟᱨ ᱢᱤᱫᱴᱟᱝ ᱫᱚ ᱟᱢ ᱠᱷᱟᱹᱛᱤᱨ᱾ ᱡᱚᱛᱚ ᱠᱷᱚᱱ ᱢᱟᱲᱟᱝ ᱫᱚ ᱫᱩᱞᱟᱹᱲ ᱜᱟᱛᱮᱧ ᱟᱸᱡᱚᱢ ᱟᱯᱮᱭᱟ᱾ ᱤᱧ ᱥᱩᱠ ᱠᱷᱟᱱ ᱟᱡ ᱦᱚᱸ ᱥᱩᱠ, ᱤᱧ ᱫᱩᱠ ᱠᱷᱟᱱ ᱟᱡ ᱦᱚᱸ ᱫᱩᱠ᱾ ᱤᱧᱤᱧ ᱨᱟᱜᱽ ᱠᱷᱟᱱ ᱢᱮᱫ ᱫᱟᱜ ᱮ ᱡᱚᱫᱤᱧ, ᱟᱡ ᱮ ᱨᱟᱜᱽ ᱠᱷᱟᱱ ᱞᱟᱸᱫᱟ ᱦᱚᱪᱚ ᱨᱮᱭᱟᱜ ᱤᱧ ᱪᱮᱥᱴᱟᱭ᱾ ᱫᱩᱞᱟᱹᱲ ᱜᱟᱛᱮ ᱵᱟᱝᱠᱷᱟᱱ ᱨᱟᱹᱥᱠᱟᱹ ᱜᱮ ᱵᱟᱭ ᱵᱩᱡᱷᱟᱹᱜ, ᱫᱩᱞᱟᱹᱲ ᱜᱟᱛᱮ ᱵᱟᱝᱠᱷᱟᱱ ᱥᱩᱠ ᱜᱮ ᱵᱟᱭ ᱵᱩᱡᱷᱟᱹᱜ᱾ ᱪᱮᱫ ᱮᱢ ᱪᱤᱠᱟ ᱠᱤᱫᱤᱧ ᱤᱧᱤᱡ ᱫᱩᱞᱟᱹᱲ ᱜᱟᱛᱮ, ᱟᱢ ᱵᱟᱝᱠᱷᱟᱱ ᱢᱚᱱᱮ ᱜᱮ ᱵᱟᱭ ᱞᱟᱜᱟᱣ᱾ ᱟᱨ ᱢᱤᱫᱴᱟᱝ ᱚᱱᱚᱬᱦᱮ ᱠᱟᱱᱟ ᱛᱟᱹᱧ ᱟᱢ ᱠᱷᱟᱹᱛᱤᱨ, ᱚᱱᱟ ᱫᱚ ᱟᱸᱡᱚᱢ ᱟᱯᱮ ᱠᱟᱱᱟ᱾ ᱟᱵᱚᱣᱟᱜ ᱡᱟᱹᱛᱤ ᱢᱟᱨᱥᱟᱞ ᱞᱟᱹᱜᱤᱫ, ᱟᱵᱚᱣᱟᱜ ᱪᱤᱠᱤ ᱥᱮᱬᱟᱭ ᱞᱟᱹᱜᱤᱫ, ᱟᱢ ᱫᱚ ᱨᱟᱹᱜᱷᱩ ᱠᱩᱨᱩᱢᱩᱴᱩᱢ ᱪᱷᱩᱴᱟᱹᱣ ᱞᱮᱱ, ᱟᱢ ᱫᱚ ᱨᱟᱹᱜᱷᱩ ᱫᱟᱜ ᱫᱟᱠᱟᱢ ᱦᱤᱲᱤᱧ ᱞᱮᱫ᱾ ᱱᱟᱣᱟ ᱞᱩᱜᱽᱲᱤ ᱵᱟᱹᱜᱤ ᱠᱟᱛᱮ ᱞᱟᱭ ᱞᱟᱠᱪᱟᱨᱮᱢ ᱩᱭᱦᱟᱹᱨ ᱠᱮᱫ, ᱥᱤᱵᱤᱞ ᱥᱤᱵᱤᱞ ᱡᱚᱢ ᱵᱟᱹᱜᱤ ᱠᱟᱛᱮ ᱚᱞ ᱪᱤᱠᱤ ᱥᱮᱬᱟᱭ ᱨᱮᱭᱟᱜ ᱠᱟᱛᱷᱟᱢ ᱫᱤᱥᱟᱹ ᱞᱮᱫ᱾ ᱟᱢᱟᱜ ᱱᱚᱣᱟ ᱠᱩᱨᱩᱢᱩᱴᱩ ᱪᱷᱩᱴᱟᱹᱣ ᱛᱮᱜᱮ ᱛᱮᱦᱮᱧ ᱟᱵᱚᱣᱟᱜ ᱪᱤᱠᱤ ᱵᱚᱱ ᱧᱟᱢ ᱠᱮᱫ᱾ ᱟᱢ ᱠᱷᱟᱹᱛᱤᱨ ᱫᱤᱥᱚᱢ ᱦᱚᱲ ᱠᱚ ᱵᱟᱰᱟᱭ ᱠᱮᱜᱼᱟ, ᱟᱵᱚ ᱫᱚ ᱥᱟᱨᱱᱟ ᱡᱟᱹᱛᱤ ᱥᱟᱹᱨᱤ ᱥᱟᱱᱛᱟᱲ᱾ ᱚᱱᱟ ᱢᱮᱱᱛᱮ ᱨᱟᱹᱜᱷᱩ, ᱟᱢ ᱫᱚ ᱫᱤᱥᱚᱢ ᱦᱚᱲ ᱠᱚ ᱧᱩᱛᱩᱢ ᱠᱮᱫ ᱢᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱫᱚᱦᱲᱟ ᱛᱮ ᱞᱟᱥᱟᱬᱦᱮᱫ ᱡᱚᱦᱟᱨ᱾ ᱢᱟᱭᱤᱠ ᱵᱟᱵᱩᱨᱟᱢ᱾ ᱟᱹᱰᱤ ᱟᱹᱰᱤ ᱥᱟᱨᱦᱟᱣ ᱢᱟᱹᱭ ᱥᱤᱵᱟᱱᱤ ᱢᱩᱨᱢᱩ᱾ ᱱᱚᱣᱟ ᱚᱱᱚᱬᱦᱮ ᱢᱮᱱ ᱜᱟᱱᱚᱜᱼᱟ, ᱱᱟᱦᱟᱜ ᱠᱟᱨ ᱡᱩᱜᱽ ᱨᱮ ᱱᱟᱦᱟᱜ ᱵᱚᱨᱚᱱ ᱵᱚᱨᱚᱱ ᱚᱱᱚᱬᱦᱮ ᱠᱚ ᱚᱞ ᱮᱫᱟ᱾ ᱚᱱᱟ ᱛᱟᱞᱟᱨᱮ ᱥᱤᱵᱟᱱᱤ ᱢᱩᱨᱢᱩ ᱟᱵᱚ ᱠᱚ ᱥᱟᱢᱟᱝ ᱨᱮ ᱵᱟᱨᱭᱟ ᱚᱱᱚᱬᱦᱮ ᱞᱟᱹᱭ ᱟᱫ ᱵᱚᱱᱟᱭ, ᱡᱟᱦᱟᱸᱭ ᱫᱚ ᱫᱩᱞᱟᱹᱲ ᱜᱟᱛᱮ ᱞᱟᱹᱭ ᱠᱮᱫᱟᱭ, ᱫᱩᱞᱟᱹᱲ ᱚᱱᱛᱚᱨ ᱢᱚᱱᱮ ᱨᱮᱱᱟᱝ ᱡᱟᱦᱟᱸ ᱫᱩᱞᱟᱹᱲ ᱠᱟᱛᱷᱟᱭ ᱥᱚᱫᱚᱨ ᱠᱮᱫᱟ, ᱚᱱᱟ ᱠᱷᱚᱱ ᱫᱚᱥᱟᱨᱟᱜ ᱮ ᱞᱟᱹᱭ ᱠᱮᱫᱟ ᱟᱢ ᱠᱷᱟᱹᱛᱤᱨ᱾ ᱢᱮᱱ ᱜᱟᱱᱚᱜᱼᱟ, ᱜᱩᱨᱩ ᱜᱚᱢᱠᱮᱭᱟᱜ ᱡᱟᱦᱟᱸ ᱚᱞ ᱪᱤᱠᱤ ᱠᱷᱟᱹᱛᱤᱨ ᱟᱡᱟᱜ ᱚᱲᱟᱜ ᱫᱩᱣᱟᱹᱨ ᱵᱟᱹᱜᱤ ᱠᱟᱛᱮ ᱫᱤᱥᱚᱢ ᱫᱤᱥᱚᱢᱮ ᱫᱟᱬᱟ ᱠᱮᱜᱼᱟ, ᱚᱱᱟ ᱨᱮᱱᱟᱝ ᱫᱩᱠᱷᱟᱹᱞᱤ ᱵᱷᱟᱵᱽ, ᱚᱱᱟ ᱨᱮᱱᱟᱝ ᱨᱤᱠᱤᱲ ᱢᱚᱱᱮ ᱟᱵᱚ ᱠᱚ ᱥᱟᱢᱟᱝ ᱨᱮ ᱥᱚᱫᱚᱨ ᱠᱮᱫᱟᱭ ᱢᱟᱹᱭ ᱥᱤᱵᱟᱱᱤ ᱢᱩᱨᱢᱩ, ᱩᱱᱤ ᱫᱚ ᱴᱟᱴᱟᱱᱚᱜᱚᱨ ᱨᱤᱱᱤᱡ᱾ ᱤᱱᱟᱹ ᱛᱟᱭᱚᱢ ᱟᱵᱚ ᱠᱚ ᱥᱟᱢᱟᱝ ᱨᱮ ᱚᱱᱚᱬᱦᱮ ᱥᱚᱫᱚᱨ ᱟᱵᱚᱱᱟᱭ ᱫᱮᱵᱮᱱᱫᱨᱚ ᱥᱚᱨᱮᱱ᱾ ᱫᱮᱵᱮᱱᱫᱨᱚ ᱥᱚᱨᱮᱱ ᱡᱩᱫᱤ ᱢᱮᱱᱟᱢᱟ, ᱫᱮᱵᱮᱱᱫᱨᱚ ᱥᱚᱨᱮᱱ᱾ ᱦᱳᱭ, ᱢᱤᱱᱟᱹᱧ ᱜᱮᱭᱟ᱾ ᱦᱮᱞᱳ᱾ ᱦᱮᱸ, ᱢᱟ ᱞᱟᱹᱭ ᱢᱮ, ᱟᱸᱡᱚᱢᱚᱜ ᱠᱟᱱᱟ᱾ ᱡᱚᱦᱟᱨ ᱜᱮ ᱥᱟᱨ, ᱤᱧ ᱫᱮᱵᱮᱱᱫᱨᱚ ᱥᱚᱨᱮᱱ, ᱟᱹᱛᱩ ᱵᱟᱨᱚᱥᱚᱝᱜᱟ, ᱤᱧ ᱫᱚ ᱵᱳᱠᱟᱨᱳ ᱡᱮᱞᱟ ᱨᱮᱱ ᱠᱟᱹᱱᱟᱹᱧ᱾ ᱱᱚᱣᱟ ᱚᱱᱚᱬᱦᱮ ᱟᱠᱷᱲᱟ ᱨᱮ ᱢᱟᱨᱟᱝ ᱯᱮᱲᱟ ᱞᱮᱠᱟᱛᱮ ᱢᱟᱱᱚᱛᱟᱱ ᱢᱟᱫᱟᱱ ᱢᱳᱦᱚᱱ ᱥᱚᱨᱮᱱ, ᱢᱟᱱᱟᱱ ᱯᱮᱲᱟ ᱢᱟᱱ ᱢᱳᱦᱚᱱ ᱪᱟᱸᱫᱽ ᱵᱟᱥᱠᱮ, ᱟᱠᱷᱲᱟ ᱪᱟᱪᱟᱞᱤᱡ ᱢᱟᱱ ᱵᱟᱵᱩᱨᱟᱢ ᱥᱚᱨᱮᱱ ᱟᱨ ᱥᱟᱨᱦᱟᱣ ᱤᱧ ᱪᱟᱞᱟᱭᱟ ᱚᱞ ᱤᱱᱰᱤᱭᱟ ᱥᱟᱱᱛᱷᱟᱞᱤ ᱮᱥᱳᱥᱤᱭᱮᱥᱚᱱ ᱥᱟᱶᱛᱮ ᱱᱚᱣᱟ ᱚᱱᱚᱬᱦᱮ ᱟᱠᱷᱲᱟ ᱨᱮ ᱠᱷᱟᱴᱚ ᱫᱷᱟᱨᱟ ᱜᱮ᱾ ᱡᱚᱯᱲᱟᱣ ᱟᱠᱟᱱ ᱡᱚᱛᱚ ᱠᱚᱜᱮ ᱜᱩᱱᱢᱟᱱ ᱡᱚᱦᱟᱨ᱾ ᱢᱤᱫ ᱚᱱᱚᱬᱦᱮ ᱢᱮᱱᱟᱜᱼᱟ ᱯᱷᱟᱹᱜᱩᱱ ᱥᱮᱴᱮᱨᱮᱱ ᱟᱨ ᱢᱤᱫ ᱫᱚ ᱦᱚᱲ ᱞᱮᱠᱷᱟ᱾ ᱱᱤᱛᱚᱜ ᱤᱧ ᱞᱟᱹᱭᱟ ᱯᱷᱟᱹᱜᱩᱱ ᱥᱮᱴᱮᱨᱮᱱ᱾ ᱵᱤᱨ ᱨᱮ ᱵᱤᱨ ᱥᱮᱸᱜᱮᱞ ᱧᱮᱞᱚᱜ ᱠᱟᱱ ᱟᱨᱟᱜ ᱜᱮ, ᱵᱤᱨ ᱨᱮ ᱵᱤᱨ ᱥᱮᱸᱜᱮᱞ ᱧᱮᱞᱚᱜ ᱠᱟᱱ ᱟᱨᱟᱜ ᱜᱮ, ᱢᱩᱨᱩᱫ ᱵᱟᱦᱟ ᱵᱟᱦᱟᱭᱮᱱ, ᱤᱪᱟᱜ ᱵᱟᱦᱟ ᱵᱟᱦᱟᱭᱮᱱ, ᱵᱤᱨ ᱨᱮ ᱵᱤᱨ ᱵᱟᱦᱟ ᱵᱟᱦᱟᱭᱮᱱ, ᱤᱪᱟᱜ ᱵᱟᱦᱟ ᱵᱟᱦᱟᱭᱮᱱ, ᱥᱟᱹᱨᱤᱜᱮ ᱯᱷᱟᱹᱜᱩᱱ ᱥᱮᱴᱮᱨᱮᱱ᱾ ᱜᱚᱴᱟ ᱵᱤᱨ ᱨᱮ ᱢᱚᱦᱚᱠ ᱜᱮ ᱥᱚ ᱚᱴᱟᱝ ᱮᱱ, ᱜᱚᱴᱟ ᱵᱤᱨ ᱨᱮ ᱢᱚᱦᱚᱠ ᱥᱚ ᱜᱮ ᱚᱴᱟᱝ ᱮᱱ, ᱫᱩᱸᱜᱩᱫ ᱫᱩᱸᱜᱩᱫ ᱡᱷᱩᱢᱠᱟ ᱞᱮᱠᱟ ᱟᱠᱟᱱ ᱡᱷᱟᱢᱠᱟ ᱡᱷᱟᱠᱩᱨ ᱦᱟᱱᱮ ᱞᱟᱯᱷᱟᱝ ᱨᱮ, ᱵᱟᱞᱮ ᱵᱟᱞᱮ ᱦᱟᱹᱨᱭᱟᱹᱲ ᱦᱟᱹᱨᱭᱟᱹᱲ ᱦᱚᱯᱚᱱ ᱦᱚᱯᱚᱱ ᱥᱟᱠᱟᱢ ᱪᱮᱛᱟᱱ ᱨᱮ ᱥᱟᱹᱨᱤ ᱥᱟᱨᱡᱚᱢ ᱵᱟᱦᱟ ᱵᱟᱦᱟᱭᱮᱱ, ᱯᱷᱟᱹᱜᱩᱱ ᱥᱮᱴᱮᱨᱮᱱ᱾ ᱱᱚᱣᱟ ᱫᱟᱨᱮ ᱨᱮᱫᱚ ᱪᱮᱫ ᱠᱩᱥᱤ ᱡᱟᱸᱜᱟ, ᱱᱚᱣᱟ ᱫᱟᱨᱮ ᱨᱮᱫᱚ ᱪᱮᱫ ᱠᱩᱥᱤ ᱡᱟᱸᱜᱟ, ᱱᱚᱣᱟ ᱫᱚ ᱢᱟᱛᱠᱚᱢ ᱫᱟᱨᱮ, ᱢᱟᱛᱠᱚᱢ ᱦᱚᱸ ᱜᱮᱞᱮᱭᱮᱱ, ᱜᱮᱞᱮ ᱠᱟᱛᱮ ᱵᱟᱦᱟᱭᱮᱱ, ᱥᱟᱹᱨᱤᱜᱮ ᱯᱷᱟᱹᱜᱩᱱ ᱥᱮᱴᱮᱨᱮᱱ᱾ ᱦᱟᱹᱱᱤ ᱫᱟᱛᱨᱚᱢ ᱞᱮᱠᱟ ᱪᱟᱸᱫᱚᱭ ᱨᱟᱠᱟᱵ ᱮᱱ, ᱢᱩᱞᱩᱡ 5 ᱢᱟᱦᱟ ᱠᱷᱟᱱ ᱜᱮ ᱵᱟᱦᱟ ᱵᱚᱸᱜᱟ, ᱥᱟᱹᱨᱤ ᱥᱟᱨᱡᱚᱢ ᱵᱟᱦᱟ, ᱢᱟᱛᱠᱚᱢ ᱵᱟᱦᱟ, ᱥᱟᱹᱨᱤᱜᱮ ᱯᱷᱟᱹᱜᱩᱱ ᱥᱮᱴᱮᱨᱮᱱ᱾ ᱢᱤᱫ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱫᱚ ᱫᱚᱥᱟᱨ ᱚᱱᱚᱬᱦᱮ, ᱦᱚᱲ ᱞᱮᱠᱟ᱾ ᱮ ᱥᱟᱱᱛᱟᱲ ᱟᱹᱫᱤᱵᱟᱹᱥᱤ, ᱟᱢᱟᱜ ᱩᱨᱩᱢ ᱩᱯᱨᱩᱢ ᱫᱚ ᱦᱟᱥᱟ ᱵᱷᱟᱥᱟ, ᱱᱚᱣᱟ ᱨᱮᱜᱮ ᱡᱤᱵᱚᱱ ᱨᱮᱭᱟᱜ ᱨᱟᱹᱥᱠᱟᱹ᱾ ᱟᱫᱚᱜ ᱠᱟᱱ ᱛᱟᱢᱟ ᱩᱨᱩᱢ ᱩᱯᱨᱩᱢ, ᱞᱮᱠᱷᱟ ᱨᱮᱢᱟᱢ ᱛᱟᱭᱚᱢᱚᱜ ᱠᱟᱱ᱾ ᱮ ᱥᱟᱱᱛᱟᱲ ᱟᱹᱫᱤᱵᱟᱹᱥᱤ, ᱟᱢᱜᱮ ᱱᱚᱣᱟ ᱡᱮᱜᱮᱛ ᱯᱩᱭᱞᱩ ᱢᱮᱫ ᱛᱟᱢ ᱵᱮᱸᱜᱮᱫ, ᱞᱮᱠᱷᱟ ᱞᱮᱱᱟᱢ ᱢᱤᱫ ᱫᱤᱱᱚᱜ, ᱪᱷᱟᱯᱟ ᱞᱮᱱᱟᱢ ᱢᱤᱫ ᱫᱤᱱᱚᱜ᱾ ᱱᱤᱛ ᱵᱟᱹᱱᱩᱜ ᱢᱮ ᱞᱮᱠᱷᱟ ᱠᱟᱜᱚᱡᱽ ᱨᱮ, ᱮ ᱡᱮᱜᱮᱛ ᱨᱤᱱᱤᱡ ᱯᱩᱭᱞᱩ ᱢᱟᱹᱱᱢᱤ, ᱮ ᱯᱤᱞᱪᱩ ᱨᱤᱱᱤᱡ ᱦᱚᱲ ᱞᱮᱠᱷᱟ ᱨᱮ ᱢᱟ ᱟᱢ ᱢᱟᱢ ᱮᱲᱮᱜ ᱠᱟᱱ, ᱦᱚᱲ ᱞᱮᱠᱷᱟ ᱨᱮ ᱢᱟ ᱟᱢ ᱢᱟᱢ ᱯᱩᱪᱩᱡᱚᱜ ᱠᱟᱱ᱾ ᱮ ᱥᱟᱱᱛᱟᱲ ᱟᱹᱫᱤᱵᱟᱹᱥᱤ, ᱵᱤᱨ ᱥᱮᱸᱫᱽᱨᱟ ᱨᱮ, ᱵᱩᱨᱩ ᱥᱮᱸᱫᱽᱨᱟ ᱨᱮ, ᱪᱟᱯᱚ ᱡᱩᱲᱩ ᱫᱮᱱ ᱢᱤᱫ ᱯᱷᱩᱲᱩᱜ, ᱢᱟᱹᱱᱢᱤ ᱞᱮᱠᱷᱟ ᱨᱮ, ᱥᱟᱱᱛᱟᱲ ᱦᱚᱲ ᱞᱮᱠᱷᱟ ᱨᱮ, ᱟᱢ ᱫᱚ ᱚᱠᱟᱨᱮ, ᱢᱟᱥᱮ ᱟᱢ ᱫᱚ ᱚᱠᱟᱨᱮ? ᱮ ᱥᱟᱱᱛᱟᱲ ᱟᱹᱫᱤᱵᱟᱹᱥᱤ, ᱵᱟᱵᱟ ᱛᱤᱞᱠᱟ, ᱵᱤᱨ ᱥᱤᱫᱩ ᱠᱟᱹᱱᱩ, ᱞᱟᱹᱲᱦᱟᱹᱭ ᱞᱮᱱ ᱠᱚ, ᱵᱮᱱᱟᱣ ᱞᱮᱫ ᱠᱚ ᱠᱟᱹᱱᱩᱱ, ᱵᱟᱧᱪᱟᱣ ᱢᱮᱱᱟᱜ ᱛᱟᱵᱚᱱ ᱦᱟᱥᱟ, ᱡᱤᱣᱮᱫ ᱡᱤᱵᱚᱱ ᱨᱮᱱᱟᱜ ᱢᱮᱱᱟᱜ ᱛᱟᱵᱚᱱ ᱟᱥᱟ᱾ ᱮ ᱥᱟᱱᱛᱟᱲ ᱟᱹᱫᱤᱵᱟᱹᱥᱤ, ᱚᱠᱛᱚ ᱦᱮᱡ ᱮᱱ, ᱛᱤᱸᱜᱩ ᱟᱵᱚᱱ, ᱦᱟᱛᱟᱣ ᱟᱵᱚᱱ ᱟᱵᱚᱣᱟᱜ ᱦᱚᱠ, ᱢᱤᱫᱚᱜ ᱟᱵᱚᱱ, ᱡᱩᱢᱤᱫᱚᱜ ᱟᱵᱚᱱ᱾ ᱮ ᱥᱟᱱᱛᱟᱲ ᱟᱹᱫᱤᱵᱟᱹᱥᱤ, 2021 ᱨᱮ ᱞᱮᱠᱷᱟ ᱟᱵᱚᱱ, ᱚᱞ ᱦᱚᱪᱚ ᱟᱵᱚᱱ ᱟᱹᱫᱤᱵᱟᱹᱥᱤ ᱥᱟᱨᱱᱟ᱾ ᱱᱚᱣᱟ ᱜᱮ ᱟᱹᱫᱤᱵᱟᱹᱥᱤ ᱫᱷᱚᱨᱚᱢ, ᱱᱚᱣᱟ ᱜᱮ ᱟᱹᱫᱤᱵᱟᱹᱥᱤᱭᱟᱜ ᱠᱚᱨᱚᱢ᱾ ᱡᱚᱦᱟᱨ ᱜᱮ, ᱱᱚᱰᱮ ᱤᱧᱟᱹᱜ ᱚᱱᱚᱬᱦᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱵᱟᱹᱵᱩ ᱫᱮᱵᱮᱱᱫᱨᱚ ᱥᱚᱨᱮᱱ᱾ ᱱᱩᱭ ᱫᱚᱭ ᱛᱟᱦᱮᱸ ᱠᱟᱱᱟ ᱵᱳᱠᱟᱨᱳ ᱠᱷᱚᱱ᱾ ᱟᱵᱚ ᱠᱚ ᱥᱟᱢᱟᱝ ᱨᱮ ᱵᱟᱨᱭᱟ ᱚᱱᱚᱬᱦᱮ ᱞᱟᱹᱭ ᱥᱚᱫᱚᱨᱟᱫ ᱵᱚᱱᱟ᱾ ᱢᱤᱫᱴᱤᱡ ᱫᱚ ᱦᱩᱭᱱᱟ ᱯᱷᱟᱹᱜᱩᱱ ᱥᱮᱴᱮᱨᱮᱱᱟ᱾ ᱱᱚᱣᱟ ᱡᱟᱹ ᱨᱮᱭᱟᱜ ᱜᱟᱜ ᱜᱟᱵᱟᱱ, ᱱᱚᱣᱟ ᱡᱟᱹ ᱨᱮᱭᱟᱜ ᱵᱟᱨᱚ ᱵᱚᱨᱚᱱ ᱨᱚᱝ ᱛᱮ ᱡᱟᱦᱟᱸ ᱜᱟᱵᱟᱣ ᱟᱠᱟᱱ ᱯᱷᱟᱹᱜᱩᱱ ᱪᱟᱸᱫᱚ ᱯᱚᱨ ᱡᱟᱦᱟᱸ ᱧᱮᱞᱚᱜ, ᱚᱱᱟ ᱵᱟᱵᱚᱛ ᱛᱮ ᱞᱟᱹᱭ ᱥᱚᱫᱚᱨᱟᱫ ᱵᱚᱱᱟᱭ᱾ ᱫᱚᱥᱟᱨ ᱠᱟᱛᱷᱟ ᱫᱚ ᱦᱚᱲ ᱞᱮᱠᱷᱟ, ᱟᱢ ᱫᱚ ᱚᱠᱟᱨᱮ? ᱟᱢ ᱞᱮᱠᱷᱟ ᱠᱷᱚᱱ ᱦᱚᱸᱢ ᱵᱟᱦᱨᱮᱜ ᱠᱟᱱᱟ ᱢᱟᱱᱣᱟ, ᱟᱢ ᱫᱚ ᱚᱠᱟᱨᱮ? ᱡᱟᱦᱟᱸ ᱜᱮ ᱵᱤᱨᱫᱟᱨ ᱠᱚᱠᱚ ᱞᱟᱹᱲᱦᱟᱹᱭ ᱞᱮᱱ ᱟᱵᱚᱣᱟᱜ ᱡᱟᱹᱛ ᱫᱤᱥᱚᱢ ᱚᱛ ᱦᱟᱥᱟ ᱵᱟᱧᱪᱟᱣ ᱞᱟᱹᱜᱤᱫ, ᱢᱮᱱᱠᱷᱟᱱ ᱱᱤᱛ ᱫᱚ ᱟᱢ ᱚᱠᱟᱨᱮ? ᱢᱟ ᱮᱵᱷᱮᱱᱚᱜ ᱢᱮ ᱟᱨ ᱟᱢ ᱦᱚᱸ ᱦᱚᱲ ᱠᱚ ᱥᱟᱶ ᱞᱮᱠᱷᱟ ᱧᱟᱢᱚᱜ ᱢᱮ᱾ ᱟᱹᱰᱤ ᱟᱹᱰᱤ ᱥᱟᱨᱦᱟᱣ ᱵᱟᱹᱵᱩ ᱫᱮᱵᱮᱱᱫᱨᱚ ᱥᱚᱨᱮᱱ, ᱟᱢᱮᱢ ᱞᱟᱹᱭ ᱥᱚᱫᱚᱨᱟᱫ ᱵᱚᱱᱟ ᱟᱹᱰᱤ ᱵᱷᱟᱹᱜᱤ ᱚᱱᱚᱬᱦᱮ, ᱟᱹᱰᱤ ᱱᱟᱯᱟᱭ ᱚᱱᱚᱬᱦᱮ, ᱚᱱᱟ ᱞᱟᱹᱜᱤᱫ ᱛᱮ ᱟᱹᱰᱤ ᱥᱟᱨᱦᱟᱣ᱾ ᱫᱚᱥᱟᱨᱤᱧ ᱦᱚᱦᱚᱣᱟᱭ ᱠᱟᱱᱟ ᱨᱚᱵᱤᱱᱟ ᱴᱩᱰᱩ, ᱡᱟᱦᱟᱸᱭ ᱫᱚ ᱫᱷᱟᱱᱵᱟᱫᱽ ᱠᱷᱚᱱ ᱟᱵᱚᱭ ᱟᱸᱡᱚᱢ ᱟᱵᱚᱱᱟ᱾ ᱛᱮᱦᱮᱧᱟᱜ ᱡᱟᱦᱟᱸ ᱚᱱᱚᱬᱦᱮ ᱟᱠᱷᱲᱟ ᱠᱟᱱᱟ, ᱱᱟᱣᱟ ᱱᱟᱣᱟ ᱚᱱᱚᱬᱦᱮ ᱱᱟᱣᱟ ᱱᱟᱣᱟ ᱨᱩᱯ ᱛᱮ ᱚᱞᱚᱜ ᱨᱮᱭᱟᱜ ᱪᱮ ᱩᱫᱽᱜᱟᱹᱣ ᱨᱮᱭᱟᱜ ᱪᱮᱥᱴᱟ ᱦᱩᱭ ᱟᱠᱟᱱᱟ᱾ ᱚᱱᱟ ᱞᱟᱹᱜᱤᱫ ᱛᱮ ᱢᱟ ᱨᱚᱵᱤᱱᱟ ᱴᱩᱰᱩ, ᱢᱟᱹᱭ ᱨᱚᱵᱤᱱᱟ ᱴᱩᱰᱩ, ᱫᱷᱟᱱᱵᱟᱫᱽ ᱠᱷᱚᱱ ᱢᱮᱱᱟᱢᱟ? ᱦᱮᱸ, ᱡᱚᱦᱟᱨ ᱜᱮ ᱢᱟᱪᱮᱫ᱾ ᱡᱚᱦᱟᱨ, ᱡᱚᱦᱟᱨ᱾ ᱤᱧᱟᱹᱜ ᱧᱩᱛᱩᱢ ᱫᱚ ᱨᱚᱵᱤᱱᱟ ᱴᱩᱰᱩ ᱠᱟᱱᱟ ᱟᱨ ᱫᱷᱟᱱᱵᱟᱫᱽ ᱡᱮᱞᱟ ᱠᱷᱚᱱ ᱤᱧ ᱠᱟᱹᱱᱟᱹᱧ᱾ ᱛᱚ ᱱᱤᱭᱟᱹ ᱚᱱᱚᱬᱦᱮ ᱟᱠᱷᱲᱟ ᱨᱮ ᱡᱟᱦᱟᱸ ᱛᱤᱱᱟᱹᱜ ᱟᱯᱮ ᱢᱟᱨᱟᱝ ᱢᱟᱨᱟᱝ ᱢᱟᱪᱮᱛᱤᱭᱟᱱ ᱠᱚ ᱟᱨ ᱥᱮᱴᱮᱨ ᱟᱠᱟᱱ ᱠᱚ᱾ ᱠᱷᱟᱴᱚᱭ ᱢᱮ᱾ ᱦᱮᱸ, ᱥᱮᱴᱮᱨ᱾ ᱠᱷᱟᱴᱚᱭ ᱢᱮ, ᱠᱷᱟᱴᱚᱭ ᱢᱮ, ᱟᱹᱰᱤ ᱰᱷᱮᱨ ᱦᱚᱲ ᱱᱟᱦᱟᱜ ᱢᱮᱱᱟᱜ ᱠᱚᱣᱟ᱾ ᱵᱷᱤᱰᱤᱭᱳ ᱛᱟᱢ ᱚᱱ ᱢᱮ, ᱵᱷᱤᱰᱤᱭᱳ᱾ ᱢᱤᱫᱴᱟᱝ ᱚᱱᱚᱬᱦᱮ᱾ ᱵᱷᱤᱰᱤᱭᱳ ᱛᱟᱢ ᱵᱟᱝ ᱧᱮᱞᱚᱜ ᱠᱟᱱᱟ᱾ ᱵᱷᱤᱰᱤᱭᱳ ᱛᱷᱚᱲᱟ ᱜᱟᱱ ᱯᱨᱚᱵᱞᱮᱢ ᱦᱩᱭ ᱠᱟᱱᱟ, ᱵᱟᱝ ᱧᱮᱞ ᱫᱟᱲᱮ, ᱢᱚᱛᱞᱚᱵ ᱵᱟᱹᱲᱤᱡ ᱧᱚᱜ ᱠᱟᱱᱟ᱾ ᱟᱪᱪᱷᱟ, ᱴᱷᱤᱠ ᱜᱮᱭᱟ, ᱠᱷᱟᱴᱚᱭ ᱢᱮ, ᱨᱚᱲ ᱫᱚ ᱵᱟᱝ ᱜᱮ, ᱦᱮᱸ ᱪᱮ, ᱟᱹᱰᱤ ᱰᱷᱮᱨ ᱱᱟᱦᱟᱜ, ᱟᱹᱰᱤ ᱥᱟᱸᱜᱮ ᱢᱮᱱᱟᱜ ᱵᱚᱱᱟ, ᱚᱠᱛᱚ ᱠᱚᱦᱚᱸ ᱤᱫᱤᱜ ᱠᱟᱱᱟ᱾ ᱦᱮᱸ, ᱤᱧ ᱦᱚᱸ ᱚᱱᱚᱬᱦᱮ ᱨᱮᱜᱮ ᱦᱤᱡᱩᱜ ᱢᱮ᱾ ᱦᱮᱸ, ᱵᱟᱨᱭᱟ ᱚᱱᱚᱬᱦᱮᱧ ᱚᱞ ᱠᱟᱫᱟ᱾ ᱢᱤᱫᱴᱟᱝ ᱫᱚ ᱥᱟᱱᱛᱟᱲ ᱥᱚᱢᱟᱡᱽ ᱴᱟᱜ ᱛᱟᱭᱚᱢ ᱨᱮᱫᱚ, ᱟᱨ ᱡᱷᱟᱨᱱᱟ ᱟᱨ ᱢᱤᱞᱣᱟ ᱡᱤᱣᱤ ᱢᱤᱫᱴᱟᱝ ᱫᱚ᱾ ᱴᱷᱤᱠ, ᱴᱷᱤᱠ᱾ ᱥᱟᱱᱛᱟᱞ ᱥᱚᱢᱟᱡᱽ, ᱥᱟᱱᱛᱟᱞ ᱥᱚᱢᱟᱡᱽ, ᱥᱟᱱᱛᱟᱞ ᱡᱟᱹᱛᱤ ᱛᱚ ᱢᱟᱱᱟ ᱛᱤᱱᱟᱹᱜ ᱡᱩᱨᱟᱥᱤ᱾ ᱥᱟᱱᱛᱟᱞ ᱥᱚᱢᱟᱡᱽ, ᱥᱟᱱᱛᱟᱞ ᱡᱟᱹᱛᱤ ᱛᱚᱠ ᱢᱟᱱᱟ ᱛᱤᱱᱟᱹᱜ ᱡᱩᱨᱟᱥᱤ᱾ ᱱᱟᱦᱟᱜ ᱟᱹᱨᱤᱪᱟᱹᱞᱤ, ᱱᱟᱦᱟᱜ ᱟᱹᱨᱤ, ᱱᱟᱦᱟᱪᱟᱹᱞᱤ ᱪᱮᱫᱟᱜ ᱮᱣᱮᱨ ᱤᱫᱤᱧ ᱮᱭᱟ ᱡᱚᱞᱚᱵᱟᱹᱛᱤ᱾ ᱛᱟᱦᱮᱸ ᱠᱟᱱᱟ ᱟᱛᱳ ᱟᱛᱳ ᱵᱮᱥᱤ, ᱵᱤᱪᱟᱹᱨ ᱞᱮᱫ ᱵᱚᱱ ᱫᱟᱜ ᱛᱚᱣᱟ ᱥᱟᱱᱛᱟᱞ ᱡᱟᱹᱛᱤ᱾ ᱢᱮᱱᱮᱫ ᱱᱟᱦᱟᱜ ᱥᱚᱨᱚᱥ ᱠᱟᱱ ᱠᱳᱴ ᱠᱟᱹᱪᱷᱟᱹᱨᱤ, ᱪᱟᱜ ᱮᱢ ᱛᱷᱤᱨ ᱟᱠᱟᱱ ᱟᱫᱚ ᱟᱢᱜᱮ ᱫᱷᱤᱨᱤ᱾ ᱟᱹᱛᱩᱜ ᱠᱟᱱ ᱛᱟᱢ ᱟᱛᱳ ᱵᱮᱥᱮ, ᱵᱩᱦᱮᱜ ᱠᱟᱱ ᱛᱟᱢ ᱥᱟᱱᱛᱟᱞ ᱡᱟᱹᱛᱤ᱾ ᱞᱩᱴᱟᱹᱜ ᱠᱟᱱ ᱛᱟᱢ ᱥᱟᱱᱛᱟᱞ ᱥᱟᱱᱛᱟᱞᱤ, ᱢᱮᱱᱮᱫ ᱪᱟᱜ ᱢᱮᱱᱟᱢ ᱜᱮ ᱟᱢ ᱫᱚ ᱵᱤᱠᱟᱹᱞᱤ᱾ ᱱᱟᱥᱟᱣᱚᱜ ᱠᱟᱱ ᱛᱟᱢ ᱟᱹᱨᱤᱪᱟᱹᱞᱤ ᱦᱟᱭ ᱨᱮ, ᱢᱮᱥᱟᱣᱚᱜ ᱠᱟᱱ ᱛᱟᱢ ᱮᱴᱟᱜ ᱡᱟᱹᱛᱤ ᱠᱚᱨᱮ, ᱦᱤᱨᱤᱡ ᱯᱟᱹᱥᱤᱨ ᱟᱫᱚᱜ ᱠᱟᱱ ᱛᱚᱣᱟ ᱵᱟᱦᱟ ᱫᱟᱨᱮ, ᱢᱮᱱᱮᱫ ᱪᱮᱫᱟᱜ ᱢᱮᱱᱟᱢ ᱜᱮ ᱛᱷᱤᱨ ᱟᱢ ᱫᱚᱨᱮ᱾ ᱟᱫᱚ ᱟᱨ ᱦᱚᱯᱚᱱ ᱠᱟᱱ ᱵᱷᱟᱨᱚᱛᱵᱟᱥᱤ, ᱫᱮᱣ ᱢᱩᱞ ᱞᱮᱠᱟ ᱟᱢᱜᱮ ᱡᱩᱜᱽᱵᱟᱥᱤ, ᱢᱩᱞᱵᱟᱥᱤ ᱠᱟᱱᱟᱢ ᱵᱷᱟᱨᱚᱛᱵᱟᱥᱤ, ᱢᱮᱱᱮᱫ ᱪᱮᱫᱟᱜ ᱢᱮᱱᱟᱜ ᱜᱮ ᱱᱤᱛ ᱦᱚᱸ ᱟᱢ, ᱱᱤᱛ ᱦᱚᱸ ᱛᱟᱭᱚᱢ ᱨᱮ ᱩᱫᱟᱹᱥᱤ᱾ ᱢᱤᱫᱴᱟᱝ ᱱᱤᱭᱟᱹ ᱚᱱᱚᱬᱦᱮ ᱦᱩᱭᱱᱟ ᱟᱨ ᱢᱤᱫᱴᱟᱝ ᱡᱷᱟᱨᱱᱟ ᱟᱨ ᱢᱤᱞᱣᱟ ᱡᱤᱣᱤ᱾ ᱵᱩᱨᱩ ᱡᱷᱟᱨᱱᱟ ᱫᱟᱜ ᱱᱟᱹᱛᱩᱜ ᱠᱟᱱ ᱡᱷᱤᱨᱤ ᱦᱤᱨᱤ, ᱵᱩᱨᱩ ᱡᱷᱟᱨᱱᱟ ᱫᱟᱜ ᱱᱟᱹᱛᱩᱜ ᱠᱟᱱ ᱡᱷᱤᱨᱤ ᱦᱤᱨᱤ, ᱠᱟᱫᱟᱢ ᱵᱩᱴᱟᱹ ᱛᱤᱨᱭᱳ ᱥᱟᱰᱮ ᱯᱟᱥᱮᱡ ᱛᱤᱨᱤ, ᱡᱮᱢᱚᱱ ᱱᱟᱹᱛᱩᱜ ᱜᱟᱰᱟ ᱞᱮᱜᱮᱢ ᱞᱮᱜᱮᱢ, ᱯᱤᱨᱛᱤ ᱢᱚᱱ ᱛᱮᱢᱚᱱ ᱫᱤᱱᱜᱮ ᱥᱟᱜᱮᱱ, ᱡᱷᱟᱨᱱᱟ ᱢᱚᱱ ᱛᱮᱢᱚᱱ ᱠᱤᱨᱭᱟᱹ ᱠᱟᱛᱮ, ᱯᱤᱨᱛᱤ ᱢᱚᱱ ᱛᱮᱢᱚᱱ ᱠᱤᱨᱭᱟᱹ ᱠᱟᱛᱮ, ᱵᱟᱹᱱᱩᱜ ᱥᱤᱛᱩᱝ ᱨᱟᱵᱟᱝ ᱵᱟᱹᱱᱩᱜ ᱨᱮᱸᱜᱮᱡ ᱛᱮᱛᱟᱝ, ᱯᱤᱨᱛᱤ ᱢᱚᱱ ᱜᱟᱰᱟ ᱞᱟᱹᱜᱤᱫ ᱞᱤᱸᱜᱤ ᱧᱟᱯᱟᱢ, ᱦᱩᱨᱩᱫ ᱧᱟᱢᱚᱜ ᱨᱮᱦᱚᱸ ᱠᱷᱩᱯᱩᱫ ᱧᱟᱢᱚᱜ ᱨᱮᱦᱚᱸ, ᱡᱷᱟᱨᱱᱟ ᱜᱟᱰᱟ ᱫᱟᱜ ᱱᱟᱹᱛᱩᱜ ᱵᱟᱝᱜᱮ ᱢᱚᱠᱚᱧᱚᱜ᱾ ᱛᱚᱦᱚᱫ ᱧᱟᱢᱚᱜ ᱨᱮᱦᱚᱸ, ᱛᱟᱹᱠᱤᱡ ᱧᱟᱢᱚᱜ ᱨᱮᱦᱚᱸ, ᱠᱤᱨᱛᱤ ᱢᱚᱱ ᱫᱩᱞᱟᱹᱲ ᱵᱟᱝᱜᱮ ᱢᱚᱠᱚᱧᱚᱜ᱾ ᱱᱤᱱᱟᱹᱜ ᱜᱮ ᱚᱱᱚᱬᱦᱮ ᱢᱩᱪᱟᱹᱫ᱾ ᱠᱟᱱᱟ᱾ ᱟᱹᱰᱤ ᱟᱹᱰᱤ ᱥᱟᱨᱦᱟᱣ ᱢᱟᱹᱭ ᱨᱚᱵᱤᱱᱟ ᱴᱩᱰᱩ᱾ ᱟᱢᱟᱜ ᱚᱱᱚᱬᱦᱮ ᱟᱸᱡᱚᱢ ᱠᱟᱛᱮ ᱟᱞᱮᱭᱟᱜ ᱚᱱᱛᱚᱨ ᱢᱚᱱᱮ ᱨᱮᱦᱚᱸ ᱱᱟᱣᱟ ᱥᱤᱨᱡᱟᱹᱣ ᱡᱤᱱᱤᱥ ᱪᱟᱯᱮ ᱧᱟᱢ ᱮᱱᱟ᱾ ᱟᱢᱟᱜ ᱡᱟᱦᱟᱸ ᱚᱱᱚᱬᱦᱮ ᱡᱷᱟᱨᱱᱟ ᱟᱨ ᱢᱤᱞᱣᱟᱹ ᱡᱤᱣᱤ, ᱥᱟᱹᱨᱤᱜᱮ ᱡᱷᱟᱨᱱᱟ ᱫᱚ ᱞᱤᱸᱜᱤ ᱟᱠᱟᱭ ᱜᱮ ᱛᱟᱦᱮᱱᱟ᱾ ᱟᱥᱟᱲ ᱥᱟᱱ ᱠᱷᱟᱱ ᱦᱟᱲ ᱦᱟᱲ, ᱢᱮᱱᱠᱷᱟᱱ ᱥᱤᱛᱩᱝ ᱫᱤᱱ ᱠᱷᱟᱱ ᱫᱚ ᱧᱮᱨᱮ ᱧᱮᱨᱮ ᱨᱮᱦᱚᱸ ᱞᱤᱸᱜᱤ ᱟᱠᱟᱭ ᱛᱟᱦᱮᱱᱟ᱾ ᱚᱱᱟᱨᱮ ᱛᱤᱥ ᱨᱮᱦᱚᱸ ᱩᱥᱟᱹᱫ ᱢᱚᱱᱮ ᱜᱮ ᱵᱟᱝ ᱛᱟᱦᱮᱱᱟ᱾ ᱟᱨ ᱫᱚᱥᱟᱨᱟᱜ ᱚᱱᱚᱬᱦᱮ ᱥᱟᱱᱛᱟᱲ ᱥᱟᱶᱛᱟ ᱪᱟᱜ ᱛᱟᱭᱚᱢ ᱨᱮ, ᱱᱚᱣᱟ ᱢᱤᱫ ᱚᱱᱚᱬᱦᱮᱢ ᱞᱟᱹᱭ ᱠᱮᱫᱟ᱾ ᱱᱚᱣᱟ ᱨᱮ ᱥᱟᱱᱛᱟᱲ ᱥᱟᱶᱛᱟ ᱨᱮᱭᱟᱜ ᱡᱟᱦᱟᱸ ᱜᱮ ᱠᱷᱟᱴᱚ ᱢᱟᱹᱱ ᱪᱮ ᱡᱟᱦᱟᱸ ᱜᱮ ᱢᱟᱱᱣᱟ ᱠᱚᱣᱟᱜ, ᱥᱟᱶᱛᱟ ᱨᱮᱱ ᱢᱟᱱᱣᱟ ᱠᱚᱣᱟᱜ ᱡᱟᱦᱟᱸ ᱵᱟᱹᱭᱥᱤ ᱪᱮᱛᱟᱱ ᱨᱮ ᱯᱟᱹᱛᱭᱟᱹᱣ ᱵᱟᱝᱟ, ᱠᱳᱨᱴ ᱠᱟᱪᱷᱟᱹᱨᱤ ᱠᱚ ᱫᱟᱹᱲ ᱮᱫᱟ, ᱟᱹᱛᱩ ᱟᱹᱛᱩ ᱛᱟᱞᱟᱨᱮ ᱡᱟᱦᱟᱸ ᱠᱟᱹᱯᱷᱟᱹᱨᱤᱭᱟᱹ ᱢᱮᱱᱟᱜᱼᱟ, ᱡᱟᱦᱟᱸ ᱱᱤᱡᱚ ᱱᱤᱡᱚ ᱛᱟᱞᱟᱨᱮ ᱩᱯᱩᱥᱟᱹᱫ ᱢᱮᱱᱟᱜᱼᱟ, ᱚᱱᱟ ᱠᱚ ᱫᱩᱠ ᱥᱟᱛᱞᱟᱜ ᱮᱢ ᱥᱚᱫᱚᱨ ᱠᱮᱫᱟ ᱟᱵᱚ ᱠᱚ ᱥᱟᱢᱟᱝ ᱨᱮ᱾ ᱚᱱᱟ ᱞᱟᱹᱜᱤᱫ ᱛᱮ ᱟᱨᱦᱚᱸ ᱫᱚᱦᱲᱟ ᱛᱮ ᱟᱹᱰᱤᱧ ᱥᱟᱨᱦᱟᱣᱮᱫ ᱢᱮᱭᱟ᱾ ᱤᱱᱟᱹ ᱛᱟᱭᱚᱢ ᱟᱵᱚ ᱠᱚ ᱥᱟᱢᱟᱝ ᱨᱮ ᱥᱚᱫᱚᱨᱚᱜᱼᱟᱭ ᱚᱱᱚᱬᱦᱮ ᱟᱛᱮᱱ ᱥᱚᱢᱟᱭ ᱢᱟᱨᱰᱤ᱾ ᱥᱚᱢᱟᱭ ᱢᱟᱨᱰᱤ, ᱢᱟᱥᱮ ᱢᱮᱱᱟᱢ ᱠᱷᱟᱱ ᱥᱟᱢᱟᱝ ᱥᱚᱫᱚᱨᱚᱜ ᱢᱮ᱾ ᱡᱚᱦᱟᱨ ᱜᱮ ᱥᱟᱨ᱾ ᱡᱚᱦᱟᱨ, ᱡᱚᱦᱟᱨ᱾ ᱛᱮᱦᱮᱧ ᱱᱚᱣᱟ ᱚᱱᱚᱬᱦᱮ ᱟᱠᱷᱲᱟ ᱨᱮ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱ, ᱡᱚᱛᱚ ᱜᱮ ᱥᱟᱹᱜᱩᱱ ᱡᱚᱦᱟᱨ᱾ ᱦᱮᱸ, ᱤᱱᱟᱹᱜ ᱜᱮ ᱠᱷᱟᱴᱚᱭ ᱢᱮ ᱱᱟᱦᱟᱜ, ᱥᱟᱸᱜᱮ ᱜᱮ ᱢᱮᱱᱟᱜ ᱵᱚᱱᱟ᱾ ᱟᱪᱪᱷᱟ᱾ ᱟᱨ ᱮᱛᱚᱦᱚᱵ ᱚᱱᱚᱬᱦᱮ ᱛᱤᱧ ᱢᱮᱱᱟᱜᱼᱟ ᱫᱩᱞᱟᱹᱲ ᱡᱟᱞᱟ, ᱟᱨ ᱫᱚᱥᱟᱨᱟᱜ ᱫᱚ ᱩᱭᱦᱟᱹᱨ ᱢᱮᱥᱮ ᱢᱟᱱᱣᱟ᱾ ᱮᱛᱚᱦᱚᱵ ᱤᱧ ᱞᱟᱹᱭᱮᱜᱼᱟ, ᱫᱩᱞᱟᱹᱲ ᱡᱟᱞᱟ᱾ ᱠᱩᱦᱩ ᱠᱩᱦᱩ ᱠᱚᱭᱮᱞ ᱪᱮᱬᱮ ᱨᱟᱜᱟᱭ ᱜᱟᱛᱮ ᱵᱟᱝᱛᱮ, ᱦᱤᱰᱤᱨ ᱦᱤᱰᱤᱨ ᱢᱮᱫ ᱫᱟᱜ ᱡᱚᱨᱚᱜ ᱜᱟᱛᱮ ᱟᱢ ᱩᱭᱦᱟᱹᱨ ᱛᱮ᱾ ᱟᱞᱚ ᱥᱮᱨᱮᱢ ᱡᱚᱨᱚᱭ ᱢᱮᱫ ᱫᱟᱜ, ᱟᱞᱚᱢ ᱩᱭᱦᱟᱹᱨᱚᱜ, ᱠᱤᱭᱟᱹ ᱡᱷᱟᱨᱱᱟ ᱱᱤᱪᱚᱞ ᱵᱮᱲᱟ ᱨᱮ ᱛᱟᱺᱜᱤᱧ ᱛᱟᱦᱮᱸ ᱠᱚᱜ᱾ ᱯᱳᱭᱞᱳ ᱧᱮᱯᱮᱞ ᱯᱳᱭᱞᱳ ᱨᱚᱯᱚᱲ ᱵᱟᱝᱜᱤᱧ ᱦᱤᱲᱤᱧ ᱠᱮᱠᱟᱱ, ᱟᱢᱟᱜ ᱫᱩᱞᱟᱹᱲ ᱢᱟᱭᱟ ᱡᱷᱟᱹᱞᱤ ᱨᱤᱧ ᱡᱷᱟᱹᱞᱤ ᱥᱟᱹᱨᱤ ᱟᱠᱟᱱ᱾ ᱫᱷᱤᱨᱤ ᱫᱟᱨᱮ ᱫᱩᱞᱟᱹᱲ ᱥᱟᱹᱠᱷᱤ ᱵᱟᱞᱟᱝ ᱵᱷᱟᱸᱜᱩᱲ ᱠᱚ, ᱱᱚᱣᱟ ᱡᱚᱱᱚᱢ ᱨᱮᱜᱮ ᱟᱞᱟᱝ ᱡᱩᱨᱤ ᱯᱟᱹᱨᱤ ᱠᱚ᱾ ᱟᱭᱳ ᱵᱟᱵᱟᱣᱟᱜ ᱮᱜᱮᱨ ᱨᱳᱦᱮᱫ ᱵᱟᱝᱜᱤᱧ ᱥᱟᱦᱟᱣ ᱠᱮᱠᱟᱱ, ᱟᱢᱟᱜ ᱚᱱᱟ ᱫᱩᱞᱟᱹᱲ ᱟᱲᱟᱝ ᱟᱸᱡᱚᱢ ᱟᱠᱟ ᱥᱟᱱᱟᱧ ᱠᱟᱱ᱾ ᱪᱮᱨᱮᱡ ᱢᱤᱧ ᱥᱮᱛᱟᱜ ᱟᱹᱭᱩᱵ ᱠᱷᱟᱧᱪᱟᱨ ᱪᱮᱬᱮ ᱞᱮᱠᱟ, ᱢᱚᱱᱮ ᱠᱷᱚᱱᱤᱧ ᱫᱚᱦᱚ ᱠᱟᱢᱟ ᱛᱷᱟᱯᱚᱱ ᱵᱚᱸᱜᱟ ᱞᱮᱠᱟ᱾ ᱮᱛᱚᱦᱚᱵ ᱚᱱᱚᱬᱦᱮ ᱛᱤᱧ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱫᱚᱥᱟᱨᱟᱜ, ᱩᱭᱦᱟᱹᱨ ᱢᱮᱥᱮ ᱢᱟᱱᱣᱟ᱾ ᱢᱟᱞᱚᱴᱚᱜ ᱠᱟᱱ ᱠᱩᱞᱦᱤ ᱫᱷᱩᱲᱤ ᱨᱮ ᱠᱷᱤᱞᱰᱩ ᱮᱱᱮᱡ, ᱞᱟᱦᱟ ᱡᱚᱝᱚᱜ ᱠᱟᱱ ᱥᱢᱟᱨᱴᱯᱷᱳᱱ ᱨᱮ ᱞᱩᱰᱩ ᱮᱱᱮᱡ᱾ ᱩᱭᱦᱟᱹᱨ ᱢᱮᱥᱮ ᱢᱟᱱᱣᱟ, ᱩᱭᱦᱟᱹᱨ ᱢᱮᱥᱮ ᱢᱟᱱᱣᱟ᱾ ᱢᱟᱞᱚᱴᱚᱜ ᱠᱟᱱ ᱛᱩᱢᱫᱟᱜ ᱴᱟᱢᱟᱠ ᱛᱮ ᱞᱟᱜᱽᱲᱮ ᱮᱱᱮᱡ, ᱞᱟᱦᱟ ᱡᱚᱝᱚᱜ ᱠᱟᱱ ᱰᱤᱡᱮ ᱥᱟᱣᱩᱱᱰ ᱛᱮ ᱰᱤᱥᱠᱳ ᱮᱱᱮᱡ᱾ ᱩᱭᱦᱟᱹᱨ ᱢᱮᱥᱮ ᱢᱟᱱᱣᱟ, ᱩᱭᱦᱟᱹᱨ ᱢᱮᱥᱮ ᱢᱟᱱᱣᱟ᱾ ᱢᱟᱞᱚᱴᱚᱜ ᱠᱟᱱ ᱥᱟᱶᱛᱟ ᱛᱟᱞᱟᱨᱮ ᱟᱪᱟᱨ ᱵᱤᱪᱟᱹᱨ, ᱞᱟᱦᱟ ᱡᱚᱝᱚᱜ ᱠᱟᱱ ᱠᱳᱨᱴ ᱠᱟᱪᱷᱟᱹᱨᱤ ᱛᱮ ᱟᱹᱛᱩ ᱵᱤᱪᱟᱹᱨ᱾ ᱩᱭᱦᱟᱹᱨ ᱢᱮᱥᱮ ᱢᱟᱱᱣᱟ, ᱩᱭᱦᱟᱹᱨ ᱢᱮᱥᱮ ᱢᱟᱱᱣᱟ᱾ ᱢᱟᱞᱚᱴᱚᱜ ᱠᱟᱱ ᱯᱷᱩᱴᱟᱹ ᱠᱟᱪᱷᱟ ᱥᱟᱹᱲᱤ ᱛᱮ ᱦᱚᱨᱚᱜ ᱵᱟᱸᱫᱮ, ᱞᱟᱦᱟ ᱡᱚᱝᱚᱜ ᱠᱟᱱ ᱚᱲᱮᱡ ᱡᱤᱱᱥ ᱡᱟᱢᱟ ᱛᱮ ᱥᱟᱶᱛᱟ ᱩᱯᱨᱩᱢ᱾ ᱩᱭᱦᱟᱹᱨ ᱢᱮᱥᱮ ᱢᱟᱱᱣᱟ, ᱩᱭᱦᱟᱹᱨ ᱢᱮᱥᱮ ᱢᱟᱱᱣᱟ᱾ ᱢᱟᱞᱚᱴᱚᱜ ᱠᱟᱱ ᱯᱮᱨᱮᱡ ᱞᱚᱴᱟ ᱫᱟᱜ ᱛᱮ ᱜᱚᱰ ᱡᱚᱦᱟᱨ, ᱞᱟᱦᱟ ᱡᱚᱝᱚᱜ ᱠᱟᱱ ᱦᱟᱞᱚ ᱦᱟᱭ ᱵᱟᱭ ᱛᱮ ᱯᱮᱲᱟ ᱵᱮᱵᱷᱟᱨ᱾ ᱩᱭᱦᱟᱹᱨ ᱢᱮᱥᱮ ᱢᱟᱱᱣᱟ, ᱩᱭᱦᱟᱹᱨ ᱢᱮᱥᱮ ᱢᱟᱱᱣᱟ᱾ ᱟᱹᱞᱤᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱢᱩᱪᱟᱹᱫ ᱥᱟᱱᱟᱢ ᱠᱚ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ ᱥᱚᱢᱟᱭ ᱢᱟᱨᱰᱤ, ᱟᱢᱮᱢ ᱞᱟᱹᱭᱟᱫ ᱵᱚᱱᱟ ᱟᱹᱰᱤ ᱟᱲᱟᱝ ᱟᱛᱮ, ᱟᱹᱰᱤ ᱞᱤᱴᱷᱩᱨ ᱟᱛᱮ, ᱫᱩᱞᱟᱹᱲ ᱡᱟᱞᱟ᱾ ᱥᱟᱹᱨᱤᱜᱮ ᱠᱩᱭᱞᱤ ᱟᱲᱟᱝ ᱫᱚ ᱡᱟᱦᱟᱸ ᱨᱮᱜᱮᱢ ᱛᱟᱦᱮᱱ, ᱩᱱᱤᱭᱟᱜ ᱠᱩᱦᱩᱢ ᱟᱸᱡᱚᱢ ᱞᱮᱠᱷᱟᱱ ᱜᱮ ᱟᱛᱮᱱ ᱥᱟᱱᱟᱦᱟ᱾ ᱚᱱᱠᱟᱜᱮ ᱫᱩᱞᱟᱹᱲᱤᱭᱟᱹ ᱦᱟᱜ ᱡᱟᱦᱟᱸ ᱟᱲᱟᱝ ᱡᱟᱹᱯᱤᱫ ᱟᱨ ᱵᱟᱝ ᱡᱟᱹᱯᱤᱫ ᱠᱩᱠᱢᱩ ᱠᱚᱛᱮ ᱨᱮᱦᱚᱸ ᱩᱱᱤᱭᱟᱜ ᱟᱲᱟᱝ ᱛᱟᱠᱮᱨᱚᱜ ᱜᱮᱭᱟ ᱞᱩᱛᱩᱨ ᱨᱮ, ᱚᱱᱛᱚᱨ ᱢᱚᱱᱮ ᱨᱮ᱾ ᱟᱢ ᱫᱩᱞᱟᱹᱲ ᱡᱟᱞᱟ ᱱᱚᱣᱟ ᱚᱱᱚᱬᱦᱮ ᱚᱞ ᱠᱟᱛᱮ ᱚᱱᱛᱚᱨ ᱢᱚᱱᱮ ᱨᱮᱱᱟᱝ ᱠᱟᱛᱷᱟᱢ ᱞᱟᱹᱭ ᱥᱚᱫᱚᱨᱟᱫ ᱵᱚᱱᱟ᱾ ᱟᱹᱰᱤ ᱱᱟᱯᱟᱭ, ᱟᱹᱰᱤ ᱱᱟᱯᱟᱭ᱾ ᱤᱱᱟᱹ ᱛᱟᱭᱚᱢᱮᱢ ᱞᱟᱹᱭ ᱠᱮᱫᱟ, ᱩᱭᱦᱟᱹᱨ ᱢᱮᱥᱮ ᱢᱟᱱᱣᱟ᱾ ᱥᱟᱹᱨᱤᱜᱮ ᱟᱵᱚᱣᱟᱜ ᱡᱟᱦᱟᱸ ᱥᱟᱶᱛᱟ ᱠᱟᱱᱟ, ᱢᱳᱵᱟᱭᱤᱞ, ᱰᱤᱡᱮ ᱮᱱᱮᱡ ᱠᱚ ᱟᱨ ᱥᱟᱶᱛᱮ ᱡᱟᱦᱟᱸ ᱦᱚᱨᱚᱜ ᱵᱟᱸᱫᱮ ᱠᱚ, ᱥᱟᱱᱟᱢ ᱟᱹᱨᱤᱪᱟᱹᱞᱤ ᱠᱚ ᱢᱤᱫ ᱫᱷᱟᱨᱮ ᱥᱮᱫ ᱜᱮ ᱵᱚᱦᱮᱞ ᱤᱫᱤᱜ ᱠᱟᱱᱟ᱾ ᱚᱱᱟ ᱠᱷᱚᱱ ᱵᱟᱧᱪᱟᱣ ᱞᱟᱹᱜᱤᱫ ᱛᱮ ᱱᱚᱣᱟ ᱡᱟᱦᱟᱸ ᱚᱱᱚᱬᱦᱮᱢ ᱥᱚᱫᱚᱨᱟᱫ ᱵᱚᱱᱟ, ᱚᱱᱟ ᱞᱟᱹᱜᱤᱫ ᱛᱮ ᱟᱢ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱱᱤᱛᱚᱜ ᱫᱚᱭ ᱥᱚᱫᱚᱨ ᱥᱮᱴᱮᱨᱚᱜᱼᱟ ᱵᱟᱹᱵᱩ ᱜᱳᱯᱤ ᱦᱟᱸᱥᱫᱟ, ᱟᱡᱟᱜ ᱚᱱᱚᱬᱦᱮ ᱟᱵᱚ ᱠᱚ ᱥᱟᱢᱟᱝ ᱨᱮ ᱟᱸᱡᱚᱢ ᱥᱚᱫᱚᱨ ᱟᱵᱚᱱᱟᱭ᱾ ᱢᱟᱥᱮ ᱥᱩᱨ ᱨᱮ ᱡᱩᱫᱤ ᱢᱮᱱᱟᱭ ᱠᱷᱟᱱ ᱥᱟᱢᱟᱝᱚᱜ ᱢᱮ, ᱜᱳᱯᱤ ᱦᱟᱸᱥᱫᱟ᱾ ᱡᱚᱦᱟᱨ ᱜᱮ ᱥᱟᱨ᱾ ᱡᱚᱦᱟᱨ, ᱡᱚᱦᱟᱨ᱾ ᱦᱮᱸ, ᱡᱚᱦᱟᱨ, ᱡᱚᱦᱟᱨ᱾ ᱡᱚᱦᱟᱨ ᱜᱮ ᱥᱟᱨ᱾ ᱦᱮᱸ, ᱟᱸᱡᱚᱢᱚᱜ ᱠᱟᱱᱟ, ᱞᱟᱹᱭ ᱢᱮ᱾ ᱦᱚᱸ᱾ ᱯᱟᱹᱪᱷᱞᱟᱹ ᱨᱮ ᱞᱟᱭᱤᱴ ᱤᱧᱟᱹᱜ ᱧᱩᱛᱩᱢ ᱫᱚ ᱜᱳᱯᱤ ᱦᱟᱸᱥᱫᱟ᱾ ᱤᱧ ᱫᱚ ᱱᱚᱣᱟ ᱴᱟᱴᱟ ᱡᱟᱢᱥᱮᱫᱽᱯᱩᱨ ᱠᱷᱚᱱ᱾ ᱟᱫᱚ ᱤᱧᱟᱹᱜ ᱫᱚ ᱱᱟᱦᱟᱜ ᱵᱟᱨᱭᱟ ᱥᱟᱯᱲᱟᱣ ᱟᱠᱟᱫᱼᱟ᱾ ᱚᱱᱟ ᱫᱚ ᱵᱷᱟᱵᱽ ᱚᱱᱚᱬᱦᱮ ᱠᱟᱱᱟ᱾ ᱟᱫᱚ ᱚᱱᱟ ᱞᱮᱠᱟᱛᱮ ᱮᱛᱚᱦᱚᱵ ᱚᱱᱚᱬᱦᱮᱧ ᱞᱟᱹᱭ ᱮᱫᱟ᱾ ᱱᱚᱣᱟ ᱫᱚ ᱦᱩᱭᱩᱜ ᱠᱟᱱᱟ ᱤᱧ ᱢᱟ ᱵᱷᱟᱹᱲᱩᱢᱵᱷᱟ᱾ ᱱᱟᱦᱟᱜ ᱠᱩᱲᱤ ᱠᱚ ᱧᱩᱛᱩᱢ ᱠᱚ ᱫᱚᱦᱚ ᱠᱮᱫ, ᱱᱟᱦᱟᱜ ᱠᱩᱲᱤ ᱠᱚ ᱧᱩᱛᱩᱢ ᱠᱚ ᱫᱚᱦᱚ ᱠᱮᱫ ᱥᱤᱢᱨᱟᱱ, ᱱᱤᱥᱟᱹ ᱟᱨ ᱥᱮᱛᱟ᱾ ᱠᱚᱲᱟ ᱠᱚ ᱧᱩᱛᱩᱢ ᱠᱚ ᱫᱚᱦᱚ ᱠᱮᱫ ᱠᱩᱢᱟᱨ, ᱥᱟᱹᱨᱩ ᱟᱨ ᱯᱨᱚᱥᱟᱫᱽ᱾ ᱢᱳᱵᱟᱭᱤᱞ ᱜᱮᱠᱚ ᱠᱚᱭᱚᱜ ᱠᱟᱜ, ᱟᱫᱚ ᱠᱚ ᱯᱤᱥᱠᱤᱡ ᱵᱟᱲᱟᱭ ᱪᱮᱫᱟᱜ? ᱥᱤᱢ ᱠᱟᱨᱰ ᱪᱚᱝ, ᱢᱮᱨᱚᱢ ᱠᱟᱨᱰ ᱪᱚᱝ ᱠᱚ ᱥᱟᱢᱵᱟᱣ ᱠᱟᱜ, ᱞᱟᱜᱟᱣ ᱠᱟᱜ᱾ ᱠᱩᱞᱤ ᱠᱮᱫ ᱠᱚᱣᱟᱹᱧ ᱚᱠᱛᱚ, 12 ᱵᱟᱡᱽᱠᱟᱨ 20 ᱢᱤᱱᱤᱴ᱾ ᱞᱟᱹᱭᱮᱫ ᱠᱟᱱ ᱪᱚᱝ, ᱮᱜᱮᱨ ᱠᱟᱱ ᱪᱚᱝ, ᱨᱚᱲ ᱟᱸᱡᱚᱢ ᱛᱮ ᱤᱧ ᱢᱟ ᱵᱷᱟᱹᱲᱩᱢᱵᱷᱟ᱾ ᱦᱟᱭ ᱨᱮ, ᱪᱮᱫ ᱠᱚ ᱯᱟᱲᱦᱟᱣ ᱧᱟᱢ ᱠᱮᱫ, ᱪᱮᱫ ᱠᱚ ᱥᱟᱞᱟ ᱵᱟᱪᱷᱟᱣ ᱧᱟᱢ ᱠᱮᱫ, ᱥᱤᱨᱜᱟᱹᱫ ᱛᱮᱠᱚ ᱱᱟᱹᱠᱤᱡ ᱟᱠᱟᱱ ᱵᱚᱠᱟ ᱞᱮᱠᱟ᱾ ᱵᱚᱦᱚᱜ ᱩᱵ ᱢᱟᱧ ᱧᱮᱞ ᱠᱮᱫᱼᱟ ᱪᱮᱬᱮ ᱛᱩᱠᱟᱹ ᱞᱮᱠᱟ᱾ ᱪᱮᱫ ᱪᱚᱠᱚ ᱚᱞᱚᱜ ᱠᱟᱱ ᱠᱩᱲᱤ ᱜᱤᱫᱽᱨᱟᱹ ᱦᱚᱸ ᱴᱩᱣᱟᱹᱨ ᱜᱤᱫᱽᱨᱟᱹ ᱞᱮᱠᱟ, ᱩᱵ ᱢᱟ ᱡᱟᱹᱲᱤ ᱞᱮᱠᱟ᱾ ᱦᱤᱡᱩᱜ ᱥᱮᱱᱚᱜ ᱟᱠᱚ ᱵᱮᱜᱽ ᱟᱛᱮᱱ, ᱠᱩᱞᱤ ᱠᱚᱨᱮᱢ ᱠᱚ ᱞᱟᱹᱭ ᱛᱤᱭᱩᱜ ᱟᱥᱮᱱ᱾ ᱟᱭᱳ ᱫᱚᱠᱚ ᱢᱮᱛᱟᱭ ᱠᱟᱱ ᱢᱟᱫᱟᱨ, ᱟᱭᱳ ᱫᱚᱠᱚ ᱢᱮᱛᱟᱭ ᱠᱟᱱ ᱢᱟᱫᱟᱨ, ᱮᱱᱠᱷᱟᱱ ᱵᱩᱰᱷᱤ ᱟᱭᱳ ᱫᱚ ᱵᱩᱰᱷᱤ ᱢᱟᱫᱟᱨ, ᱛᱚᱵᱮ ᱢᱟᱨᱟᱝ ᱟᱭᱳ ᱫᱚ ᱢᱟᱨᱟᱝ ᱢᱟᱫᱟᱨ᱾ ᱵᱟᱵᱟ ᱫᱚᱠᱚ ᱢᱮᱛᱟᱭ ᱠᱟᱱ ᱰᱟᱹᱰᱤ, ᱵᱟᱵᱟ ᱫᱚᱠᱚ ᱢᱮᱛᱟᱭ ᱠᱟᱱ ᱰᱟᱹᱰᱤ, ᱮᱱᱠᱷᱟᱱ ᱜᱚᱲᱚᱢ ᱵᱟᱵᱟ ᱫᱚ ᱦᱟᱲᱟᱢ ᱰᱟᱹᱰᱤ, ᱛᱚᱵᱮ ᱢᱟᱨᱟᱝ ᱵᱟᱵᱟ ᱫᱚ ᱢᱟᱨᱟᱝ ᱰᱟᱹᱰᱤ᱾ ᱟᱹᱣᱨᱤ ᱠᱷᱚᱱ ᱜᱮ ᱩᱵ ᱢᱟᱠᱚ ᱯᱟᱹᱰᱩᱜ ᱠᱟᱱ, ᱵᱟᱝ ᱫᱚᱠᱚ ᱦᱟᱲᱟᱢ ᱵᱩᱰᱷᱤᱜ ᱠᱟᱱ᱾ ᱪᱮᱫ ᱪᱚᱠᱚ ᱡᱚᱢᱮᱫ ᱦᱚᱲ ᱢᱟ ᱫᱷᱟᱹᱲᱩᱢ ᱫᱷᱟᱜ, ᱧᱮᱞᱛᱮ ᱩᱱᱠᱩ ᱤᱧ ᱢᱟ ᱵᱷᱟᱹᱲᱩᱢ ᱵᱷᱟᱜ᱾ ᱱᱚᱣᱟ ᱫᱚ ᱮᱛᱚᱦᱚᱵ᱾ ᱫᱚᱥᱟᱨᱟᱜ? ᱫᱚᱥᱟᱨ ᱨᱮᱫᱚ ᱦᱩᱭᱩᱜ ᱠᱟᱱᱟ ᱠᱳᱨᱳᱱᱟ 19-20᱾ ᱥᱮᱨᱢᱟ ᱵᱚᱞᱚᱭᱮᱱ 2020, ᱟᱡᱟᱨ ᱵᱚᱞᱚᱭᱮᱱ ᱠᱳᱨᱳᱱᱟ ᱵᱤᱥ, ᱵᱮᱢᱟᱨ ᱥᱚᱲᱚᱭᱮᱱ ᱠᱳᱵᱷᱤᱰ 19-20, ᱴᱟᱦᱟᱲ ᱵᱤᱦᱟᱹᱲ ᱠᱚ ᱜᱚᱡ ᱫᱷᱟᱹᱛᱤᱲᱮᱱ ᱰᱷᱤᱥ, ᱟᱹᱪᱷᱤᱢ ᱛᱮᱦᱚᱸ ᱠᱚ ᱫᱟᱹᱲ, ᱠᱷᱩᱜ ᱛᱮᱦᱚᱸ ᱠᱚ ᱫᱟᱹᱲ, ᱢᱟᱫᱟᱜ ᱛᱮᱦᱚᱸ ᱠᱚ ᱫᱟᱹᱲ, ᱠᱳᱨᱳᱱᱟ ᱵᱮᱢᱟᱨ ᱛᱮ ᱰᱟᱠᱛᱚᱨ ᱥᱟᱶᱛᱮ ᱵᱷᱩᱛ ᱦᱚᱸᱠᱚ ᱫᱟᱹᱲ, ᱠᱳᱨᱳᱱᱟ ᱠᱷᱟᱹᱛᱤᱨ ᱛᱮ ᱞᱚᱠᱰᱟᱣᱩᱱ ᱮᱱ, ᱞᱚᱠᱰᱟᱣᱩᱱ ᱮᱱᱛᱮ ᱵᱩᱰᱷᱤ ᱠᱚ ᱦᱟᱲᱟᱢ ᱠᱚ ᱤᱝᱞᱤᱥ ᱨᱚᱲ ᱠᱚ ᱪᱮᱫ ᱮᱱ, ᱚᱱᱟ ᱨᱚᱲ ᱜᱮ ᱵᱩᱰᱷᱤ ᱮᱨᱟ ᱠᱚ ᱨᱚᱲᱟ, ᱟᱨᱦᱚᱸ ᱦᱟᱲᱟᱢ ᱦᱚᱲ ᱠᱚ ᱞᱟᱹᱭᱟ, ᱠᱳᱨᱳᱱᱟ ᱞᱚᱠᱰᱟᱣᱩᱱ ᱛᱮ ᱥᱟᱱᱟᱢᱟᱜ ᱞᱚᱭᱮᱱ, ᱢᱳᱫᱤᱭᱟᱜ ᱢᱮᱱᱛᱮ ᱫᱤᱥᱚᱢ ᱠᱟᱨᱦᱟᱲ ᱯᱟᱴᱮᱫ ᱮᱱ, ᱵᱮᱥ ᱦᱚᱲ ᱠᱚ ᱜᱚᱡ ᱮᱱ ᱨᱮ ᱦᱚᱲ ᱠᱚ ᱢᱮᱱ ᱠᱮᱫ, "ᱜᱚᱡ ᱜᱤᱰᱤᱭᱮᱱᱟᱭ ᱵᱮᱪᱟᱨᱟ᱾" ᱵᱟᱹᱲᱤᱡ ᱦᱚᱲ ᱠᱚ ᱜᱚᱡ ᱮᱱ ᱨᱮ ᱦᱚᱲ ᱠᱚ ᱢᱮᱱ ᱠᱮᱫ, "ᱜᱚᱡ ᱮᱱᱟᱭ, ᱵᱮᱥ ᱮᱱᱟᱭ᱾" ᱫᱷᱟᱹᱨᱛᱤ ᱨᱮ ᱜᱚᱴᱟ ᱟᱹᱣᱟᱹᱭᱮᱱ, ᱫᱤᱥᱚᱢ ᱨᱮ ᱜᱚᱴᱟ ᱛᱟᱥᱮᱨ ᱮᱱ, ᱚᱱᱟ ᱠᱮᱴᱮᱡ ᱠᱟᱹᱱᱩᱱ ᱛᱮᱵᱚ ᱠᱮᱴᱮᱡ ᱠᱮᱴᱠᱮᱴᱮᱭᱮᱱ, ᱚᱱᱟ ᱛᱚᱞ ᱛᱮ ᱥᱟᱱᱟᱢ ᱠᱚᱵᱚ ᱨᱚᱦᱚᱲ ᱪᱟᱵᱟᱭᱮᱱ᱾ ᱡᱚᱦᱟᱨ᱾ ᱱᱚᱰᱮ ᱜᱮ ᱤᱧᱟᱹᱜ ᱫᱚᱧ ᱢᱩᱪᱟᱹᱫ ᱠᱮᱜᱼᱟ᱾ ᱟᱫᱚ ᱡᱟᱦᱟᱸ ᱠᱚᱨᱮ ᱡᱩᱫᱤ ᱵᱷᱩᱞ ᱟᱠᱟᱱ, ᱵᱟᱹᱲᱤᱡ ᱟᱠᱟᱱ, ᱚᱱᱟ ᱫᱚ ᱤᱠᱟᱹᱧ ᱠᱷᱚᱡᱚᱜᱼᱟ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ ᱵᱟᱹᱵᱩ ᱜᱳᱯᱟᱞ ᱦᱟᱸᱥᱫᱟ, ᱟᱢ ᱟᱵᱚ ᱠᱚ ᱥᱟᱢᱟᱝ ᱨᱮ ᱢᱤᱫᱴᱤᱡ ᱞᱟᱸᱫᱟᱣᱟᱱ ᱪᱮ ᱵᱷᱟᱵᱟᱱ ᱵᱟᱨᱭᱟ ᱵᱟᱨᱭᱟ ᱚᱱᱚᱬᱦᱮᱢ ᱞᱟᱹᱭᱟᱫ ᱵᱚᱱᱟ᱾ ᱟᱵᱚ ᱥᱟᱱᱛᱟᱲ ᱥᱟᱶᱦᱮᱫ ᱨᱮ ᱚᱱᱚᱬᱦᱤᱭᱟᱹ, ᱵᱷᱟᱵᱽ ᱚᱱᱚᱬᱦᱤᱭᱟᱹ, ᱞᱟᱸᱫᱟᱣᱟᱱ ᱚᱱᱚᱬᱦᱤᱭᱟᱹ ᱠᱚᱢ ᱢᱮᱱᱟᱜᱼᱟ᱾ ᱟᱞᱮᱭᱟᱜ ᱥᱟᱨ ᱥᱟᱹᱜᱩᱱ ᱛᱟᱦᱮᱱᱟ, ᱟᱢ ᱪᱚᱴᱟᱛ ᱥᱮᱫ ᱮᱢ ᱨᱟᱠᱟᱵᱟ᱾ ᱟᱹᱰᱤ ᱱᱟᱯᱟᱭ ᱚᱱᱚᱬᱦᱮᱢ ᱞᱟᱹᱭᱟᱫ ᱵᱚᱱᱟ, ᱤᱧ ᱢᱟ ᱵᱷᱟᱹᱲᱩᱢᱵᱟ᱾ ᱱᱚᱣᱟ ᱡᱟᱦᱟᱸ ᱜᱮ ᱴᱚᱴᱷᱟ ᱨᱮ ᱧᱮᱞ ᱠᱟᱛᱮ ᱱᱚᱣᱟ ᱜᱟᱜ ᱮᱢ ᱜᱟᱵᱟᱱ ᱟᱠᱟᱫ ᱛᱟᱵᱚᱱᱟ, ᱥᱟᱹᱨᱤᱜᱮ ᱜᱤᱫᱤ ᱛᱩᱠᱟᱹ ᱞᱮᱠᱟ ᱪᱚᱝ ᱪᱮᱫ ᱛᱩᱠᱟᱹ ᱞᱮᱠᱟ ᱪᱚᱝ ᱧᱮᱞ ᱜᱚᱫᱚᱜ ᱱᱟᱣᱟ ᱡᱩᱜᱽ ᱨᱮ ᱱᱟᱣᱟ ᱠᱚᱲᱟ ᱠᱩᱲᱤ ᱠᱚᱣᱟᱜ ᱡᱟᱦᱟᱸ ᱵᱷᱟᱹᱲᱩᱢᱵᱷᱟᱜ ᱡᱤᱱᱤᱥᱮᱢ ᱚᱞ ᱟᱠᱟᱫ, ᱥᱚᱫᱚᱨ ᱟᱠᱟᱫ, ᱮᱠᱫᱚᱢ ᱟᱹᱰᱤ ᱱᱟᱯᱟᱭᱮᱢ ᱥᱚᱫᱚᱨ ᱟᱠᱟᱫᱟ᱾ ᱤᱱᱟᱹ ᱛᱟᱭᱚᱢ ᱫᱚᱥᱟᱨ ᱠᱳᱨᱳᱱᱟ ᱨᱮᱦᱚᱸ ᱟᱹᱰᱤ ᱱᱟᱯᱟᱭᱮᱢ ᱥᱚᱫᱚᱨ ᱠᱮᱫᱟ᱾ ᱚᱱᱟ ᱞᱟᱹᱜᱤᱫ ᱛᱮ ᱟᱨ ᱫᱚᱦᱲᱟ ᱛᱮ ᱟᱹᱰᱤᱧ ᱥᱟᱨᱦᱟᱣᱮᱫ ᱢᱮᱭᱟ᱾ ᱞᱟᱦᱟ ᱥᱮᱫ ᱤᱧ ᱦᱚᱦᱚᱣᱟᱭᱟ ᱵᱤᱨᱢᱚᱞ ᱢᱟᱨᱰᱤ᱾ ᱵᱤᱨᱢᱚᱞ ᱢᱟᱨᱰᱤ, ᱢᱟ ᱡᱟᱦᱟᱸ ᱨᱮᱜᱮ ᱢᱮᱱᱟᱢᱟ, ᱡᱚᱦᱟᱨ, ᱡᱚᱦᱟᱨ ᱜᱚᱢᱠᱮ᱾ ᱥᱟᱢᱟᱝ ᱥᱮᱫ ᱮᱢ ᱥᱚᱫᱚᱨᱚᱜᱼᱟ᱾ ᱡᱚᱦᱟᱨ, ᱡᱚᱦᱟᱨ ᱜᱚᱢᱠᱮ᱾ ᱡᱚᱦᱟᱨ᱾ ᱤᱧᱟᱹᱜ ᱧᱩᱛᱩᱢ ᱫᱚ ᱦᱟᱸᱜ ᱵᱤᱨᱢᱚᱞ ᱢᱟᱨᱰᱤ, ᱟᱨ ᱟᱹᱛᱩ ᱫᱚ ᱵᱷᱩᱴᱠᱟᱹ᱾ ᱟᱫᱚ ᱤᱧ ᱵᱟᱨᱭᱟ ᱚᱱᱚᱬᱦᱮᱧ ᱚᱞ ᱟᱠᱟᱫᱼᱟ ᱦᱟᱸᱜ᱾ ᱯᱨᱚᱛᱷᱚᱢ ᱫᱚ ᱦᱩᱭᱩᱜ ᱠᱟᱱᱟ ᱪᱤᱨᱜᱟᱹᱞ, ᱟᱨ ᱫᱚᱥᱟᱨ ᱫᱚ ᱦᱩᱭᱩᱜ ᱠᱟᱱᱟ ᱟᱹᱫᱤᱢ ᱡᱟᱹᱛᱤ᱾ ᱪᱤᱨᱜᱟᱹᱞ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱞ, ᱪᱤᱨᱜᱟᱹᱞᱚᱜ ᱯᱮ᱾ ᱚᱠᱚᱭ ᱚᱠᱟ ᱞᱮᱠᱟᱭ ᱠᱟᱹᱢᱤ ᱢᱟᱲᱟᱝ ᱵᱟᱰᱟᱭ ᱡᱚᱝ ᱢᱮ, ᱛᱟᱭᱚᱢ ᱫᱟᱨᱟᱢ ᱩᱭᱦᱟᱹᱨ ᱠᱟᱛᱮ ᱛᱟᱲᱟᱢ ᱥᱚᱡᱷᱮ ᱢᱮ᱾ ᱟᱵᱚ ᱥᱟᱱᱛᱟᱲ ᱞᱟᱲᱠᱟ ᱢᱟᱦᱞᱮ ᱢᱩᱰᱟᱹ ᱠᱷᱟᱲᱭᱟ ᱩᱨᱟᱹᱣ ᱵᱤᱨ ᱦᱚᱲ, ᱟᱹᱠᱤᱞ ᱜᱮᱭᱟᱱ ᱵᱟᱹᱱᱩᱜ ᱛᱟᱵᱚᱱ, ᱥᱟᱶᱛᱟ ᱡᱚᱠᱷᱚᱱ ᱵᱚᱰᱮᱜ ᱠᱟᱱᱟ, ᱫᱤᱞ ᱫᱟᱲᱮ ᱥᱮᱬᱟᱭ ᱢᱟ, ᱥᱟᱶᱛᱟ ᱫᱮᱵᱚᱱ ᱞᱟᱦᱟᱭ ᱢᱟ᱾ ᱵᱟᱵᱚᱱ ᱛᱟᱦᱮᱱ ᱨᱟᱯᱟᱜ ᱨᱟᱯᱟᱹᱜᱤ, ᱫᱮᱵᱚᱱ ᱛᱟᱦᱮᱱ ᱡᱩᱢᱤᱫ, ᱡᱟᱹᱛᱤ ᱫᱷᱚᱨᱚᱢ ᱥᱟᱶᱛᱟ ᱛᱮᱵᱚᱱ ᱨᱚᱯᱷᱟᱭ ᱢᱟ, ᱨᱚᱯᱷᱟ ᱠᱟᱛᱮ ᱱᱤᱨᱟᱹᱭ ᱨᱮᱵᱚ ᱛᱟᱦᱮᱸ ᱠᱚᱜ ᱢᱟ᱾ ᱯᱨᱚᱛᱷᱚᱢᱟᱜ ᱫᱚ ᱪᱟᱵᱟᱭᱮᱱᱟ ᱦᱟᱸᱜ, ᱫᱚᱥᱟᱨ ᱟᱹᱫᱤᱢ ᱡᱟᱹᱛᱤ᱾ ᱵᱷᱟᱨᱚᱛ ᱨᱮᱵᱚᱱ ᱡᱟᱱᱟᱢ ᱞᱮᱱᱟ ᱡᱚᱛᱚ ᱠᱷᱚᱱᱟᱝ ᱞᱟᱦᱟᱨᱮ, ᱮᱱ ᱨᱮᱦᱚᱸ ᱧᱩᱛᱩᱢ ᱵᱟᱹᱱᱩᱜ ᱵᱷᱟᱨᱚᱛ ᱫᱤᱥᱚᱢ ᱨᱮ᱾ ᱫᱤᱥᱚᱢ ᱠᱷᱟᱹᱛᱤᱨ ᱠᱚ ᱞᱟᱹᱲᱦᱟᱹᱭ ᱞᱮᱱᱟ ᱵᱤᱨ ᱵᱤᱨᱥᱟ ᱛᱤᱞᱠᱟᱹ, ᱥᱤᱫᱩ ᱠᱟᱹᱱᱩ, ᱪᱟᱸᱫᱽ ᱵᱷᱮᱨᱚ ᱯᱷᱩᱞᱳ ᱡᱷᱟᱱᱚ, ᱮᱱ ᱨᱮᱦᱚᱸ ᱧᱩᱛᱩᱢ ᱵᱟᱹᱱᱩᱜ ᱱᱟᱜᱟᱢ ᱯᱩᱛᱷᱤ ᱨᱮ᱾ ᱥᱟᱹᱫᱷᱤᱱ ᱟᱠᱟᱱ ᱡᱩᱜᱽ ᱨᱮ ᱵᱷᱟᱨᱚᱛ ᱫᱤᱥᱚᱢ ᱛᱟᱞᱟᱨᱮ, ᱮᱱ ᱨᱮᱦᱚᱸ ᱟᱹᱫᱤᱢ ᱡᱟᱹᱛᱤ ᱱᱤᱫᱷᱟᱹ ᱱᱟᱪᱟᱨ ᱨᱮ᱾ ᱟᱢ ᱫᱚ ᱟᱹᱫᱤᱢ ᱡᱟᱹᱛᱤ ᱵᱚᱭᱦᱟ, ᱟᱢ ᱫᱚ ᱵᱷᱟᱨᱚᱛᱵᱟᱹᱥᱤ, ᱟᱢ ᱫᱚ ᱵᱷᱟᱨᱚᱛᱵᱟᱹᱥᱤ ᱵᱚᱭᱦᱟ, ᱟᱢ ᱫᱚ ᱨᱮᱸᱜᱮᱡ ᱪᱟᱹᱥᱤ᱾ ᱵᱤᱨ ᱵᱩᱨᱩ ᱢᱟᱜ ᱠᱟᱛᱮ, ᱪᱤᱴᱟᱹᱢᱟᱹᱴᱤ ᱛᱮᱭᱟᱨ ᱠᱟᱛᱮ, ᱮᱱ ᱨᱮᱦᱚᱸ ᱡᱚᱢ ᱵᱟᱹᱱᱩᱜ ᱠᱷᱮᱨᱣᱟᱲ ᱵᱚᱝᱥᱚ ᱨᱮ᱾ ᱟᱹᱞᱤᱧᱟᱜ ᱚᱱᱚᱬᱦᱮ ᱫᱚ ᱱᱚᱰᱮ ᱠᱮᱪᱮᱫ ᱮᱱᱟ᱾ ᱡᱟᱦᱟᱸ ᱠᱚᱨᱮ ᱡᱩᱫᱤ ᱞᱤᱧ ᱵᱷᱩᱞ ᱪᱩᱠ ᱠᱟᱜ ᱠᱷᱟᱱ ᱤᱠᱟᱹ ᱠᱟᱹᱞᱤᱧᱟ ᱯᱮ᱾ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱵᱤᱨᱢᱚᱞ ᱢᱟᱨᱰᱤ, ᱟᱢᱟᱜ ᱪᱤᱨᱜᱟᱹᱞ ᱚᱱᱚᱬᱦᱮ ᱟᱸᱡᱚᱢ ᱠᱟᱛᱮ ᱟᱨ ᱟᱹᱫᱤᱢ ᱡᱟᱹᱛᱤ ᱚᱱᱚᱬᱦᱮ ᱟᱸᱡᱚᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱢ ᱟᱹᱫᱤᱢ ᱠᱚᱣᱟᱜ ᱪᱤᱨᱜᱟᱹᱞ ᱞᱟᱹᱜᱤᱫ ᱪᱤᱨᱜᱟᱹᱞᱮᱢ ᱜᱟᱵᱟᱱ ᱠᱮᱫᱟ᱾ ᱟᱨ ᱟᱹᱫᱤᱢ ᱡᱟᱹᱛᱤ ᱠᱚᱣᱟᱜ ᱡᱟᱦᱟᱸ ᱚᱵᱚᱥᱛᱷᱟ ᱠᱟᱱᱟ, ᱡᱟᱦᱟᱸ ᱱᱤᱛ ᱵᱷᱟᱨᱚᱛ ᱨᱮᱭᱟᱜ ᱡᱟᱦᱟᱸ ᱱᱟᱜᱟᱢ ᱨᱮ ᱟᱹᱫᱤᱢ ᱠᱚᱣᱟᱜ ᱢᱟᱹᱱ ᱱᱤᱛ ᱦᱟᱹᱵᱤᱡ ᱵᱟᱝ ᱵᱚ ᱧᱟᱢ ᱟᱠᱟᱫᱟ, ᱚᱱᱟ ᱟᱢᱟᱜ ᱫᱩᱠ ᱮᱢ ᱥᱚᱫᱚᱨ ᱠᱮᱫᱟ ᱱᱚᱣᱟ ᱚᱱᱚᱬᱦᱮ ᱨᱮ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱱᱤᱛᱚᱜ ᱫᱩᱧ ᱦᱚᱦᱚᱣᱟᱭᱟ ᱢᱟᱹᱭ ᱡᱚᱵᱟ ᱥᱚᱨᱮᱱ, ᱯᱚᱴᱠᱟ ᱠᱷᱚᱱ᱾ ᱢᱟᱹᱭ ᱡᱚᱵᱟ ᱥᱚᱨᱮᱱ, ᱢᱮᱱᱟᱢ ᱠᱷᱟᱱ ᱢᱟᱥᱮ᱾ ᱦᱳᱭ ᱥᱟᱨ, ᱥᱟᱱᱟᱢ ᱠᱚ ᱞᱟᱦᱟᱛᱮ ᱞᱟᱥᱟᱲᱦᱮᱫ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱡᱚᱵᱟ ᱥᱚᱨᱮᱱ, ᱟᱹᱛᱩ ᱫᱚ ᱵᱷᱩᱡᱩᱰᱤ᱾ ᱟᱨ ᱤᱧ ᱵᱟᱨᱭᱟ ᱚᱱᱚᱬᱦᱮᱧ ᱚᱞ ᱟᱠᱟᱫᱟ᱾ ᱚᱱᱟ ᱯᱨᱚᱛᱷᱚᱢ ᱨᱮᱱᱟᱜ ᱧᱩᱛᱩᱢ ᱫᱚ ᱦᱩᱭᱩᱜ ᱠᱟᱱᱟ ᱴᱩᱣᱟᱹᱨ ᱟᱨ ᱫᱚᱥᱟᱨ ᱨᱮᱱᱟᱜ ᱫᱚ ᱡᱩᱢᱤᱫ᱾ ᱟᱫᱚ ᱯᱨᱚᱛᱷᱚᱢᱟᱜ ᱤᱧ ᱞᱟᱹᱭ ᱟᱸᱡᱚᱢ ᱟᱵᱚᱱ ᱠᱟᱱᱟ᱾ ᱦᱟᱭ ᱨᱮ ᱡᱟᱱᱟᱢ ᱪᱟᱸᱫᱚ, ᱫᱩᱠ ᱮᱢ ᱮᱢᱟᱫᱤᱧ ᱫᱚ, ᱟᱭᱳ ᱵᱟᱵᱟ ᱠᱷᱚᱱᱮᱢ ᱥᱟᱦᱟ ᱠᱤᱫᱤᱧ, ᱪᱮᱫ ᱡᱟᱞᱟ ᱨᱮᱢ ᱡᱷᱟᱹᱞᱤ ᱠᱤᱫᱤᱧ? ᱮᱛᱚᱢ ᱠᱚᱧᱮ ᱠᱚᱭᱚᱜ ᱞᱮᱫ ᱫᱚ, ᱪᱤᱞᱤ ᱦᱚᱸ ᱵᱟᱹᱱᱩᱜ ᱠᱚᱫᱚ, ᱫᱩᱣᱟᱹᱨ ᱫᱩᱣᱟᱹᱨ ᱠᱚᱠᱚᱭ ᱡᱩᱜᱤ ᱥᱟᱡᱟᱣᱮᱱ ᱫᱚ᱾ ᱟᱭᱳ ᱵᱟᱵᱟᱧ ᱩᱭᱦᱟᱹᱨ ᱜᱚᱫ ᱫᱚ, ᱟᱭᱳ ᱵᱟᱵᱟ ᱛᱮᱦᱚᱸᱢ ᱠᱷᱟᱴᱚ ᱠᱤᱫᱤᱧ, ᱫᱩᱞᱟᱹᱲ ᱛᱮᱦᱚᱸᱢ ᱯᱷᱟᱴᱚ ᱠᱤᱫᱤᱧ, ᱦᱤᱥᱟᱹ ᱥᱩᱭᱟᱹ ᱛᱮᱢ ᱯᱮᱨᱮᱡ ᱟᱹᱫᱤᱧ, ᱫᱩᱠ ᱫᱚᱨᱭᱟ ᱨᱮᱢ ᱡᱚᱵᱮ ᱠᱟᱹᱫᱤᱧ᱾ ᱯᱨᱚᱛᱷᱚᱢ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱦᱟᱯᱮ ᱟᱸᱡᱚᱢ ᱞᱮᱢ, ᱯᱟᱝᱠᱷᱟ ᱯᱟᱞᱮ ᱥᱟᱰᱮ ᱠᱟᱱ ᱛᱟᱢᱟ, ᱪᱮᱦᱨᱟ ᱵᱟᱝ ᱟᱸᱡᱚᱢᱚᱜ ᱠᱟᱱᱟ, ᱯᱟᱝᱠᱷᱟᱢ ᱚᱯᱷᱟ? ᱵᱟᱝᱟ ᱥᱟᱨ, ᱯᱟᱝᱠᱷᱟ ᱵᱟᱞᱮ ᱪᱟᱹᱞᱩ ᱟᱠᱟᱫᱼᱟ᱾ ᱟᱪᱪᱷᱟ, ᱢᱟ ᱞᱟᱹᱭ ᱢᱮ᱾ ᱟᱨ ᱫᱚᱥᱟᱨ ᱚᱱᱚᱬᱦᱮ ᱫᱚ ᱦᱩᱭᱩᱜ ᱠᱟᱱᱟ ᱡᱩᱢᱤᱫ᱾ ᱫᱮᱵᱚᱱ ᱡᱩᱢᱤᱫᱚᱜ ᱟᱹᱫᱤᱵᱟᱹᱥᱤ, ᱵᱟᱵᱚᱱ ᱛᱟᱦᱮᱱ ᱦᱤᱥᱟᱹ ᱦᱤᱥᱤ᱾ ᱛᱟᱲᱟᱢ ᱟᱵᱚᱱ ᱢᱤᱫ ᱛᱮ, ᱞᱟᱦᱟᱜ ᱟᱵᱚᱱ ᱢᱤᱫ ᱛᱮ, ᱡᱩᱢᱤᱫ ᱠᱟᱛᱮ ᱵᱚᱱ ᱥᱟᱦᱟᱭ ᱮᱴᱠᱮᱴᱚᱬᱮ, ᱵᱟᱵᱚᱱ ᱛᱟᱦᱮᱱ ᱮᱲᱮ ᱮᱯᱮᱲᱮ, ᱡᱩᱢᱤᱫ ᱠᱟᱛᱮ ᱵᱚᱱ ᱢᱟᱨᱥᱟᱞ ᱟᱜᱟᱢ ᱰᱟᱦᱟᱨ, ᱵᱟᱵᱚᱱ ᱛᱟᱦᱮᱱ ᱧᱩᱛᱟᱹ ᱫᱷᱩᱸᱫ ᱨᱮ᱾ ᱦᱩᱰᱤᱧ ᱢᱟᱨᱟᱝ ᱡᱚᱛᱚ ᱥᱩᱯᱩ ᱥᱩᱯᱩ, ᱵᱟᱵᱚᱱ ᱵᱚᱛᱚᱨᱚᱜ ᱢᱟᱯᱟᱜ ᱛᱩᱯᱩᱫ᱾ ᱞᱟᱦᱟ ᱠᱟᱛᱮ ᱵᱚᱱ ᱧᱟᱢ ᱟᱵᱚᱣᱟᱜ ᱦᱚᱠ ᱟᱹᱭᱫᱟᱹᱨᱤ, ᱵᱟᱧᱪᱟᱣ ᱠᱟᱛᱮ ᱵᱚᱱ ᱫᱚᱦᱚᱭ ᱥᱟᱶᱛᱟ ᱟᱹᱨᱤᱪᱟᱹᱞᱤ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱟᱠᱟᱱᱟ᱾ ᱢᱟ ᱛᱚᱵᱮ, ᱡᱚᱦᱟᱨ᱾ ᱦᱮᱸ, ᱢᱟᱹᱭ ᱡᱚᱵᱟ ᱥᱚᱨᱮᱱ, ᱟᱹᱰᱤ ᱟᱹᱰᱤ ᱥᱟᱨᱦᱟᱣ᱾ ᱟᱢ ᱵᱟᱨᱭᱟ ᱚᱱᱚᱬᱦᱮᱢ ᱞᱟᱹᱭ ᱥᱚᱫᱚᱨᱟᱫ ᱵᱚᱱᱟ᱾ ᱴᱩᱣᱟᱹᱨ, ᱴᱩᱣᱟᱹᱨ ᱫᱚ ᱡᱟᱦᱟᱸᱭ ᱟᱹᱰᱤ ᱞᱮᱠᱟᱱ ᱴᱩᱣᱟᱹᱨ ᱢᱮᱱᱟᱜᱼᱟ, ᱚᱱᱟ ᱴᱩᱣᱟᱹᱨ ᱨᱮᱱᱟᱝ ᱵᱷᱟᱵᱽ, ᱡᱟᱦᱟᱸ ᱫᱩᱠ, ᱡᱟᱦᱟᱸ ᱦᱟᱹᱥᱩ, ᱱᱚᱣᱟ ᱚᱱᱚᱬᱦᱮ ᱨᱩᱯ ᱛᱮᱢ ᱞᱟᱹᱭ ᱥᱚᱫᱚᱨᱟᱫ ᱵᱚᱱᱟ᱾ ᱫᱚᱥᱟᱨᱟᱜ ᱫᱚ ᱡᱩᱢᱤᱫ, ᱟᱵᱚ ᱡᱩᱢᱤᱫ ᱵᱟᱝᱛᱮ ᱡᱟᱦᱟᱸ ᱚᱵᱚᱥᱛᱷᱟ ᱨᱮ ᱢᱮᱱᱟᱜ ᱵᱚᱱᱟ, ᱚᱱᱟ ᱡᱩᱢᱤᱫ ᱢᱤᱫᱚᱜ ᱞᱟᱹᱜᱤᱫ ᱢᱤᱫ ᱚᱱᱚᱬᱦᱮᱢ ᱥᱚᱫᱚᱨᱟᱫ ᱵᱚᱱᱟ᱾ ᱚᱱᱟ ᱞᱟᱹᱜᱤᱫ ᱛᱮ ᱟᱢᱜᱮ ᱟᱹᱰᱤ ᱟᱹᱰᱤ ᱥᱟᱨᱦᱟᱣ᱾ ᱱᱤᱛᱚᱜ ᱞᱟᱦᱟ ᱥᱮᱫ ᱤᱧ ᱤᱫᱤᱭᱟ ᱠᱟᱹᱢᱤ ᱦᱚᱨᱟ᱾ ᱱᱤᱛᱚᱜ ᱞᱟᱹᱭ ᱥᱚᱫᱚᱨ ᱟᱵᱚᱱᱟ ᱜᱚᱢᱠᱮ ᱥᱩᱨᱮᱱᱫᱨᱚ ᱦᱟᱸᱥᱫᱟ᱾ ᱱᱩᱭ ᱫᱚ ᱫᱷᱟᱞᱵᱷᱩᱢᱜᱚᱲ ᱠᱷᱚᱱ ᱟᱵᱚ ᱠᱚ ᱥᱟᱢᱟᱝ ᱨᱮ ᱵᱟᱨᱭᱟ ᱚᱱᱚᱬᱦᱮ ᱥᱟᱵ ᱠᱟᱛᱮ ᱥᱚᱫᱚᱨᱚᱜ ᱠᱟᱱᱟ᱾ ᱢᱟ ᱥᱩᱨᱮᱱᱫᱨᱚ ᱦᱟᱸᱥᱫᱟ ᱜᱚᱢᱠᱮ, ᱢᱟᱥᱮ ᱥᱚᱫᱚᱨᱚᱜ ᱵᱤᱱ᱾ ᱡᱚᱦᱟᱨ ᱜᱮ᱾ ᱦᱮᱞᱳ᱾ ᱟᱸᱡᱚᱢ᱾ ᱦᱮᱞᱳ᱾ ᱞᱟᱹᱣᱲᱤᱭᱟᱹ ᱢᱮᱱᱟᱭ᱾ ᱴᱟᱣᱟᱨ ᱵᱟᱭ ᱥᱟᱢᱮᱜᱼᱟ ᱯᱟᱞᱮ᱾ ᱟᱪᱪᱷᱟ, ᱟᱪᱪᱷᱟ᱾ ᱦᱮᱞᱳ᱾ ᱦᱳᱭ, ᱟᱸᱡᱚᱢᱚᱜ ᱠᱟᱱ ᱜᱮᱭᱟ᱾ ᱦᱮᱸ, ᱢᱟ ᱞᱟᱹᱭ ᱢᱮ᱾ ᱦᱮᱞᱳ᱾ ᱟᱸᱡᱚᱢᱚᱜ ᱠᱟᱱ ᱛᱟᱦᱮᱸᱫ᱾ ᱦᱮᱞᱳ᱾ ᱞᱟᱹᱭ ᱢᱮ, ᱞᱟᱹᱭ ᱢᱮ᱾ ᱦᱮᱸ᱾ ᱦᱮᱱᱟᱜ ᱟᱨ ᱢᱟᱹᱡᱷᱤ ᱵᱟᱭ ᱦᱤᱡᱩᱜ ᱠᱟᱱᱟ᱾ ᱵᱷᱤᱰᱤᱭᱳ ᱛᱟᱢ ᱚᱯᱷ ᱢᱮ ᱥᱮ, ᱵᱷᱤᱰᱤᱭᱳ ᱛᱟᱢ ᱚᱯᱷ ᱢᱮ, ᱯᱟᱥᱮᱡ ᱠᱟᱹᱡ ᱫᱷᱟᱨᱟ ᱟᱸᱡᱚᱢ ᱧᱚᱜᱚᱜᱼᱟ᱾ ᱵᱟᱠᱷᱟᱱ ᱵᱟᱦᱨᱮ ᱥᱮᱫ ᱚᱰᱚᱠ ᱵᱷᱤᱰᱤᱭᱳ ᱚᱯᱷ ᱠᱟᱛᱮ ᱟᱨ ᱵᱟᱝᱠᱷᱟᱱ ᱵᱟᱦᱨᱮ ᱵᱟᱦᱨᱮ ᱥᱮᱫ ᱫᱚ ᱧᱮᱞ ᱧᱟᱢᱟᱭ ᱪᱤᱠᱟᱹ ᱚᱱᱟ ᱠᱚ? ᱯᱟᱪᱮᱫ ᱠᱟᱹᱡ ᱟᱸᱡᱚᱢ ᱧᱚᱜᱚᱜᱼᱟ᱾ ᱴᱷᱤᱠ, ᱦᱳᱭ, ᱛᱟᱵᱚ ᱵᱷᱮᱡᱟ ᱦᱩᱭᱩᱜ ᱜᱮᱭᱟ᱾ ᱵᱷᱤᱰᱤᱭᱳ ᱚᱯᱷ ᱠᱟᱛᱮ ᱦᱚᱸ ᱟᱸᱡᱚᱢᱚᱜ ᱠᱟᱱᱟ, ᱯᱟᱥᱮ ᱟᱸᱡᱚᱢᱚᱜ ᱠᱟᱱᱟ᱾ ᱦᱮᱞᱳ᱾ ᱦᱮᱸ, ᱞᱟᱹᱭ ᱢᱮ, ᱞᱟᱹᱭ ᱢᱮ᱾ ᱦᱮᱞᱳ, ᱱᱤᱛᱚᱜ ᱟᱸᱡᱚᱢᱚᱜ ᱠᱟᱱᱟ? ᱦᱮᱸ, ᱱᱤᱛᱚᱜ ᱫᱚ ᱟᱸᱡᱚᱢᱚᱜ ᱠᱟᱱᱟ᱾ ᱟᱪᱪᱷᱟ᱾ ᱵᱷᱤᱰᱤᱭᱳ ᱟᱞᱚᱢ ᱚᱱᱟ, ᱚᱯᱷ ᱠᱟᱛᱮ ᱜᱮ ᱴᱷᱤᱠ ᱜᱮᱭᱟ, ᱢᱟᱥᱮ᱾ ᱵᱟᱭ ᱟᱸᱡᱚᱢᱚᱜ ᱠᱟᱱᱟ᱾ ᱵᱟᱭ ᱜᱟᱯᱟᱱ ᱠᱟᱱᱟ, ᱵᱟᱭ ᱜᱟᱯᱟᱱ ᱠᱟᱱᱟ᱾ ᱦᱮᱸ? ᱵᱟᱭ ᱜᱟᱯᱟᱱ ᱠᱟᱱᱟ᱾ ᱦᱮᱞᱳ᱾ ᱦᱮᱸ, ᱦᱮᱞᱳ᱾ ᱵᱟᱭ ᱜᱟᱯᱟᱱ ᱠᱟᱱᱟ᱾ ᱦᱮᱞᱳ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱤᱠᱟᱹ ᱠᱷᱚᱡᱚᱜ ᱠᱟᱱᱟ᱾ ᱥᱟᱦᱟ ᱧᱚᱜᱚᱜ ᱠᱟᱱᱟ᱾ ᱦᱮᱞᱳ᱾ ᱤᱠᱟᱹ ᱠᱷᱚᱡᱚᱜᱼᱟ, ᱵᱟᱝ ᱟᱸᱡᱚᱢᱚᱜ ᱠᱟᱱᱟ ᱵᱚᱞᱮ᱾ ᱵᱷᱤᱰᱤᱭᱳ ᱟᱞᱚᱢ ᱚᱱᱟ, ᱚᱱ ᱞᱮᱠᱷᱟᱱ ᱦᱮᱞᱳ᱾ ᱵᱟᱭ ᱟᱸᱡᱚᱢᱚᱜ ᱚᱱ ᱞᱮᱠᱷᱟᱱ ᱠᱚᱢ ᱧᱚᱜᱚᱜᱼᱟ᱾ ᱵᱷᱤᱰᱤᱭᱳ ᱛᱟᱢ ᱚᱯᱷ ᱢᱮ, ᱯᱟᱥᱮᱡ ᱟᱸᱡᱚᱢᱚᱜᱼᱟ᱾ ᱟᱪᱪᱷᱟ, ᱵᱷᱤᱰᱤᱭᱳ? ᱵᱷᱤᱰᱤᱭᱳ ᱚᱯᱷ ᱞᱮᱠᱷᱟᱱ ᱯᱷᱨᱤᱠᱩᱭᱮᱱᱥᱤ ᱠᱟᱹᱡ ᱦᱮᱡ ᱧᱚᱜᱚᱜᱼᱟ᱾ ᱫᱟᱲᱮᱭᱟᱜᱼᱟ ᱛᱚᱵᱮ ᱥᱮ᱾ ᱵᱷᱤᱰᱤᱭᱳ ᱠᱤᱪᱷᱩ ᱨᱮᱰᱤ ᱵᱚᱱ ᱵᱚᱱᱫᱚ ᱦᱚᱪᱚᱭ ᱠᱟᱱᱟ᱾ ᱠᱷᱟᱹᱞᱤ ᱚᱰᱤᱭᱳ ᱜᱮ ᱞᱟᱹᱭ ᱢᱮ᱾ ᱦᱚᱸ, ᱱᱤᱛᱚᱜ ᱴᱷᱤᱠᱚᱜ ᱠᱟᱱᱟ? ᱦᱮᱸ, ᱦᱮᱞᱳ᱾ ᱵᱷᱤᱰᱤᱭᱳᱢ ᱚᱯᱷᱟ, ᱚᱯᱷ ᱟᱢ ᱮᱱᱠᱷᱟᱱ ᱠᱟᱹᱡ ᱴᱷᱤᱠ ᱧᱚᱜᱚᱜᱼᱟ᱾ ᱚᱯᱷ ᱢᱮᱥᱮ ᱵᱷᱤᱰᱤᱭᱳ ᱛᱟᱢ᱾ ᱦᱮᱸ, ᱢᱟ ᱞᱟᱹᱭ ᱢᱮ᱾ ᱟᱨ ᱚᱱᱮᱫ ᱜᱮᱫᱚᱢ᱾ ᱚᱱ ᱠᱟᱛᱮ ᱟᱞᱚᱢ ᱞᱟᱹᱭᱟ ᱥᱮ᱾ ᱦᱮᱸ, ᱞᱟᱹᱭ ᱢᱮ᱾ ᱢᱟ ᱞᱟᱹᱭ ᱢᱮ᱾ ᱦᱮᱞᱳ᱾ ᱞᱟᱹᱭ ᱢᱮ᱾ ᱞᱟᱹᱭ ᱢᱮ, ᱞᱟᱹᱭ ᱢᱮ᱾ ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱤᱠᱟᱹᱧ ᱠᱷᱚᱡᱚᱜᱼᱟ, ᱟᱢᱟᱜ ᱴᱮᱠᱱᱤᱠᱮᱞ ᱯᱨᱚᱵᱞᱮᱢ ᱦᱩᱭᱩᱜ ᱠᱟᱱᱟ᱾ ᱞᱟᱦᱟ ᱥᱮᱫ ᱤᱧ ᱦᱚᱦᱚᱭᱟ, ᱞᱟᱦᱟ ᱥᱮᱫ ᱤᱧ ᱤᱫᱤᱭᱟ᱾ ᱤᱠᱟᱹᱧ ᱠᱷᱚᱡᱚᱜᱼᱟ, ᱵᱟᱝ ᱜᱟᱱᱚᱜ ᱠᱟᱱ ᱛᱟᱢᱟ᱾ ᱰᱷᱮᱨ ᱚᱠᱛᱚ ᱛᱟᱵᱚ ᱵᱟᱹᱱᱩᱜ ᱟᱱᱟᱝ᱾ ᱞᱟᱦᱟ ᱥᱮᱫ ᱤᱧ ᱦᱚᱦᱚᱭᱟ ᱵᱤᱥᱱᱩᱯᱚᱫᱟ ᱠᱤᱥᱠᱩ᱾ ᱵᱤᱥᱱᱩᱯᱚᱫᱟ ᱠᱤᱥᱠᱩ, ᱱᱩᱭ ᱫᱚ ᱵᱟᱱᱫᱣᱟᱱ, ᱣᱮᱥᱴ ᱵᱮᱝᱜᱚᱞ ᱠᱷᱚᱱ᱾ ᱵᱤᱥᱱᱩᱯᱚᱫᱟ ᱠᱤᱥᱠᱩ, ᱢᱮᱱᱟᱢᱟ ᱞᱟᱭᱤᱱ ᱨᱮ? ᱵᱟᱹᱵᱩ ᱵᱤᱥᱱᱩᱯᱚᱫᱟ ᱢᱩᱨᱢᱩ, ᱠᱤᱥᱠᱩ, ᱵᱟᱱᱫᱣᱟᱱ ᱠᱷᱚᱱ᱾ ᱦᱮᱞᱳ᱾ Next, next. ᱵᱤᱥᱱᱩᱯᱚᱫᱟ, ᱵᱤᱥᱱᱩᱯᱚᱫᱟ ᱢᱮᱱᱟᱢᱟ? ᱯᱟᱞᱮ ᱱᱩᱭ ᱦᱚᱸ ᱵᱟᱹᱱᱩᱜ ᱮᱭᱟ᱾ ᱞᱟᱦᱟ ᱥᱮᱫ ᱵᱚ ᱤᱫᱤᱭᱟ᱾ ᱚᱱᱟ ᱛᱟᱭᱚᱢ ᱥᱮᱴᱮᱨᱚᱜᱼᱟᱭ ᱢᱟᱱᱤᱥᱟ ᱴᱩᱰᱩ ᱟᱵᱚ ᱠᱚ ᱥᱟᱢᱟᱝ ᱨᱮ᱾ ᱥᱟᱢᱟᱝ ᱥᱚᱫᱚᱨᱚᱜ ᱠᱟᱱᱟᱭ ᱢᱟᱱᱤᱥᱟ ᱴᱩᱰᱩ, ᱴᱟᱴᱟᱱᱚᱜᱚᱨ ᱠᱷᱚᱱ᱾ ᱢᱟᱱᱤᱥᱟ ᱴᱩᱰᱩ᱾ ᱢᱟᱱᱤᱥᱟ ᱴᱩᱰᱩ᱾ ᱦᱮᱸ ᱥᱟᱨ᱾ ᱦᱮᱸ, ᱢᱟᱥᱮ᱾ ᱦᱮᱸ, ᱟᱲᱟᱝ ᱟᱸᱡᱚᱢᱚᱜ ᱠᱟᱱ ᱛᱟᱢᱟ᱾ ᱥᱚᱫᱚᱨ ᱢᱮᱛᱟᱢ᱾ ᱚᱱᱚᱬᱦᱮ ᱥᱚᱫᱚᱨ ᱢᱮᱛᱟᱢ᱾ ᱵᱷᱤᱰᱤᱭᱳ ᱛᱟᱢ ᱚᱱ ᱢᱮ᱾ ᱡᱚᱦᱟᱨ ᱜᱮ᱾ ᱵᱷᱤᱰᱤᱭᱳ ᱚᱱ ᱢᱮ, ᱵᱷᱤᱰᱤᱭᱳ ᱚᱱ ᱢᱮ᱾ ᱦᱮᱸ, ᱦᱮᱸ, ᱴᱷᱤᱠ᱾ ᱡᱚᱦᱟᱨ ᱜᱮ ᱡᱚᱛᱚ ᱠᱚ, ᱤᱧ ᱯᱟᱦᱴᱟ ᱛᱮ᱾ ᱤᱧ ᱢᱟᱱᱤᱥᱟ ᱴᱩᱰᱩ, ᱥᱩᱱᱫᱚᱨᱱᱚᱜᱚᱨ ᱜᱷᱟᱥᱤᱭᱟᱰᱤ ᱠᱷᱚᱱ᱾ ᱢᱟᱲᱟᱝ ᱚᱱᱚᱬᱦᱮ ᱫᱚ ᱡᱤᱭᱚᱱ ᱱᱟᱹᱭ᱾ ᱴᱷᱤᱠ᱾ ᱡᱤᱭᱚᱱ ᱱᱟᱹᱭ ᱡᱟᱦᱟᱸ ᱞᱮᱠᱟᱱ, ᱡᱤᱭᱚᱱ ᱛᱟᱦᱮᱱᱟ ᱡᱟᱦᱟᱸ ᱞᱮᱠᱟ ᱱᱟᱹᱭ, ᱯᱟᱭᱨᱟ ᱵᱟᱲᱟᱜ ᱟᱹᱧ ᱴᱮᱢᱮᱡ ᱨᱮ, ᱵᱟᱝ ᱤᱧ ᱴᱷᱤᱠᱟᱹ ᱞᱮᱜᱼᱟ ᱜᱟᱹᱦᱤᱨ, ᱵᱟᱝ ᱤᱧ ᱴᱷᱤᱠᱟᱹ ᱞᱮᱜᱼᱟ ᱞᱤᱸᱜᱤ, ᱛᱤᱥ ᱦᱚᱸ ᱵᱟᱹᱧ ᱧᱮᱞ ᱞᱮᱜᱼᱟ ᱛᱟᱣ ᱟᱛᱮᱫ᱾ ᱡᱤᱭᱚᱱ ᱛᱟᱦᱮᱱᱟ ᱡᱟᱦᱟᱸ ᱞᱮᱠᱟ ᱱᱟᱹᱭ, ᱦᱮᱞᱠᱟᱜᱼᱟ ᱟᱨ ᱪᱟᱞᱟᱣ ᱤᱫᱤᱜᱼᱟ᱾ ᱡᱟᱦᱟᱸ ᱛᱤᱥ ᱧᱮᱞ ᱞᱮᱜᱼᱟᱹᱧ ᱵᱟᱦᱨᱮ ᱠᱷᱚᱱ ᱟᱨ ᱥᱟᱺᱜᱤᱧ ᱠᱷᱚᱱ, ᱯᱟᱪᱷᱮᱫ ᱧᱟᱢ ᱫᱟᱲᱮᱭᱟᱜ ᱟᱹᱧ ᱥᱟᱹᱨᱤ ᱥᱚᱱᱟ, ᱡᱟᱦᱟᱸ ᱞᱮᱠᱟ ᱛᱟᱦᱮᱱᱟ, ᱡᱤᱭᱚᱱ ᱛᱟᱦᱮᱱᱟ ᱡᱟᱦᱟᱸ ᱞᱮᱠᱟ ᱱᱟᱹᱭ᱾ ᱢᱟᱱᱟ ᱦᱟᱠᱚ ᱛᱟᱦᱮᱸᱫ ᱪᱮ ᱵᱚᱛᱚᱨ ᱛᱟᱦᱮᱸ ᱠᱟᱱᱟ, ᱚᱠᱚᱭ ᱦᱚᱸ ᱵᱟᱠᱚ ᱞᱟᱹᱭ ᱟᱹᱧᱟ ᱛᱟᱦᱮᱸᱫ᱾ ᱜᱟᱹᱦᱤᱨ ᱪᱮᱫ? ᱱᱚᱝᱠᱟ ᱡᱤᱭᱚᱱ ᱨᱮᱱᱟᱜ ᱪᱮᱫ ᱢᱟᱱᱮ? ᱚᱱᱠᱟ ᱵᱩᱡᱷᱟᱹᱜᱼᱟ ᱡᱤᱭᱚᱱ ᱜᱮ ᱵᱮᱥᱮ ᱵᱟᱝᱠᱷᱟᱱ ᱧᱮᱞ ᱥᱟᱶ ᱠᱷᱮᱞ ᱥᱟᱶᱤᱧ ᱠᱷᱮᱞᱟ᱾ ᱡᱚᱛᱚ ᱦᱚᱲ ᱵᱟᱹᱨᱰᱩ ᱥᱟᱶᱤᱧ ᱞᱟᱹᱲᱦᱟᱹᱭᱟ᱾ ᱟᱯᱮ ᱥᱮᱫ ᱢᱮᱱᱟᱜ ᱯᱟᱞᱮᱫ ᱤᱧ ᱛᱟᱺᱜᱤ ᱛᱟᱲᱟᱜ ᱨᱮ ᱢᱤᱫᱴᱟᱝ ᱫᱩᱱᱤᱭᱟᱹ ᱦᱟᱱᱛᱮ ᱨᱮ ᱡᱤᱭᱚᱱ ᱛᱟᱦᱮᱱᱟ ᱡᱟᱦᱟᱸ ᱞᱮᱠᱟ ᱱᱟᱹᱭ᱾ ᱵᱷᱤᱛᱨᱤ ᱨᱮᱜᱮ ᱢᱮᱱᱟᱜᱼᱟ ᱤᱧᱟᱹᱜ ᱠᱩᱠᱞᱤ ᱨᱮᱭᱟᱜ ᱞᱟᱹᱱᱟᱹᱭ᱾ ᱪᱮᱫᱟᱜ ᱟᱫᱚ ᱵᱟᱹᱧ ᱵᱟᱰᱟᱭᱟ, ᱪᱮᱫᱟᱜ ᱟᱫᱚ ᱧᱟᱢ ᱵᱟᱲᱟᱭᱟ ᱵᱟᱦᱨᱮ ᱨᱮ? ᱫᱮᱞᱟ ᱤᱧ ᱟᱵᱚ ᱜᱷᱟᱹᱛᱤᱨ ᱪᱟᱞᱟᱣ ᱟᱛᱮᱫ ᱧᱮᱞᱟᱵᱚ ᱡᱤᱭᱚᱱ ᱛᱟᱦᱮᱱᱟ ᱡᱟᱦᱟᱸ ᱞᱮᱠᱟ ᱱᱟᱹᱭ᱾ ᱯᱟᱭᱨᱟ ᱵᱟᱲᱟᱜ ᱟᱹᱧ ᱴᱮᱢᱮᱡ ᱨᱮ, ᱵᱟᱝ ᱤᱧ ᱴᱷᱤᱠᱟᱹ ᱞᱮᱜᱼᱟ ᱜᱟᱹᱦᱤᱨ, ᱵᱟᱝ ᱤᱧ ᱴᱷᱤᱠᱟᱹ ᱞᱮᱜᱼᱟ ᱞᱤᱸᱜᱤ᱾ ᱛᱤᱥ ᱦᱚᱸ ᱵᱟᱝ ᱤᱧ ᱧᱮᱞ ᱞᱮᱜᱼᱟ ᱵᱷᱤᱛᱤᱨ ᱪᱟᱞᱟᱣ ᱛᱮ ᱡᱤᱭᱚᱱ ᱛᱟᱦᱮᱱᱟ ᱡᱟᱦᱟᱸ ᱞᱮᱠᱟ ᱱᱟᱹᱭ᱾ ᱟᱨ ᱢᱤᱫᱴᱟᱝ ᱚᱱᱚᱬᱦᱮ ᱚᱞ ᱟᱠᱟᱫᱟᱹᱧ ᱟᱭᱳ ᱟᱜ ᱟᱢᱟᱜ ᱡᱚᱛᱚ ᱤᱧ ᱴᱷᱮᱱᱮᱢ ᱟᱞᱟᱭᱟ, ᱟᱢ ᱡᱚᱛᱚᱢ ᱫᱟᱲᱮᱭᱟᱜᱼᱟ᱾ ᱡᱟᱦᱟᱸ ᱡᱟᱦᱟᱸ ᱛᱤᱥ ᱠᱚᱨᱚᱢ ᱠᱚᱯᱟᱲ ᱵᱟᱭ ᱵᱮᱥ, ᱟᱢ ᱟᱭᱳ ᱟᱢ ᱞᱟᱸᱫᱟ ᱛᱮ ᱤᱧ ᱦᱚᱸᱢ ᱞᱟᱸᱫᱟ ᱚᱪᱚᱧ᱾ ᱤᱧᱟᱹᱜ ᱥᱟᱹᱨᱤ ᱦᱚᱨ ᱨᱮ ᱟᱢᱜᱮᱢ ᱞᱟᱦᱟᱜᱼᱟ᱾ ᱟᱭᱳ ᱟᱢ ᱪᱮᱠᱟ ᱡᱚᱛᱚᱢ ᱫᱟᱲᱮᱭᱟᱜᱼᱟ᱾ ᱥᱟᱺᱜᱤᱧ ᱥᱟᱺᱜᱤᱧ ᱡᱟᱦᱟᱸ ᱛᱤᱥᱤᱧ ᱪᱟᱞᱟᱜ, ᱥᱟᱹᱨᱤ ᱢᱮᱱᱟᱹᱧ, ᱟᱫᱚ ᱪᱮᱫᱟᱜ ᱮᱠᱞᱟ ᱨᱤᱧ ᱨᱟᱜᱟ? ᱤᱧᱟᱹᱜ ᱡᱚᱛᱚ ᱢᱮᱱ ᱠᱟᱛᱷᱟ ᱯᱩᱨᱟᱹᱣᱟ᱾ ᱟᱭᱳ, ᱟᱢ ᱪᱮᱠᱟ ᱡᱚᱛᱚᱢ ᱫᱟᱲᱮᱭᱟᱜᱼᱟ? ᱥᱟᱹᱨᱤ ᱰᱟᱦᱟᱨ ᱛᱮ ᱥᱮᱱᱚᱜ ᱨᱮ ᱪᱮᱫ ᱟᱠᱟᱫᱤᱧᱟᱢ, ᱟᱹᱥᱩᱞ ᱨᱮᱭᱟᱜ ᱢᱟᱱᱮᱢ ᱵᱩᱡᱷᱟᱹᱣ ᱟᱠᱟᱫᱤᱧᱟ, ᱡᱤᱭᱚᱱ ᱨᱮᱱᱟᱜ ᱟᱭᱢᱟ ᱠᱟᱛᱷᱟ ᱦᱚᱸᱢ ᱞᱟᱹᱭ ᱟᱠᱟᱫᱤᱧᱟ᱾ ᱟᱭᱳ, ᱟᱢ ᱪᱮᱠᱟ ᱡᱚᱛᱚᱢ ᱫᱟᱲᱮᱭᱟᱜᱼᱟ? ᱤᱧ ᱟᱹᱰᱤ ᱧᱮᱞᱛᱮ ᱟᱢ ᱜᱮᱢ ᱨᱟᱜᱟ᱾ ᱤᱧᱟᱹᱜ ᱨᱟᱹᱥᱠᱟᱹ ᱡᱚᱦᱚᱜ ᱟᱢ ᱜᱮᱢ ᱥᱚᱠᱛᱚᱢ ᱨᱟᱹᱥᱠᱟᱹᱜᱼᱟ᱾ ᱤᱧ ᱵᱟᱡᱟᱣ ᱞᱮᱱᱠᱷᱟᱱᱤᱧ ᱟᱢᱜᱮ, ᱟᱢᱟᱜ ᱢᱮᱫ ᱫᱟᱜ ᱜᱮ ᱡᱚᱨᱚᱜᱼᱟ᱾ ᱟᱭᱳ, ᱟᱢ ᱪᱮᱠᱟ ᱡᱚᱛᱚᱢ ᱫᱟᱲᱮᱭᱟᱜᱼᱟ? ᱤᱧᱟᱹᱜ ᱜᱟᱹᱞᱛᱤ ᱨᱮ ᱤᱧ ᱤᱠᱟᱹᱧ ᱠᱷᱚᱡᱚᱜᱼᱟ᱾ ᱛᱤᱥ ᱦᱚᱸ ᱵᱟᱹᱧ ᱞᱟᱹᱭ ᱟᱠᱟᱫ ᱢᱮᱭᱟ ᱛᱤᱱᱟᱹᱜ ᱤᱧ ᱫᱩᱞᱟᱹᱲᱟᱢᱟ᱾ ᱵᱤᱱᱟᱹ ᱞᱟᱹᱭᱛᱮ ᱪᱮᱫᱟᱜ ᱭᱳ ᱠᱩᱥᱤ ᱟᱹᱧᱟᱢ? ᱟᱭᱳ, ᱟᱢ ᱪᱮᱠᱟ ᱡᱚᱛᱚᱢ ᱫᱟᱲᱮᱭᱟᱜᱼᱟ? ᱟᱢᱟᱜ ᱡᱚᱛᱚ ᱨᱟᱹᱥᱠᱟᱹ ᱤᱧ ᱴᱷᱮᱱᱮᱢ ᱟᱞᱟᱭ ᱠᱟᱜᱼᱟ᱾ ᱟᱭᱳ, ᱟᱢ ᱪᱮᱠᱟ ᱡᱚᱛᱚᱢ ᱫᱟᱲᱮᱭᱟᱜᱼᱟ? ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫᱚᱜᱼᱟ᱾ ᱟᱫᱚ ᱤᱠᱟᱹᱧ ᱠᱷᱚᱡᱚᱜᱼᱟ, ᱡᱟᱦᱟᱸ ᱞᱮᱠᱟ ᱯᱟᱲᱦᱟᱣ ᱟᱠᱟᱫ ᱚᱱᱠᱟ ᱜᱮ᱾ ᱟᱹᱰᱤ ᱟᱹᱰᱤ ᱥᱟᱨᱦᱟᱣ, ᱢᱟᱱᱤᱥᱟ ᱴᱩᱰᱩ᱾ ᱢᱟᱹᱭ ᱢᱟᱱᱤᱥᱟ ᱴᱩᱰᱩ, ᱴᱟᱴᱟᱱᱚᱜᱚᱨ ᱠᱷᱚᱱ ᱟᱢ ᱡᱟᱦᱟᱸ ᱚᱱᱚᱬᱦᱮ ᱮᱛᱚᱦᱚᱵ ᱨᱮᱱᱟᱜ ᱮᱢ ᱞᱟᱹᱭ ᱠᱮᱫᱟ, ᱢᱮᱱ ᱜᱟᱱᱚᱜᱼᱟ ᱱᱚᱣᱟ ᱫᱚ ᱩᱢᱩᱞ ᱚᱱᱚᱬᱦᱮ ᱠᱟᱱᱟ᱾ ᱟᱨ ᱱᱚᱣᱟ ᱡᱤᱭᱚᱱ ᱨᱮᱭᱟᱜ ᱱᱟᱹᱭ ᱵᱟᱵᱚᱫ ᱛᱮ ᱡᱟᱦᱟᱸ ᱜᱮ ᱡᱤᱭᱚᱱ ᱨᱮᱭᱟᱜ ᱩᱢᱩᱞ ᱮᱢ ᱜᱟᱵᱟᱱ ᱟᱠᱟᱫᱟ ᱚᱱᱛᱚᱨ ᱢᱚᱱᱮ ᱠᱷᱚᱱ, ᱱᱚᱣᱟ ᱚᱱᱚᱬᱦᱮ ᱟᱢᱟᱜ ᱚᱱᱚᱞ ᱦᱚᱨᱟ ᱛᱟᱢ ᱵᱷᱮᱜᱟᱨᱮ ᱞᱟᱹᱭ ᱥᱚᱫᱚᱨᱟ᱾ ᱟᱨ ᱚᱱᱟ ᱛᱟᱭᱚᱢ ᱡᱟᱦᱟᱸ ᱟᱭᱳᱢ ᱚᱞ ᱟᱠᱟᱫᱟ, ᱱᱚᱣᱟ ᱚᱱᱚᱬᱦᱮ ᱦᱚᱸ ᱟᱹᱰᱤ ᱱᱟᱯᱟᱭ ᱚᱱᱚᱬᱦᱮ ᱠᱟᱱᱟ᱾ ᱟᱭᱳᱣᱟᱜ ᱡᱟᱦᱟᱸ ᱫᱩᱠᱷᱟᱹᱞᱤ ᱡᱤᱣᱤ ᱜᱤᱫᱽᱨᱟᱹ ᱠᱚ ᱛᱟᱞᱟᱨᱮ ᱛᱟᱦᱮᱱᱟ, ᱟᱠᱚ ᱜᱤᱫᱽᱨᱟᱹᱣᱟᱜ ᱫᱩᱠ ᱧᱮᱞᱛᱮ ᱟᱠᱚ ᱠᱚ ᱫᱩᱠᱩᱜᱼᱟ, ᱜᱤᱫᱽᱨᱟᱹᱣᱟᱜ ᱨᱮᱸᱜᱮᱡ ᱧᱮᱞᱛᱮ ᱟᱠᱚ ᱩᱯᱟᱹᱥ ᱛᱮᱠᱚ ᱛᱟᱦᱮᱱᱟ, ᱵᱚᱨᱚᱝ ᱜᱤᱫᱽᱨᱟᱹ ᱠᱚ ᱮᱢᱟ ᱠᱚᱣᱟ᱾ ᱚᱱᱠᱟ ᱠᱟᱛᱮ ᱟᱭᱳ ᱫᱚ ᱜᱤᱫᱽᱨᱟᱹ ᱠᱚ ᱦᱟᱨᱟ ᱠᱚᱣᱟ᱾ ᱟᱫᱚ ᱚᱱᱟ ᱫᱩᱠ ᱥᱟᱛᱞᱟᱜ ᱱᱚᱣᱟ ᱚᱱᱚᱬᱦᱮ ᱨᱮ ᱜᱟᱵᱟᱣ ᱟᱠᱟᱱ ᱱᱚᱣᱟ ᱚᱱᱚᱬᱦᱮ ᱟᱭᱳ ᱟᱹᱰᱤ ᱱᱟᱯᱟᱭᱮᱢ ᱥᱚᱫᱚᱨ ᱠᱮᱫᱟ᱾ ᱢᱟᱹᱭ ᱢᱟᱱᱤᱥᱟ ᱴᱩᱰᱩ, ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱟᱵᱚ ᱠᱚ ᱥᱟᱢᱟᱝ ᱨᱮ ᱥᱟᱢᱟᱝ ᱥᱚᱫᱚᱨᱚᱜ ᱠᱟᱱᱟᱭ ᱵᱟᱨᱭᱟ ᱚᱱᱚᱬᱦᱮ ᱟᱹᱜᱩ ᱠᱟᱛᱮ ᱢᱟᱹᱱᱤᱡ ᱯᱨᱚᱛᱤᱵᱷᱟ ᱴᱩᱰᱩ ᱟᱵᱚ ᱠᱚ ᱥᱟᱢᱟᱝ ᱨᱮ ᱥᱚᱫᱚᱨᱟᱭ᱾ ᱥᱩᱨ ᱨᱮ ᱢᱮᱱᱟᱢᱟ᱾ ᱥᱟᱱᱟᱢ ᱠᱚᱜᱮ ᱡᱚᱦᱟᱨ᱾ ᱦᱮᱸ, ᱡᱚᱦᱟᱨ, ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱩᱱᱩᱢ ᱵᱷᱩᱠᱩ᱾ ᱵᱤᱨ ᱵᱩᱱᱩᱢ ᱵᱷᱩᱠᱩ, ᱵᱟᱰᱟᱭ ᱫᱚᱠᱚ ᱩᱱᱠᱩ, ᱟᱹᱨᱩᱭ ᱫᱚᱠᱚ ᱫᱤᱱᱟᱹᱢ, ᱨᱟᱹᱯᱩᱫ ᱫᱚᱞᱟᱱ ᱩᱱᱠᱩ᱾ ᱩᱥᱩᱞ ᱩᱪᱩᱫ ᱵᱩᱱᱩᱢ, ᱠᱚᱞᱥᱟ ᱨᱟᱹᱯᱩᱫ ᱜᱟᱱᱟᱢ, ᱫᱚᱥᱟᱨ ᱠᱷᱟᱱᱮᱢ ᱧᱮᱞᱟ ᱟᱨᱦᱚᱸ ᱱᱟᱣᱟ ᱵᱩᱱᱩᱢ᱾ ᱟᱥᱟᱲ ᱫᱟᱜ ᱮ ᱡᱟᱹᱲᱤ, ᱞᱚᱦᱚᱫ ᱜᱚᱫᱚᱜ ᱵᱩᱱᱩᱢ, ᱚᱵᱟᱲ ᱪᱟᱸᱫᱚ ᱞᱮᱠᱟ ᱢᱩᱞᱩᱜ ᱜᱚᱫᱚᱜ ᱵᱩᱱᱩᱢ᱾ ᱵᱟᱝ ᱫᱚ ᱡᱤᱣᱤᱭᱟᱱᱟ, ᱵᱟᱝ ᱫᱚ ᱛᱤ ᱡᱟᱸᱜᱟ, ᱫᱤᱱᱟᱹᱢ ᱨᱟᱹᱯᱩᱫ ᱜᱚᱫᱚᱜ ᱡᱤᱣᱤᱫ ᱵᱚᱸᱜᱟ ᱞᱮᱠᱟ᱾ ᱵᱤᱨ ᱵᱩᱱᱩᱢ ᱵᱩᱠᱩ, ᱥᱩᱞᱩᱠ ᱛᱤᱱᱟᱹᱜ ᱛᱟᱠᱚ, ᱫᱤᱱᱟᱹᱢ ᱧᱮᱞᱟ ᱛᱟᱠᱚ ᱱᱟᱣᱟ ᱱᱟᱣᱟ ᱫᱚᱞᱟᱱ᱾ ᱵᱩᱱᱩᱢ ᱵᱩᱠᱩ ᱞᱮᱠᱟ ᱥᱩᱞᱩᱠ ᱥᱮᱬᱟ ᱡᱚᱝ ᱢᱮ, ᱨᱟᱞᱟᱜ ᱢᱚᱱᱮ ᱠᱟᱛᱮ ᱛᱟᱦᱮᱸ ᱠᱚᱜ ᱢᱮ᱾ ᱵᱤᱨ ᱵᱩᱨᱩ ᱵᱩᱱᱩᱢ ᱱᱟᱣᱟ ᱞᱮᱠᱟ ᱫᱤᱱᱟᱹᱢ, ᱨᱤᱠᱟᱹᱭ ᱢᱟᱥᱮ ᱥᱟᱱᱟᱢ ᱛᱟᱦᱮᱱ ᱡᱚᱱᱚᱢ ᱡᱚᱱᱚᱢ᱾ ᱫᱚᱥᱟᱨᱟᱜ ᱚᱱᱚᱬᱦᱮ ᱫᱚ ᱵᱟᱹᱨᱰᱩ ᱥᱟᱠᱟᱢ᱾ ᱥᱤᱸᱜᱤ ᱛᱟᱨᱟᱥ ᱟᱦᱞᱟ, ᱫᱷᱟᱹᱨᱛᱤ ᱦᱚᱭᱚᱝ ᱞᱚᱞᱚ, ᱥᱤᱛᱩᱝ ᱞᱚᱞᱚ ᱡᱟᱞᱟ, ᱦᱚᱭ ᱫᱚ ᱪᱚᱴ ᱛᱮᱜᱮ ᱞᱟᱦᱟᱜ᱾ ᱥᱩᱱ ᱟᱠᱟᱱ ᱴᱷᱟᱶ ᱯᱮᱨᱮᱡ ᱞᱟᱹᱜᱤᱫ ᱛᱮ ᱥᱩᱨ ᱥᱟᱰᱜᱮ ᱦᱚᱭ ᱜᱩᱨᱞᱟᱹᱣ ᱟᱛᱮ ᱥᱮᱴᱮᱨᱚᱜ᱾ ᱥᱟᱶᱛᱮ ᱱᱟᱱᱟ ᱦᱩᱱᱟᱹᱨ ᱡᱚᱵᱽᱨᱟ ᱥᱟᱠᱟᱢ ᱮᱢᱟᱱ ᱟᱡ ᱥᱟᱶᱛᱮ ᱛᱤᱱᱟᱹᱜ ᱜᱩᱨᱞᱟᱹᱣ ᱠᱟᱛᱮ ᱦᱤᱡᱩᱜ᱾ ᱪᱟᱵᱟ ᱞᱮᱱᱠᱷᱟᱱ ᱟᱫᱚ ᱦᱚᱭ ᱨᱮᱱᱟᱝ ᱫᱟᱲᱮ ᱧᱩᱨ ᱜᱤᱰᱤᱜ ᱥᱟᱱᱟᱢ ᱛᱤᱱᱟᱹᱜ ᱦᱟᱸᱰᱮ ᱱᱟᱰᱮ᱾ ᱱᱚᱣᱟ ᱚᱛᱮᱛ ᱨᱮ ᱵᱟᱹᱨᱰᱩ ᱥᱟᱠᱟᱢ ᱞᱮᱠᱟ ᱚᱴᱟᱝᱚᱜ ᱟᱠᱟᱱ ᱫᱚᱵᱚᱱ ᱢᱟᱱᱣᱟ ᱡᱤᱣᱤ ᱚᱱᱠᱟ᱾ ᱡᱟᱦᱟᱸ ᱛᱤᱱ ᱨᱮ ᱟᱵᱚ ᱥᱟᱦᱮᱫ ᱪᱟᱵᱟᱜ ᱞᱮᱠᱷᱟᱱ ᱧᱩᱨ ᱜᱤᱰᱤᱜ ᱫᱚᱵᱚ ᱵᱟᱹᱨᱰᱩ ᱥᱟᱠᱟᱢ ᱞᱮᱠᱟ᱾ ᱵᱟᱰᱟᱭ ᱜᱮᱵᱚᱱ ᱟᱹᱠᱷᱤᱨ ᱧᱩᱨᱩᱜ ᱦᱩᱭᱩᱜ ᱜᱮᱭᱟ, ᱚᱠᱟᱨᱮ ᱚᱠᱟ ᱡᱮᱠᱷᱟ ᱚᱠᱚᱭ ᱵᱟᱰᱟᱭ ᱠᱮᱭᱟ᱾ ᱡᱟᱱᱟᱢ ᱞᱮᱱᱠᱷᱟᱱ ᱠᱟᱹᱢᱤ ᱢᱮᱱᱟᱜ ᱟᱠᱟᱫ ᱜᱮᱭᱟ, ᱵᱩᱜᱤ ᱵᱟᱹᱲᱤᱡ ᱡᱮᱞᱮᱠ ᱟᱢᱮᱢ ᱥᱟᱹᱛ ᱜᱮᱭᱟ᱾ ᱵᱩᱜᱤ ᱡᱩᱫᱤᱢ ᱠᱟᱹᱢᱤ, ᱦᱚᱲ ᱠᱚ ᱥᱟᱨᱦᱟᱣ ᱢᱮᱭᱟ, ᱦᱟᱴᱟᱜ ᱯᱮᱨᱮᱡ ᱠᱩᱲᱟᱹᱭ ᱟᱢ ᱫᱚᱢ ᱟᱛᱟᱝ ᱜᱮᱭᱟ᱾ ᱵᱟᱹᱲᱤᱡ ᱡᱩᱫᱤᱢ ᱠᱟᱹᱢᱤ, ᱱᱮᱦᱚᱛ ᱟᱢ ᱠᱚ ᱡᱚᱛᱚ, ᱵᱟᱢ ᱧᱟᱢ ᱠᱩᱲᱟᱹᱭ ᱪᱩᱯᱩᱫ ᱛᱮᱦᱚᱸ ᱟᱫᱚ᱾ ᱡᱟᱱᱟᱢ ᱦᱟᱨᱟ ᱠᱟᱛᱮ ᱵᱟᱢ ᱫᱤᱥᱟᱹᱭ ᱠᱟᱹᱢᱤ, ᱦᱚᱦᱟᱜ ᱠᱟᱛᱮ ᱦᱚᱲᱮᱢ ᱠᱚᱭᱚᱜ ᱠᱟᱠᱚ ᱜᱮᱭᱟ᱾ ᱵᱩᱜᱤ ᱵᱟᱹᱲᱤᱡ ᱡᱩᱫᱤ ᱩᱨᱟᱹᱞ ᱟᱠᱟᱫ ᱜᱮᱭᱟ, ᱨᱟᱞᱟᱜ ᱢᱚᱱᱮ ᱠᱟᱛᱮ ᱟᱫᱚᱢ ᱥᱟᱹᱛ ᱜᱮᱭᱟ᱾ ᱢᱚᱱᱮ ᱛᱟᱦᱮᱱ ᱠᱷᱟᱱ ᱫᱚ ᱦᱟᱹᱴᱤᱧ ᱦᱮᱡ ᱮᱱ ᱤᱧ ᱫᱚ, ᱞᱟᱹᱠᱛᱤ ᱯᱩᱨᱟᱹᱣ ᱠᱟᱛᱮᱧ ᱨᱩᱣᱟᱹᱲ ᱡᱚᱝᱟᱹᱧ᱾ ᱱᱚᱣᱟ ᱨᱮᱫᱚ ᱠᱚᱢ ᱰᱟᱴᱟᱭ ᱡᱚᱢᱟ ᱤᱭᱩᱴᱤᱭᱩᱵ ᱨᱮᱫᱚ᱾ ᱟᱢᱟᱜ ᱚᱠᱛᱚ ᱡᱩᱫᱤ ᱵᱟᱢ ᱵᱟᱧᱪᱟᱣ ᱤᱫᱤ, ᱫᱚᱥ ᱫᱚ ᱚᱠᱚᱭᱟᱜ ᱠᱟᱱ ᱴᱷᱤᱠᱟᱹᱭ ᱢᱮ ᱮᱱᱠᱷᱟᱱ᱾ ᱵᱟᱹᱨᱰᱩ ᱥᱟᱠᱟᱢ ᱡᱮᱞᱮᱠ ᱚᱴᱟᱝ ᱟᱠᱟᱱ ᱞᱮᱠᱟ, ᱡᱟᱱᱟᱢ ᱟᱠᱟᱱ ᱫᱚᱵᱚ ᱢᱟᱱᱣᱟ ᱯᱩᱦᱩ ᱞᱮᱠᱟ᱾ ᱨᱤᱯᱤ ᱨᱤᱯᱤ ᱩᱰᱟᱹᱜ ᱵᱟᱹᱨᱰᱩ ᱥᱟᱠᱟᱢ ᱞᱮᱠᱟ, ᱧᱩᱨᱩᱜ ᱪᱮᱫ ᱢᱮ ᱟᱢ ᱦᱚᱸ ᱥᱤᱧ ᱚᱛ ᱨᱮ ᱚᱱᱠᱟ᱾ ᱵᱟᱢ ᱧᱩᱨᱩᱜ ᱡᱩᱫᱤ ᱯᱷᱩᱴᱷᱟᱹᱲ ᱚᱛ ᱨᱮ ᱚᱱᱠᱟ, ᱵᱮᱨᱛᱷᱟᱢ ᱥᱮᱭᱟ ᱜᱤᱰᱤ ᱵᱟᱹᱨᱰᱩ ᱥᱟᱠᱟᱢ ᱞᱮᱠᱟ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱯᱨᱚᱛᱤᱵᱷᱟ ᱴᱩᱰᱩ, ᱢᱟᱹᱱᱤᱡ ᱯᱨᱚᱛᱤᱵᱷᱟ ᱴᱩᱰᱩ, ᱟᱹᱰᱤ ᱟᱹᱰᱤ ᱥᱟᱨᱦᱟᱣ᱾ ᱟᱢ ᱡᱟᱦᱟᱸ ᱚᱱᱚᱬᱦᱮᱢ ᱞᱟᱹᱭ ᱠᱮᱫ ᱛᱟᱵᱚᱱᱟ, ᱢᱟᱱᱣᱟᱣᱟᱜ ᱮᱢ ᱵᱟᱛᱟᱣ ᱠᱮᱜᱼᱟ ᱥᱟᱠᱟᱢ ᱛᱮ, ᱵᱟᱹᱨᱰᱩ ᱥᱟᱠᱟᱢ ᱛᱮ᱾ ᱢᱟᱱᱣᱟ ᱡᱟᱦᱟᱸ ᱞᱮᱠᱟ ᱱᱤᱛ ᱚᱵᱚᱥᱛᱷᱟ ᱨᱮ ᱢᱮᱱᱟᱜ ᱠᱚᱣᱟ, ᱵᱟᱹᱨᱰᱩ ᱥᱟᱠᱟᱢ ᱵᱟᱨᱟᱵᱟᱨᱤ ᱠᱚ ᱚᱴᱟᱝ ᱵᱟᱲᱟᱭ ᱠᱟᱱᱟ, ᱟᱠᱚᱣᱟᱜ ᱚᱵᱚᱥᱛᱷᱟ ᱱᱤᱡᱮ ᱛᱮᱦᱚᱸ ᱵᱟᱝ ᱠᱚ ᱩᱨᱩᱢ ᱫᱟᱲᱮᱭᱟᱜ ᱠᱟᱱᱟ᱾ ᱚᱱᱟ ᱨᱮᱱᱟᱜ ᱵᱷᱟᱵᱽ ᱱᱚᱣᱟ ᱵᱟᱹᱨᱰᱩ ᱥᱟᱠᱟᱢ ᱨᱮᱢ ᱞᱟᱹᱭ ᱥᱚᱫᱚᱨ ᱠᱮᱫᱟ᱾ ᱟᱨ ᱚᱱᱟ ᱥᱟᱶᱛᱮ ᱚᱱᱠᱟᱱ ᱚᱱᱚᱬᱦᱮ ᱜᱮ ᱡᱚᱲᱟᱫ ᱟᱢ, ᱛᱚᱸᱜᱮᱭᱟᱫ ᱟᱢ ᱵᱩᱱᱩᱢ ᱵᱷᱩᱠᱩ᱾ ᱥᱟᱹᱨᱤ ᱩᱛᱟᱹᱨ ᱜᱮ ᱵᱩᱱᱩᱢ ᱵᱷᱩᱠᱩᱣᱟᱜ ᱡᱟᱦᱟᱸ ᱫᱟᱲᱮ ᱠᱟᱱᱟ, ᱡᱟᱦᱟᱸ ᱫᱚᱢ ᱠᱟᱱᱟ, ᱡᱟᱦᱟᱸ ᱠᱩᱨᱩᱢᱩᱴᱩ ᱫᱟᱲᱮ ᱛᱟᱠᱚ ᱢᱮᱱᱟᱜᱼᱟ, ᱢᱩᱠᱨᱩᱲ ᱫᱟᱲᱮ ᱢᱮᱱᱟᱜᱼᱟ, ᱡᱟᱦᱟᱸ ᱛᱤᱱᱟᱹᱜ ᱜᱮᱢ ᱛᱷᱟᱹᱭᱟᱹ ᱞᱚᱴᱚᱢᱟ, ᱛᱷᱟᱹᱭᱟᱹ ᱵᱷᱤᱸᱫᱟᱹᱲᱟ, ᱚᱱᱟ ᱫᱚ ᱢᱤᱫ ᱜᱷᱟᱹᱲᱤ ᱠᱷᱟᱱ ᱜᱮ ᱟᱨ ᱚᱱᱠᱟ ᱜᱮ ᱪᱩᱲᱟᱹ ᱞᱮᱠᱟ ᱨᱟᱠᱟᱵ ᱪᱮᱛᱟᱱ ᱨᱟᱠᱟᱵ ᱜᱚᱫᱚᱜᱼᱟ᱾ ᱟᱹᱰᱤ ᱟᱹᱰᱤ ᱥᱟᱨᱦᱟᱣ ᱱᱚᱣᱟ ᱚᱱᱚᱬᱦᱮ ᱞᱟᱹᱭ ᱠᱟᱛᱮ, ᱡᱟᱦᱟᱸ ᱡᱮ ᱢᱤᱫ ᱦᱩᱫᱤᱥ ᱦᱚᱨᱟ ᱧᱮᱞ ᱧᱟᱢᱚᱜ ᱠᱟᱱᱟ ᱱᱚᱣᱟ ᱚᱱᱚᱬᱦᱮ ᱨᱮ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱵᱟᱹᱵᱩ ᱵᱤᱥᱱᱩ ᱯᱚᱫᱟ ᱢᱩᱨᱢᱩᱧ ᱯᱩᱪᱩᱡ ᱟᱠᱟᱫᱮᱭᱟ, ᱚᱠᱟ ᱥᱮᱫ ᱛᱮᱪᱚᱭ ᱪᱟᱞᱟᱣ ᱜᱚᱫ ᱮᱱᱟ, ᱯᱟᱞᱮᱫ ᱤᱧ ᱧᱮᱞᱮᱫ ᱠᱟᱱᱟ᱾ ᱡᱚᱭᱮᱱ ᱟᱠᱟᱱᱟᱭ᱾ ᱢᱟᱥᱮ ᱵᱤᱥᱱᱩ ᱯᱚᱫᱟ ᱢᱩᱨᱢᱩ᱾ ᱦᱮᱸ ᱥᱟᱨ, ᱡᱚᱦᱟᱨ ᱡᱚᱦᱟᱨ᱾ ᱡᱚᱦᱟᱨ, ᱡᱚᱦᱟᱨ᱾ ᱥᱟᱨ, ᱡᱟᱦᱟᱸ ᱥᱟᱯᱲᱟᱣ ᱠᱟᱛᱮᱧ ᱦᱮᱡ ᱠᱟᱱᱟ ᱚᱱᱚᱬᱦᱮ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱲ, ᱟᱨ ᱫᱚᱥᱟᱨ ᱨᱮᱫᱚ ᱦᱩᱭᱩᱜ ᱠᱟᱱᱟ ᱟᱞᱮ ᱟᱹᱛᱩ᱾ ᱥᱟᱱᱛᱟᱲ ᱚᱱᱚᱬᱦᱮ ᱞᱟᱹᱭ ᱟᱸᱡᱚᱢ ᱵᱚᱱ ᱠᱟᱱᱟ᱾ ᱵᱷᱟᱫᱚᱨ ᱵᱚᱸᱜᱟ ᱯᱟᱲᱟᱣᱮᱱᱟ, ᱦᱩᱲᱩ ᱜᱟᱹᱪᱷᱤ ᱦᱟᱹᱨᱭᱟᱹᱲ ᱮᱱᱟ, ᱦᱮᱲᱦᱮᱫ ᱠᱚᱠᱚ ᱨᱩᱣᱟᱹᱲᱮᱱᱟ, ᱥᱤᱧ ᱪᱟᱸᱫᱚᱭ ᱦᱟᱹᱥᱩᱨᱮᱱᱟ᱾ ᱟᱠᱷᱲᱟ ᱨᱮ ᱡᱩᱨᱤ ᱡᱚᱛᱟ, ᱛᱟᱠ ᱨᱮᱱᱟᱜ ᱛᱟᱦᱟᱸ ᱨᱮᱛᱟ᱾ ᱵᱟᱝ ᱢᱩᱪᱟᱹᱫ ᱨᱮᱱᱟᱜ ᱨᱟᱦᱟ ᱵᱟᱛᱟ, ᱪᱟᱠᱚᱞ ᱛᱟᱹᱲᱤ ᱨᱮ ᱪᱷᱟᱛᱟ ᱢᱮᱱᱟᱜ᱾ ᱠᱩᱪᱩᱲ ᱟᱛᱮ ᱪᱟᱢᱴᱟ, ᱰᱷᱤᱭᱩᱝ ᱮᱜᱼᱟᱭ ᱜᱷᱚᱱᱴᱟ, ᱪᱷᱩᱴᱟᱹᱣ ᱟᱠᱟᱱᱟᱭ ᱨᱮᱢᱴᱟ, ᱨᱚᱯᱟᱢ ᱦᱟᱺᱰᱤ ᱜᱷᱟᱱᱴᱟ᱾ ᱡᱩᱞᱩᱜ ᱤᱯᱤᱞ ᱵᱷᱩᱨᱠᱟᱹ, ᱢᱚᱱᱮ ᱨᱮ ᱵᱟᱹᱱᱩᱜ ᱦᱤᱥᱠᱟᱹ, ᱮᱱᱮᱡ ᱥᱮᱨᱮᱧ ᱨᱟᱹᱥᱠᱟᱹ, ᱵᱟᱹᱱᱩᱜ ᱟᱹᱲᱤᱥ ᱦᱤᱨᱠᱟᱹ᱾ ᱵᱟᱦᱟ ᱥᱚᱨᱦᱟᱭ ᱠᱟᱨᱟᱢ, ᱞᱚᱴᱟ ᱫᱟᱜ ᱛᱮᱠᱚ ᱫᱟᱨᱟᱢ᱾ ᱜᱤᱫᱟᱹᱨ ᱵᱩᱰᱷᱤ ᱦᱟᱲᱟᱢ, ᱢᱤᱢᱤᱫ ᱛᱮᱠᱚ ᱛᱟᱲᱟᱢ᱾ ᱵᱟᱰᱟᱭᱟᱠᱚ ᱢᱟᱱᱛᱟᱨ, ᱢᱮᱱᱟᱜ ᱛᱟᱠᱚ ᱟᱜᱼᱥᱟᱨ᱾ ᱡᱚᱛᱚᱱᱟᱜ ᱵᱤᱨ ᱜᱟᱡᱟᱲ, ᱩᱯᱨᱩᱢ ᱛᱟᱠᱚ ᱥᱟᱱᱛᱟᱲ᱾ ᱥᱟᱨ, ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ᱾ ᱫᱚᱥᱟᱨᱟᱜ ᱚᱱᱚᱬᱦᱮ ᱦᱩᱭᱩᱜ ᱠᱟᱱᱟ ᱟᱞᱮ ᱟᱹᱛᱩ᱾ ᱟᱞᱮ ᱠᱩᱞᱦᱤ ᱢᱩᱪᱟᱹᱫ ᱨᱮᱢᱟ ᱢᱮᱱᱟᱜ ᱦᱮᱸᱥᱟᱜ ᱫᱟᱨᱮ, ᱦᱤᱸᱥᱤᱫ ᱦᱚᱭ ᱛᱮ ᱦᱮᱸᱥᱟᱜ ᱥᱟᱠᱟᱢ ᱥᱟᱰᱮ ᱦᱟᱨᱮ ᱯᱷᱟᱨᱮ᱾ ᱟᱨᱦᱚᱸ ᱢᱮᱱᱟᱜ ᱞᱤᱸᱜᱤᱱ ᱜᱟᱰᱟ ᱟᱹᱛᱩ ᱥᱩᱨ ᱨᱮᱜᱮ, ᱜᱤᱛᱤᱞ ᱢᱮᱱᱟᱜ ᱦᱟᱸᱰᱮ ᱱᱟᱰᱮ ᱟᱹᱰᱤ ᱨᱮᱜᱮ ᱯᱮᱜᱮ᱾ ᱯᱩᱠᱷᱨᱤ ᱛᱟᱞᱟᱨᱮ ᱪᱮᱲᱮᱢ ᱪᱮᱲᱮᱢ ᱡᱮᱜᱮᱫ ᱩᱯᱟᱹᱞ ᱵᱟᱦᱟ, ᱥᱤᱸᱜᱟᱹᱲ ᱛᱚᱨᱟ ᱟᱸᱡᱚᱢ ᱦᱤᱡᱩᱜ ᱧᱚᱦᱚᱲ ᱛᱤᱨᱭᱳ ᱨᱟᱦᱟ᱾ ᱦᱤᱡᱩᱜ ᱢᱮᱥᱮ ᱟᱞᱮ ᱟᱹᱛᱩ, ᱥᱟᱸᱜᱮᱭᱟᱞᱮ ᱦᱚᱲ, ᱪᱮᱨᱮᱡ ᱢᱮᱞᱮ ᱡᱚᱛᱚ ᱠᱚᱛᱮ ᱟᱹᱛᱩ ᱥᱟᱱᱟᱢ ᱦᱚᱲ᱾ ᱥᱟᱨ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ᱾ ᱟᱹᱰᱤ ᱟᱹᱰᱤ ᱥᱟᱨᱦᱟᱣ ᱵᱟᱹᱵᱩ ᱵᱤᱥᱱᱩᱯᱚᱫᱚ ᱢᱩᱨᱢᱩ ᱠᱤᱥᱠᱩ᱾ ᱟᱹᱰᱤ ᱟᱹᱰᱤ ᱥᱟᱨᱦᱟᱣ᱾ ᱟᱢᱟᱜ ᱡᱟᱦᱟᱸ ᱥᱟᱱᱛᱟᱲ ᱚᱱᱚᱬᱦᱮ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ, ᱡᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱡᱟᱦᱟᱸ ᱡᱮ ᱢᱮᱱ ᱜᱟᱱᱚᱜᱼᱟ, ᱠᱚᱵᱤ ᱜᱩᱨᱩᱣᱟᱜ ᱩᱭᱦᱟᱹᱨ ᱢᱚᱱᱮ ᱨᱮ ᱦᱮᱡ ᱜᱚᱫ ᱮᱱᱟ, ᱩᱱᱤᱭᱟᱜ ᱡᱟᱦᱟᱸ ᱥᱟᱡᱟᱣᱱᱟ, ᱚᱱᱚᱬᱦᱮ ᱨᱮ ᱡᱟᱦᱟᱸ ᱥᱟᱡᱟᱣᱱᱟ ᱜᱩᱱ ᱛᱟᱭ ᱢᱮᱱᱟᱜᱼᱟ, ᱚᱱᱟ ᱜᱩᱱ ᱥᱟᱱᱛᱟᱲ ᱚᱱᱚᱬᱦᱮ ᱨᱮ ᱛᱟᱢ ᱡᱷᱟᱞᱠᱟᱣ ᱥᱟᱢᱟᱝ ᱮᱱᱟ᱾ ᱟᱞᱮᱭᱟᱜ ᱯᱟᱹᱛᱭᱟᱹᱣ ᱢᱮᱱᱟᱜᱼᱟ ᱟᱢ ᱱᱚᱣᱟ ᱠᱷᱚᱱ ᱦᱚᱸ ᱟᱨᱚ ᱪᱮᱦᱨᱟ ᱪᱮᱦᱨᱟ ᱚᱱᱚᱬᱦᱮᱢ ᱚᱞᱟ᱾ ᱟᱨ ᱢᱤᱫᱴᱤᱡ ᱫᱚᱢ ᱤᱭᱟᱹ ᱠᱮᱫᱟ, ᱟᱞᱮ ᱟᱹᱛᱩ, ᱟᱞᱮ ᱟᱹᱛᱩ ᱦᱚᱸ ᱟᱹᱰᱤ ᱱᱟᱯᱟᱭ ᱚᱱᱚᱬᱦᱮ ᱠᱟᱱ ᱛᱟᱢᱟ, ᱟᱹᱰᱤ ᱵᱷᱟᱹᱜᱤᱢ ᱞᱟᱹᱭ ᱠᱮᱫᱟ, ᱟᱹᱰᱤ ᱟᱹᱰᱤ ᱥᱟᱨᱦᱟᱣ᱾ ᱟᱨ ᱤᱱᱟᱹ ᱛᱟᱭᱚᱢ ᱫᱚ ᱢᱩᱪᱟᱹᱫ ᱮᱱᱟ ᱠᱚ ᱤᱱᱠᱟᱹ ᱫᱷᱟᱨᱟ ᱜᱮ᱾ ᱟᱨ ᱡᱩᱫᱤ ᱡᱟᱦᱟᱸᱭ ᱠᱚ ᱵᱟᱝ ᱵᱚ ᱧᱟᱢ ᱞᱮᱜᱼᱟ ᱚᱱᱚᱬᱦᱮ ᱞᱟᱹᱭ ᱞᱟᱹᱜᱤᱫ ᱛᱮ, ᱚᱱᱟ ᱞᱟᱹᱜᱤᱫ ᱛᱮ ᱟᱹᱰᱤ ᱟᱹᱰᱤ ᱤᱠᱟᱹ ᱡᱮ ᱚᱠᱛᱚ ᱦᱚᱸ ᱛᱟᱵᱚ ᱵᱟᱹᱱᱩᱜ ᱟᱱᱟᱝ᱾ ᱟᱨ ᱛᱮᱦᱮᱧᱟᱜ ᱡᱟᱦᱟᱸ ᱚᱱᱚᱬᱦᱮ ᱯᱮ ᱞᱟᱹᱭ ᱠᱮᱫᱟ, ᱱᱚᱣᱟ ᱚᱱᱚᱬᱦᱮ ᱵᱟᱨᱚ ᱵᱚᱨᱚᱱ ᱚᱱᱚᱨᱚᱝ ᱡᱷᱟᱞᱠᱟᱣ ᱧᱟᱢᱮᱱᱟ᱾ ᱟᱨ ᱱᱟᱣᱟ ᱱᱟᱣᱟ ᱚᱱᱚᱬᱦᱤᱭᱟᱹ ᱩᱫᱽᱜᱟᱹᱣ ᱨᱮᱭᱟᱜ ᱪᱮ ᱥᱤᱨᱡᱚᱱᱚᱜ ᱨᱮᱭᱟᱜ ᱢᱤᱫᱴᱤᱡ ᱦᱚᱨᱟ ᱡᱷᱤᱡ ᱮᱱᱟ᱾ ᱟᱹᱰᱤ ᱟᱹᱰᱤ ᱥᱟᱨᱦᱟᱣ, ᱱᱚᱝᱠᱟ ᱜᱮ ᱚᱞ ᱟᱠᱟᱭ ᱛᱟᱦᱮᱱ ᱯᱮ ᱛᱟᱵᱚ᱾ ᱢᱟ ᱮᱱᱠᱷᱟᱱ ᱞᱟᱦᱟ ᱥᱮᱫ ᱱᱚᱣᱟ ᱠᱟᱹᱢᱤ ᱦᱚᱨᱟᱧ ᱪᱟᱞ ᱮᱫᱟ᱾ ᱦᱮᱞᱳ᱾ ᱱᱚᱣᱟ ᱠᱟᱹᱢᱤ ᱦᱚᱨᱟ ᱞᱟᱦᱟ ᱥᱮᱫ ᱤᱧ ᱪᱟᱞ ᱮᱫᱟ᱾ ᱦᱮᱞᱳ, ᱞᱟᱭᱤᱱ ᱨᱮ ᱢᱮᱱᱟᱜ ᱵᱚᱱᱟ? ᱦᱮᱞᱳ᱾ ᱚᱠᱚᱭ, ᱵᱟᱵᱩᱨᱟᱢ ᱚᱠᱚᱭ? ᱢᱟᱹᱱᱤᱡ ᱛᱟᱞᱟ ᱴᱩᱰᱩ, ᱞᱟᱭᱤᱱ ᱨᱮ ᱢᱮᱱᱟᱜ ᱵᱚᱱᱟ? ᱦᱮᱸ, ᱞᱟᱭᱤᱱ ᱨᱮᱜᱮ ᱢᱮᱱᱟᱜ᱾ ᱦᱮᱞᱳ᱾ ᱠᱩᱞᱤ ᱢᱮ ᱪᱮᱫ ᱧᱟᱢ ᱠᱟᱱᱟ᱾ ᱰᱚᱢᱟᱱ, ᱠᱩᱞᱤ ᱢᱮ ᱪᱮᱫ ᱧᱟᱢ ᱠᱟᱱᱟ᱾ ᱥᱟᱨᱦᱟᱣ ᱵᱚᱞᱮ ᱵᱟᱹᱱᱩᱜ ᱜᱮᱭᱟ᱾ ᱥᱟᱨᱦᱟᱣ ᱪᱟᱞ ᱞᱟᱹᱜᱤᱫ ᱛᱮ ᱥᱟᱞᱜᱮ ᱦᱟᱸᱥᱫᱟ ᱤᱧ ᱪᱟᱞᱟᱭ ᱠᱟᱱᱟ᱾ ᱢᱮᱱᱟᱢᱟ ᱞᱟᱭᱤᱱ ᱨᱮ? ᱦᱚᱸ ᱥᱟᱨ, ᱢᱤᱱᱟᱹᱧᱟ᱾ ᱦᱮᱸ, ᱢᱟ, ᱢᱟ᱾ ᱟᱹᱰᱤ ᱟᱹᱰᱤ ᱥᱟᱨᱦᱟᱣ᱾ ᱢᱟ ᱛᱚᱵᱮ ᱞᱟᱦᱟ ᱥᱮᱫ ᱠᱟᱹᱢᱤ ᱦᱚᱨᱟ ᱪᱟᱞᱟᱣ ᱢᱮ ᱛᱟᱵᱚ᱾ ᱥᱟᱱᱟᱢ ᱠᱚᱜᱮ ᱤᱧᱟᱹᱜ ᱡᱚᱦᱟᱨ᱾ ᱟᱸᱡᱚᱢᱚᱜ ᱠᱟᱱ ᱜᱮᱭᱟ ᱨᱚᱲ? ᱦᱮᱸ, ᱦᱮᱸ, ᱟᱸᱡᱚᱢᱚᱜ ᱠᱟᱱᱟ᱾ ᱛᱮᱦᱮᱧ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱯᱟᱦᱴᱟ ᱠᱷᱚᱱ ᱡᱟᱦᱟᱸ ᱜᱮ ᱚᱱᱞᱟᱭᱤᱱ ᱚᱱᱚᱬᱦᱮ ᱟᱠᱷᱲᱟ ᱥᱟᱡᱟᱣ ᱟᱠᱟᱱᱟ, ᱚᱱᱟᱨᱮ ᱛᱮᱦᱮᱧ ᱤᱧᱟᱹᱜ ᱥᱟᱨᱦᱟᱣ ᱪᱟᱞ ᱞᱟᱹᱜᱤᱫ ᱠᱚ ᱱᱮᱣᱛᱟ ᱠᱤᱫᱤᱧᱟ᱾ ᱚᱱᱟ ᱞᱟᱹᱜᱤᱫ ᱛᱮ ᱜᱟᱶᱛᱟ ᱠᱚᱧ ᱥᱟᱨᱦᱟᱣᱮᱫ ᱠᱚᱣᱟ᱾ ᱥᱟᱨᱦᱟᱣ ᱪᱟᱞ ᱢᱟᱲᱟᱝ ᱛᱮ ᱵᱟᱨ ᱠᱟᱛᱷᱟ ᱢᱮᱱ ᱥᱟᱱᱟᱧ ᱠᱟᱱᱟ ᱚᱱᱚᱬᱦᱮ ᱪᱮᱛᱟᱱ ᱨᱮ᱾ ᱡᱮᱢᱚᱱ, ᱵᱟᱨᱟᱦᱤ ᱨᱮ ᱪᱷᱟᱸᱫᱟ ᱠᱟᱛᱮ ᱥᱤᱢ ᱠᱚ ᱫᱚᱦᱟᱭ ᱠᱮᱫᱮ ᱠᱟᱨᱟᱦᱤ ᱨᱮ᱾ ᱥᱩᱡᱩᱛ ᱥᱟᱺᱦᱤᱡ ᱚᱞᱚᱝᱟᱱ ᱟᱲᱟᱝ ᱟᱹᱲᱟᱹ ᱠᱚ ᱜᱟᱵᱟᱱᱚᱜ ᱛᱮ ᱟᱸᱡᱚᱢ ᱡᱚᱝ ᱨᱮ ᱡᱟᱦᱟᱸ ᱢᱚᱡᱽ ᱨᱟᱥᱟ ᱦᱟᱱ ᱨᱟᱹᱲ ᱟᱴᱠᱟᱨᱚᱜᱼᱟ, ᱚᱱᱟᱜᱮ ᱚᱱᱚᱬᱦᱮ ᱫᱚ᱾ ᱚᱱᱚᱞ ᱨᱮᱦᱚᱸ ᱪᱷᱟᱸᱫᱟ ᱫᱚ ᱛᱟᱦᱮᱱ ᱜᱮᱭᱟ, ᱢᱮᱱᱠᱷᱟᱱ ᱚᱱᱚᱬᱦᱮ ᱨᱮᱜᱮ ᱪᱷᱟᱸᱫᱟ ᱨᱮᱱᱟᱜ ᱢᱚᱡᱽ ᱯᱟᱨᱥᱟᱞ ᱫᱚ᱾ ᱪᱷᱟᱸᱫᱟ ᱫᱚ ᱠᱟᱛᱷᱟ ᱨᱮᱱᱟᱜ ᱚᱞᱚᱝ ᱠᱟᱱᱟ, ᱚᱱᱟ ᱫᱚ ᱠᱟᱛᱷᱟ ᱜᱟᱞᱟᱝ ᱪᱮᱛᱟᱱ ᱨᱮ ᱛᱚᱦᱮᱫᱚᱜᱼᱟ᱾ ᱪᱷᱟᱸᱫᱟ ᱫᱚ ᱟᱲᱟᱝ ᱨᱮᱱᱟᱜ ᱢᱚᱡᱽ ᱛᱮᱫ ᱠᱟᱱᱟ᱾ ᱚᱞᱚᱝ ᱟᱛᱮ ᱨᱚᱲ ᱨᱤᱛ ᱛᱟᱞ ᱜᱮ ᱪᱷᱟᱸᱫᱟ ᱫᱚ, ᱟᱨ ᱚᱱᱟ ᱫᱚ ᱚᱱᱚᱬᱦᱤᱭᱟᱹ ᱟᱨ ᱨᱟᱹᱱᱟᱹᱲᱦᱤᱭᱟᱹ ᱠᱚᱣᱟᱜ ᱜᱟᱱᱟᱝ ᱠᱟᱱᱟ᱾ ᱛᱮᱦᱮᱧ ᱟᱵᱚ ᱠᱚ ᱥᱟᱢᱟᱝ ᱨᱮ ᱱᱟᱣᱟ ᱱᱟᱣᱟ ᱚᱱᱚᱬᱦᱤᱭᱟᱹ ᱠᱚ ᱟᱠᱚᱣᱟᱜ ᱚᱱᱛᱚᱨ ᱢᱚᱱᱮ ᱠᱟᱛᱷᱟ ᱜᱟᱜ ᱜᱟᱵᱟᱱ ᱠᱟᱛᱮ ᱠᱚ ᱟᱸᱡᱚᱢᱟᱫ ᱵᱚᱱᱟ᱾ ᱚᱱᱟ ᱞᱟᱹᱜᱤᱫ ᱛᱮ ᱩᱱᱠᱩ ᱦᱚᱸ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱨ ᱱᱚᱣᱟ ᱚᱱᱚᱬᱦᱮ ᱟᱠᱷᱲᱟ ᱨᱮ ᱥᱮᱞᱮᱫ ᱟᱠᱟᱱ ᱢᱟᱨᱟᱝ ᱯᱮᱲᱟ ᱞᱮᱠᱟᱛᱮ ᱢᱟᱹᱱ ᱢᱚᱫᱚᱱ ᱢᱳᱦᱚᱱ ᱥᱚᱨᱮᱱ ᱛᱤᱠᱤᱱ ᱦᱚᱸ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ, ᱡᱟᱦᱟᱸ ᱫᱚ ᱟᱹᱠᱤᱱᱟᱜ ᱵᱚᱦᱩᱢᱩᱞᱞᱚ ᱚᱠᱛᱚ ᱟᱨ ᱫᱟᱢᱟᱱ ᱠᱟᱛᱷᱟ ᱠᱚ ᱟᱵᱚ ᱥᱟᱢᱟᱝ ᱨᱮᱠᱤᱱ ᱞᱟᱹᱭ ᱪᱟᱞᱟᱫ ᱵᱚᱱᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱟᱨ ᱢᱟᱹᱱᱟᱱ ᱯᱮᱲᱟ ᱞᱮᱠᱟᱛᱮ ᱥᱮᱞᱮᱫ ᱟᱠᱟᱱ ᱢᱟᱹᱱ ᱢᱳᱦᱚᱱ ᱪᱚᱸᱫᱽᱨᱚ ᱵᱟᱥᱠᱮ ᱛᱤᱠᱤᱱ ᱦᱚᱸ ᱟᱵᱚ ᱠᱚ ᱛᱟᱞᱟᱨᱮ ᱟᱭᱢᱟ ᱫᱟᱢᱟᱱ ᱠᱟᱛᱷᱟ ᱠᱤᱱ ᱞᱟᱹᱭ ᱥᱚᱫᱚᱨᱟᱫ ᱵᱚᱱᱟ, ᱚᱱᱟ ᱞᱟᱹᱜᱤᱫ ᱛᱮ ᱟᱹᱠᱤᱱ ᱦᱚᱸᱧ ᱥᱟᱨᱦᱟᱣ ᱤᱧ ᱪᱟᱞ ᱟᱹᱠᱤᱱ ᱠᱟᱱᱟ᱾ ᱟᱨ ᱱᱚᱣᱟ ᱚᱱᱚᱬᱦᱮ ᱟᱠᱷᱲᱟ ᱪᱟᱪᱞᱟᱣ ᱞᱟᱹᱜᱤᱫ ᱛᱮ ᱡᱟᱦᱟᱸ ᱜᱮ ᱥᱮᱴᱮᱨ ᱟᱠᱟᱱ ᱵᱚᱱ, ᱢᱮᱱᱟᱜ ᱵᱚᱱ, ᱵᱤᱨ ᱯᱨᱚᱛᱟᱯ ᱥᱟᱨ, ᱵᱟᱵᱩᱨᱟᱢ ᱥᱟᱨ, ᱨᱚᱵᱤᱱᱫᱚᱨ ᱥᱟᱨ, ᱢᱟᱹᱱᱤᱡ ᱛᱟᱞᱟ ᱴᱩᱰᱩ, ᱟᱭᱢᱟ ᱟᱨᱦᱚᱸ ᱡᱚᱛᱚ ᱠᱚᱜᱮᱧ ᱥᱟᱨᱦᱟᱣᱮᱫ ᱵᱚᱱᱟ᱾ ᱟᱨ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱩᱨᱵᱤ ᱥᱤᱝᱵᱷᱩᱢ ᱪᱟᱸᱜᱟ ᱨᱮᱱ ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱡᱟᱦᱟᱸ ᱫᱚ ᱱᱚᱣᱟ ᱚᱱᱚᱬᱦᱮ ᱟᱠᱷᱲᱟ ᱟᱹᱰᱤ ᱢᱚᱡᱽ ᱥᱟᱯᱲᱟᱣ ᱦᱩᱭᱮᱱᱟ᱾ ᱟᱨ ᱚᱱᱚᱬᱦᱮ ᱛᱟᱞᱟᱛᱮ ᱟᱵᱚ ᱠᱚ ᱥᱟᱢᱟᱝ ᱨᱮ ᱟᱠᱚᱣᱟᱜ ᱚᱱᱛᱚᱨ ᱢᱚᱱᱮ ᱨᱮ ᱜᱩᱨᱞᱟᱹᱣ ᱜᱷᱟᱴᱟᱜ ᱠᱟᱱ ᱨᱤᱡ ᱟᱹᱭᱠᱟᱹᱣ ᱠᱚᱜᱮ ᱜᱟᱜ ᱜᱟᱵᱟᱱ ᱠᱟᱛᱮ ᱠᱚ ᱚᱱᱚᱬᱦᱮ ᱨᱟᱥᱟ ᱛᱮ ᱟᱵᱚ ᱠᱚ ᱞᱚᱦᱚᱫ ᱠᱮᱫ ᱵᱚᱱᱟ᱾ ᱟᱨ ᱟᱵᱚ ᱦᱚᱸ ᱟᱹᱰᱤ ᱨᱟᱹᱥᱠᱟᱹ ᱜᱮᱵᱚᱱ ᱞᱚᱦᱚᱫ ᱮᱱᱟ᱾ ᱢᱚᱱᱮ ᱡᱤᱣᱤ ᱠᱚ ᱟᱹᱨᱩ ᱯᱷᱮᱨᱟᱣ ᱜᱚᱫ ᱮᱱ ᱛᱟᱵᱚᱱᱟ᱾ ᱚᱱᱟ ᱞᱟᱹᱜᱤᱫ ᱛᱮ ᱟᱭᱢᱟ ᱥᱟᱨᱦᱟᱣᱤᱧ ᱪᱟᱞ ᱟᱠᱚ ᱠᱟᱱᱟ᱾ ᱡᱟᱦᱟᱸ ᱜᱮ ᱱᱟᱣᱟ ᱱᱟᱣᱟ ᱚᱱᱚᱬᱦᱤᱭᱟᱹ ᱠᱚᱠᱚ ᱦᱮᱡ ᱞᱮᱱᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱟᱨᱦᱚᱸ ᱫᱚᱲᱦᱟ ᱛᱮ ᱡᱟᱦᱟᱸᱭ ᱠᱚ ᱵᱟᱹᱧ ᱧᱩᱛᱩᱢ ᱥᱮᱴᱮᱨ ᱟᱠᱟᱫ ᱵᱚᱱᱟ, ᱩᱱᱠᱩ ᱦᱚᱸ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣᱤᱧ ᱪᱟᱞ ᱟᱠᱚ ᱠᱟᱱᱟ᱾ ᱡᱚᱛᱚ ᱠᱚᱜᱮ ᱡᱚᱦᱟᱨ᱾ ᱟᱢ ᱠᱮ ᱦᱚᱸ ᱟᱹᱰᱤ ᱟᱹᱰᱤ ᱥᱟᱨᱦᱟᱣ᱾ ᱡᱚᱦᱟᱨ᱾ ᱱᱚᱰᱮᱱᱟᱜ ᱱᱚᱣᱟ ᱠᱟᱹᱢᱤ ᱦᱚᱨᱟ ᱫᱚ ᱛᱮᱦᱮᱧ ᱫᱚ ᱱᱚᱰᱮ ᱜᱮᱵᱚ ᱢᱩᱪᱟᱹᱫ ᱮᱫᱟ᱾ ᱟᱨᱚ ᱱᱟᱣᱟ ᱱᱟᱣᱟ ᱚᱱᱚᱬᱦᱤᱭᱟᱹ ᱠᱚ ᱟᱹᱜᱩ ᱠᱟᱛᱮᱫ ᱟᱨᱚ ᱚᱱᱠᱟ ᱜᱮᱵᱚ ᱦᱤᱡᱩᱜᱼᱟ, ᱱᱟᱣᱟ ᱱᱟᱣᱟ ᱚᱱᱚᱬᱦᱮ ᱟᱹᱜᱩ ᱠᱟᱛᱮᱫ᱾ ᱮᱱᱠᱷᱟᱱ ᱛᱮᱦᱮᱧᱟᱜ ᱫᱚ ᱱᱚᱰᱮ ᱜᱮᱵᱚ ᱢᱩᱪᱟᱹᱫ ᱮᱫᱟ᱾ ᱥᱟᱱᱟᱢ ᱡᱟᱦᱟᱸ ᱯᱮ ᱥᱮᱞᱮᱫ ᱞᱮᱱᱟ, ᱟᱹᱰᱤ ᱥᱟᱨᱦᱟᱣ᱾ ᱡᱚᱦᱟᱨ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱡᱚᱦᱟᱨ ᱜᱮ ᱥᱟᱨ᱾ ᱥᱟᱱᱟᱢ ᱜᱚᱢᱠᱮ ᱠᱚ ᱡᱚᱦᱟᱨ᱾ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ ᱥᱟᱨ᱾ Industry, not yet, Inde.